ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱣᱮᱫ ᱤᱥᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱮᱦᱮᱧᱟᱜ ᱥᱟᱵᱟᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱢᱟᱜ ᱡᱟᱸᱜᱟ ᱵᱩᱴᱟᱹ ᱨᱮᱞᱮ ᱦᱤᱡᱩᱜ ᱠᱟᱱ, ᱫᱮ ᱟᱢᱜᱮ ᱜᱚᱲᱚ ᱟᱵᱷᱚᱨ ᱞᱮᱢ, ᱟᱢᱟᱜ ᱠᱟᱛᱷᱟ ᱠᱚᱞᱮ ᱪᱮᱫ ᱨᱮ ᱢᱚᱱ ᱚᱱᱛᱚᱨ ᱡᱷᱤᱡ ᱛᱟᱞᱮᱢ, ᱡᱮᱢᱚᱱ ᱟᱢᱟᱜ ᱠᱟᱛᱷᱟ ᱞᱮ ᱟᱸᱡᱚᱢ, ᱫᱤᱥᱟᱹ ᱫᱚᱦᱚᱭ ᱞᱟᱹᱜᱤᱫ ᱫᱟᱲᱮ ᱠᱚᱢ ᱮᱢᱟ ᱞᱮᱭᱟ᱾ ᱛᱤᱱᱟᱹᱜ ᱠᱚ ᱟᱸᱡᱚᱢᱮᱫ ᱠᱟᱱ ᱩᱱᱠᱩ ᱥᱟᱶ ᱥᱚᱸᱜᱮ ᱛᱮᱦᱚᱸᱢ ᱦᱩᱭᱩᱜᱼᱟ᱾ ᱟᱢᱟᱜ ᱛᱤ ᱨᱮᱜᱮ ᱞᱮ ᱡᱤᱢᱟᱹᱜ ᱠᱟᱱ, ᱦᱚᱯᱚᱱ ᱱᱮᱦᱚᱨ ᱠᱚᱭ ᱡᱚᱝ, ᱫᱟᱭᱟ ᱠᱟᱛᱮ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱟᱯᱮ ᱡᱚᱛᱚ ᱠᱚ ᱥᱟᱵᱟᱛ ᱡᱚᱦᱟᱨ᱾ ᱱᱤᱭᱟᱹ ᱦᱟᱯᱛᱟ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ, ᱤᱧ ᱫᱚ ᱢᱤᱫᱴᱮᱱ ᱜᱚᱡ ᱦᱚᱲ᱾ ᱟᱨ ᱱᱚᱣᱟ ᱫᱚ ᱫᱚᱥᱟᱨ ᱵᱷᱟᱜᱽ ᱠᱟᱱᱟ᱾ ᱟᱨ ᱱᱚᱣᱟ ᱫᱚ ᱡᱤᱢᱵᱟᱵᱣᱮ ᱠᱷᱚᱱ ᱦᱮᱡ ᱠᱟᱱᱟ᱾ ᱟᱨ ᱛᱮᱦᱮᱧ ᱫᱚ ᱟᱞᱯᱷᱨᱮᱰ ᱟᱜ ᱵᱤᱥᱚᱭ ᱛᱮᱵᱚᱱ ᱧᱮᱞᱟ᱾ ᱟᱞᱯᱷᱨᱮᱰ ᱫᱚ 11 ᱵᱚᱪᱷᱚᱨ ᱞᱤᱴᱟᱨᱮᱪᱟᱨ ᱮᱵᱷᱟᱱᱡᱮᱞᱤᱥᱴ ᱞᱮᱠᱟᱭ ᱠᱟᱹᱢᱤ ᱠᱮᱫᱟ᱾ ᱟᱨ ᱤᱱᱟᱹ ᱛᱟᱭᱱᱚᱢ ᱫᱚ ᱩᱱᱤ ᱫᱚ ᱥᱠᱚᱞᱟᱨᱥᱤᱯ ᱮ ᱧᱟᱢ ᱠᱮᱫᱟ ᱯᱟᱥᱴᱚᱨ ᱞᱟᱭᱤᱱ ᱯᱟᱲᱦᱟᱜ ᱞᱟᱹᱜᱤᱫ ᱡᱤᱢᱵᱟᱵᱣᱮ ᱥᱩᱞᱚᱥᱤ ᱤᱭᱩᱱᱤᱵᱷᱟᱨᱥᱤᱴᱤ ᱨᱮ᱾ ᱟᱨ ᱩᱱᱤ ᱫᱚ 4 ᱢᱟᱹᱦᱱᱟᱹ ᱞᱟᱦᱟ ᱩᱱᱤ ᱟᱞᱯᱷᱨᱮᱰ ᱟᱨ ᱟᱡ ᱨᱮᱱ ᱵᱟᱹᱦᱩ ᱯᱷᱚᱨᱪᱩᱱᱮᱴ ᱫᱚ ᱟᱹᱰᱤ ᱢᱟᱨᱟᱝ ᱮᱠᱥᱤᱰᱮᱱᱴ ᱛᱮᱠᱤᱱ ᱜᱷᱟᱭᱮᱞ ᱮᱱᱟ᱾ ᱟᱨ ᱩᱱᱠᱤᱱ ᱫᱚ, ᱟᱞᱯᱷᱨᱮᱰ ᱫᱚ ᱟᱹᱰᱤ ᱦᱩᱫᱤᱥ ᱨᱮᱭ ᱯᱟᱲᱟᱣ ᱮᱱᱟ ᱡᱮ ᱩᱱᱠᱤᱱ ᱫᱚ ᱞᱟᱦᱟ ᱥᱤᱴ ᱨᱮᱠᱤᱱ ᱫᱩᱲᱩᱵ ᱟᱠᱟᱱ ᱛᱟᱦᱮᱱᱟ, ᱢᱮᱱᱠᱷᱟᱱ ᱮᱱ ᱨᱮᱦᱚᱸ ᱩᱱᱠᱤᱱ ᱫᱚ ᱵᱟᱧᱪᱟᱣ ᱢᱮᱱᱟᱜ ᱠᱤᱱᱟ, ᱢᱮᱱᱠᱷᱟᱱ ᱩᱱᱠᱤᱱᱟᱜ ᱛᱟᱭᱚᱢ ᱥᱤᱴ ᱨᱮ ᱚᱠᱚᱭ ᱠᱚᱠᱚ ᱫᱩᱲᱩᱵ ᱟᱠᱟᱱ ᱛᱟᱦᱮᱱᱟ ᱩᱱᱠᱩ ᱫᱚ ᱟᱨ ᱵᱟᱠᱚ ᱛᱟᱦᱮᱸ ᱞᱮᱱᱟ᱾ ᱟᱨ ᱟᱞᱯᱷᱨᱮᱰ ᱫᱚ ᱱᱚᱣᱟ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱟᱹᱰᱤ ᱩᱥᱟᱹᱨᱟ ᱛᱮ ᱮᱢᱵᱩᱞᱮᱱᱥ ᱠᱚ ᱨᱮᱱᱟᱜ ᱵᱮᱵᱚᱥᱛᱷᱟ ᱦᱩᱭᱱᱟ, ᱪᱮᱫᱟᱜ ᱡᱮ ᱩᱱᱠᱩ ᱛᱟᱭᱱᱚᱢ ᱛᱮ ᱢᱤᱫᱴᱮᱱ ᱯᱤᱠᱟᱯ ᱦᱤᱡᱩᱜ ᱠᱟᱱ ᱛᱟᱦᱮᱱᱟ᱾ ᱟᱨ ᱚᱱᱟ ᱯᱤᱠᱟᱯ ᱨᱮᱫᱚ ᱚᱸᱰᱮᱱᱤᱡ ᱰᱨᱟᱭᱵᱷᱟᱨ ᱫᱚ ᱚᱱᱟ ᱠᱚᱨᱮᱱᱤᱡ ᱦᱚᱲ ᱜᱮ ᱛᱟᱦᱮᱸ ᱞᱮᱱᱟ᱾ ᱟᱨ ᱩᱱᱤ ᱫᱚ ᱱᱚᱣᱟ ᱠᱚ ᱡᱚᱛᱚ ᱜᱷᱚᱴᱱᱟᱭ ᱧᱮᱞ ᱠᱮᱫ ᱛᱮ ᱟᱹᱰᱤ ᱩᱥᱟᱹᱨᱟ ᱠᱟᱛᱮ ᱱᱟᱨᱥ ᱟᱨ ᱦᱚᱦᱚ ᱟᱫᱮᱭᱟ ᱟᱨ ᱮᱢᱵᱩᱞᱮᱱᱥ ᱠᱚᱨᱮᱱᱟᱜ ᱵᱮᱵᱚᱥᱛᱷᱟ ᱦᱩᱭᱱᱟ᱾ ᱟᱨ ᱟᱞᱯᱷᱨᱮᱰ ᱫᱚ ᱱᱚᱣᱟ ᱦᱚᱸ ᱵᱟᱭ ᱵᱩᱡᱷᱟᱹᱣ ᱫᱟᱲᱮᱭᱟᱫᱟ ᱡᱮ ᱚᱠᱟ ᱦᱚᱥᱯᱤᱴᱟᱞ ᱨᱮᱭ ᱪᱟᱞᱟᱣ ᱞᱮᱱᱟ, ᱚᱸᱰᱮᱱᱤᱡ ᱰᱟᱠᱴᱚᱨᱟᱜ ᱦᱚᱸ ᱟᱹᱰᱤ ᱵᱮᱵᱚᱥᱛᱷᱟ ᱦᱩᱭᱱᱟ ᱮᱱ ᱦᱤᱞᱳᱜ ᱨᱮᱜᱮ᱾ ᱪᱮᱫᱟᱜ ᱡᱮ ᱩᱱᱤ ᱰᱚᱠᱴᱚᱨ ᱫᱚ ᱮᱱ ᱦᱤᱞᱳᱜ ᱛᱤᱠᱤᱱ ᱵᱮᱞᱟ ᱯᱷᱨᱟᱱᱥ ᱪᱟᱞᱟᱜ ᱨᱮᱱᱟᱜ ᱴᱤᱠᱤᱴ ᱚᱞᱨᱮᱰᱤ ᱵᱩᱠ ᱠᱟᱱ ᱛᱟᱦᱮᱱᱟ᱾ ᱩᱱᱤ ᱫᱚ ᱥᱮᱛᱟᱜ ᱵᱮᱞᱟᱭ ᱚᱯᱟᱨᱮᱥᱚᱱ ᱠᱮᱫᱮᱭᱟ ᱟᱨ ᱩᱱᱤ ᱥᱟᱨᱡᱚᱱ ᱰᱟᱠᱴᱚᱨ ᱫᱚ ᱛᱤᱠᱤᱱ ᱵᱮᱞᱟ ᱜᱮ ᱯᱷᱨᱟᱱᱥ ᱛᱮ ᱯᱷᱞᱟᱭᱤᱴ ᱛᱮᱭ ᱩᱰᱩᱠ ᱪᱟᱞᱟᱣ ᱮᱱᱟ᱾ ᱟᱨ ᱯᱷᱨᱮᱰ ᱫᱚ ᱱᱚᱣᱟ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ᱾ 3 ᱢᱟᱹᱦᱱᱟᱹ ᱞᱟᱦᱟ ᱨᱮᱜᱮ ᱩᱱᱤ ᱫᱚ ᱥᱠᱚᱞᱟᱨᱥᱤᱯ ᱮ ᱧᱟᱢ ᱟᱠᱟᱫ ᱛᱟᱦᱮᱱᱟ᱾ ᱚᱸᱰᱮ ᱦᱚᱥᱯᱤᱴᱟᱞ ᱨᱮᱱᱟᱜ ᱚᱠᱟᱴᱟᱜ ᱵᱤᱞ ᱦᱩᱭᱱᱟ, ᱚᱱᱟ ᱫᱚ US dollar 36, 36,000 ᱴᱟᱠᱟ ᱛᱟᱦᱮᱸ ᱞᱮᱱᱟ᱾ ᱟᱨ ᱩᱱᱠᱤᱱ ᱫᱚ ᱡᱩᱫᱤ ᱥᱠᱚᱞᱟᱨᱥᱤᱯ ᱵᱟᱝ ᱛᱟᱦᱮᱸ ᱞᱮᱱ ᱛᱟᱹᱠᱤᱱ ᱠᱷᱟᱱ, ᱩᱱᱠᱤᱱ ᱫᱚ ᱡᱟᱹᱱᱤᱡ ᱵᱟᱹᱠᱤᱱ ᱵᱟᱧᱪᱟᱣ ᱫᱟᱲᱮ ᱠᱚᱜᱼᱟ᱾ ᱟᱞᱯᱷᱨᱮᱰ ᱫᱚ ᱱᱚᱣᱟ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱩᱱᱤ ᱫᱚ ᱪᱮᱫᱟᱜ ᱯᱮᱨᱟᱞᱟᱭᱤᱡᱽ ᱵᱟᱹᱱᱩᱭᱟ, ᱪᱮᱫᱟᱜ ᱡᱮ ᱛᱤᱨᱮ ᱩᱱᱤ ᱫᱚ ᱯᱷᱤᱡᱤᱠᱮᱞ ᱛᱷᱮᱨᱟᱯᱤ ᱧᱟᱯᱟᱢ ᱠᱮᱫᱮᱭᱟ ᱟᱨ ᱩᱱᱤ ᱛᱷᱮᱨᱟᱯᱤᱥᱴ ᱫᱚ ᱟᱞᱯᱷᱨᱮᱰ ᱜᱮᱭ ᱠᱩᱞᱤ ᱠᱮᱫᱮᱭᱟ ᱡᱮ, "ᱟᱢ ᱫᱚ ᱜᱚᱡ ᱡᱚᱝ ᱦᱚᱲ ᱠᱟᱱᱟᱢ?" ᱟᱞᱯᱷᱨᱮᱰ ᱫᱚᱭ ᱢᱮᱱ ᱠᱮᱫᱟ, "ᱦᱮᱸ, ᱪᱮᱫᱟᱜ?" ᱟᱫᱚ ᱛᱷᱮᱨᱟᱯᱤᱥᱴ ᱫᱚᱭ ᱢᱮᱛᱟᱣ ᱫᱮᱭᱟ, "ᱪᱮᱫᱟᱜ ᱡᱮ ᱟᱢᱟᱜ ᱨᱤᱯᱳᱨᱴ ᱚᱠᱟᱴᱟᱜ ᱤᱧ ᱥᱟᱵ ᱟᱠᱟᱫ, ᱱᱤᱭᱟᱹ ᱨᱮᱫᱚ ᱢᱮᱱᱟᱜᱼᱟ ᱡᱮ ᱟᱢ ᱫᱚ ᱦᱚᱴᱚᱜ ᱠᱷᱚᱡ ᱞᱟᱛᱟᱨ ᱫᱷᱟᱹᱨᱤᱡ ᱯᱮᱨᱟᱞᱟᱭᱤᱡᱽ ᱦᱩᱭᱩᱜ ᱡᱟᱹᱨᱩᱲ ᱛᱟᱢᱟ᱾ ᱟᱨ ᱚᱠᱚᱭ ᱠᱚ ᱱᱚᱝᱠᱟ ᱧᱟᱢ ᱠᱚᱣᱟ, ᱩᱱᱠᱩ ᱫᱚ ᱵᱟᱧᱪᱟᱜ ᱫᱚ ᱟᱹᱰᱤ ᱢᱩᱥᱠᱤᱞ ᱜᱮᱛᱟ ᱠᱚᱣᱟ, ᱢᱮᱱᱠᱷᱟᱱ ᱟᱢ ᱫᱚ ᱱᱤᱛ ᱦᱚᱸ ᱢᱮᱱᱟᱢ ᱜᱮᱭᱟ᱾ ᱟᱢ ᱥᱟᱞᱟᱜ ᱛᱮ ᱟᱹᱰᱤ ᱥᱟᱵᱫᱷᱟᱱ ᱛᱟᱦᱮᱱ ᱦᱩᱭᱩᱜ ᱛᱤᱧᱟᱹ, ᱟᱨ ᱤᱧ ᱫᱚ ᱵᱚᱛᱚᱨ ᱦᱚᱸᱧ ᱵᱚᱛᱚᱨᱚᱜ ᱠᱟᱱᱟ᱾" ᱟᱞᱯᱷᱨᱮᱰ ᱫᱚ ᱱᱚᱣᱟ ᱠᱚ ᱪᱮᱫ ᱠᱚ ᱦᱩᱭᱩᱜ ᱠᱟᱱᱟ, ᱪᱮᱫ ᱜᱮ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱪᱮᱫ ᱞᱮᱠᱟ ᱤᱥᱥᱚᱨ ᱵᱟᱵᱟ ᱩᱱᱤᱭᱟᱜ ᱡᱤᱵᱚᱱ ᱨᱮᱭ ᱠᱟᱹᱢᱤᱭᱮᱫᱟ᱾ ᱟᱨ ᱛᱤᱨᱮ ᱮᱠᱥᱤᱰᱮᱱᱴ ᱛᱟᱭᱱᱚᱢ ᱠᱷᱚᱱ ᱟᱞᱯᱷᱨᱮᱰ ᱟᱜ ᱠᱚᱭ ᱡᱚᱝ ᱫᱚ ᱴᱳᱴᱟᱞᱤ ᱵᱚᱫᱚᱞ ᱪᱟᱵᱟᱭᱮᱱᱟ᱾ ᱩᱱᱤ ᱫᱚ ᱱᱤᱛᱚᱜ ᱫᱚᱭ ᱠᱚᱭ ᱡᱚᱝ ᱮᱫ ᱠᱟᱱᱟ ᱡᱮ, "ᱤᱥᱥᱚᱨ ᱵᱟᱵᱟ, ᱫᱮ ᱟᱢ ᱫᱟᱲᱮ ᱥᱚᱠᱛᱤ ᱵᱷᱚᱨ ᱮᱢᱟᱣᱟᱹᱧ ᱢᱮ, ᱡᱮᱢᱚᱱ ᱤᱧ ᱫᱚ ᱟᱢᱟᱜ ᱠᱟᱹᱢᱤ ᱢᱚᱡᱽ ᱛᱮᱧ ᱠᱟᱹᱢᱤ ᱫᱟᱲᱮᱭᱟᱜ, ᱟᱨ ᱡᱮᱢᱚᱱ ᱟᱢᱨᱮᱧ ᱞᱟᱦᱟ ᱪᱟᱞᱟᱜ᱾" ᱟᱨ ᱟᱞᱯᱷᱨᱮᱰ ᱫᱚᱭ ᱦᱩᱫᱤᱥ ᱫᱟ, "ᱤᱥᱥᱚᱨ ᱵᱟᱵᱟ ᱫᱚ ᱤᱧ ᱪᱮᱫᱟᱜ ᱮ ᱵᱟᱧᱪᱟᱣ ᱠᱤᱫᱤᱧᱟ?" ᱪᱮᱫᱟᱜ ᱡᱮ ᱯᱟᱥᱮᱡ ᱦᱩᱫᱤᱥ ᱫᱟᱭ ᱡᱮ ᱤᱧ ᱫᱚ ᱟᱨ ᱤᱧ ᱨᱮᱱ ᱚᱲᱟᱜ ᱨᱮᱱ ᱦᱚᱲ ᱯᱷᱚᱨᱪᱩᱱᱮᱴ ᱫᱚ ᱟᱹᱞᱤᱧ ᱵᱟᱧᱪᱟᱣ ᱨᱮᱱᱟᱜ ᱞᱮᱠ ᱫᱚ ᱵᱟᱝ ᱛᱟᱦᱮᱸ ᱞᱮᱱ ᱛᱟᱹᱞᱤᱧ᱾ ᱤᱧ ᱟᱨ ᱤᱧ ᱨᱮᱱ ᱚᱲᱟᱜ ᱨᱮᱱ ᱦᱚᱲ ᱯᱷᱚᱨᱪᱩᱱᱮᱴ ᱫᱚ ᱯᱟᱥᱮᱡ ᱤᱧ ᱨᱮᱞᱤᱧ ᱜᱚᱡ ᱞᱮᱱ ᱠᱷᱟᱡ ᱟᱹᱞᱤᱧ ᱫᱚ ᱟᱛᱢᱤᱠ ᱥᱮᱫ ᱞᱮᱠᱟᱛᱮ ᱟᱹᱞᱤᱧ ᱫᱚ ᱛᱟᱭᱟᱨᱤ ᱵᱟᱹᱞᱤᱧ ᱛᱟᱦᱮᱸ ᱞᱮᱱᱟ, ᱚᱱᱟ ᱠᱷᱟᱹᱛᱤᱨ ᱛᱮ ᱤᱥᱥᱚᱨ ᱵᱟᱵᱟ ᱫᱚᱭ ᱵᱟᱧᱪᱟᱣ ᱠᱮᱫ ᱞᱤᱧᱟ᱾ ᱟᱨ ᱯᱟᱥᱮᱡ ᱤᱥᱥᱚᱨ ᱵᱟᱵᱟᱭ ᱠᱷᱚᱡᱚᱜ ᱠᱟᱱᱟ ᱡᱮ ᱤᱧ ᱫᱚ ᱟᱭᱟᱜ ᱵᱟᱜᱽᱣᱟᱱ ᱨᱮ ᱱᱤᱛ ᱦᱚᱸᱧ ᱠᱟᱹᱢᱤ, ᱚᱱᱟ ᱠᱷᱟᱹᱛᱤᱨ ᱛᱮᱭ ᱵᱟᱧᱪᱟᱣ ᱠᱤᱫᱤᱧᱟ᱾ ᱟᱨ ᱟᱞᱯᱷᱨᱮᱰ ᱫᱚ ᱱᱤᱛᱚᱜ ᱮ ᱠᱚᱭ ᱡᱚᱝ ᱫᱟ, "ᱤᱥᱥᱚᱨ ᱵᱟᱵᱟ, ᱫᱟᱲᱮ ᱥᱚᱠᱛᱤ ᱤᱢᱟᱹᱧ ᱢᱮ, ᱡᱮᱢᱚᱱ ᱟᱢ ᱥᱩᱨ ᱨᱮᱧ ᱪᱟᱞᱟᱣ ᱫᱟᱲᱮᱭᱟᱜ, ᱟᱨ ᱡᱮᱢᱚᱱ ᱟᱢ ᱥᱟᱞᱟᱜ ᱢᱚᱡᱽ ᱨᱤᱥᱛᱟ ᱛᱟᱦᱮᱱ ᱛᱤᱧ᱾ ᱟᱨ ᱛᱤᱱ ᱜᱷᱟᱹᱲᱤᱡ ᱤᱧ ᱯᱟᱯ ᱫᱟ, ᱤᱱ ᱜᱷᱟᱹᱲᱤᱡ ᱟᱢ ᱴᱷᱮᱡ ᱤᱧ ᱦᱤᱡᱩᱜ ᱠᱟᱱᱟ ᱟᱨ ᱤᱠᱟᱹᱧ ᱠᱚᱭ ᱫᱟ᱾" ᱱᱚᱣᱟ ᱜᱮ ᱟᱞᱯᱷᱨᱮᱰ ᱮ ᱠᱚᱭ ᱡᱚᱝ ᱫᱟ᱾ ᱟᱨ ᱟᱞᱯᱷᱨᱮᱰ ᱟᱹᱰᱤ ᱟᱭᱢᱟ ᱥᱟᱨᱦᱟᱣ ᱮ ᱮᱢ ᱠᱟᱱᱟ, ᱪᱮᱫᱟᱜ ᱡᱮ 2015 ᱨᱮᱱᱟᱜ ᱚᱠᱟᱴᱟᱜ ᱫᱟᱱ ᱛᱮᱨᱣᱟ ᱥᱟᱵᱟᱫ ᱨᱮᱱᱟᱜ ᱛᱟᱦᱮᱸ ᱞᱮᱱᱟ, ᱚᱱᱟ ᱫᱚ UKC ᱤᱭᱩᱱᱤᱵᱷᱟᱨᱥᱤᱴᱤ ᱨᱮ ᱪᱟᱞᱟᱣ ᱮᱱᱟ ᱟᱨ ᱚᱸᱰᱮᱱᱟᱜ ᱠᱮᱯᱷᱮᱴᱮᱨᱤᱭᱟ ᱚᱠᱟᱴᱟᱜ ᱫᱚ ᱡᱟᱭᱜᱟ ᱛᱟᱦᱮᱸ ᱞᱮᱱᱟ, ᱚᱱᱟ ᱠᱚ ᱢᱟᱨᱟᱝ ᱠᱮᱫᱟ᱾ ᱚᱱᱟ ᱠᱷᱟᱹᱛᱤᱨ ᱛᱮ ᱟᱹᱰᱤ ᱟᱭᱢᱟ ᱥᱟᱨᱦᱟᱣ᱾ ᱟᱫᱚ ᱡᱚᱛᱚ ᱠᱚᱜᱮ ᱟᱯᱮ ᱟᱹᱰᱤ ᱥᱟᱨᱦᱟᱣ ᱟᱨ ᱡᱚᱛᱚ ᱠᱚᱜᱮ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱯᱮ ᱢᱟᱦᱟᱥᱚᱭ ᱠᱚᱦᱚᱸ ᱱᱤᱭᱟᱹ ᱥᱟᱵᱟᱫ ᱯᱟᱴ ᱨᱮᱯᱮ ᱟᱛᱟᱝ ᱫᱟᱨᱟᱢ ᱦᱚᱪᱚᱜ ᱠᱟᱱᱟ᱾ ᱫᱮᱞᱟ, ᱯᱟᱴ ᱯᱟᱲᱦᱟᱜ ᱞᱟᱦᱟᱨᱮ ᱤᱥᱥᱚᱨ ᱴᱷᱮᱱ ᱵᱚᱱ ᱡᱤᱢᱟᱹᱜᱼᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱤᱥᱥᱚᱨ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱵᱟᱵᱟ, ᱟᱢ ᱫᱚ ᱟᱞᱮ ᱥᱟᱶᱛᱮᱢ ᱛᱟᱦᱮᱸ ᱠᱟᱱᱟ, ᱟᱞᱮ ᱡᱚᱜᱟᱲ ᱡᱚᱛᱚᱱ ᱟᱠᱟᱫ ᱞᱮᱭᱟ ᱟᱨ ᱢᱩᱦᱤᱢ ᱢᱩᱥᱠᱤᱞ ᱠᱷᱚᱱᱮᱢ ᱵᱟᱧᱪᱟᱣ ᱫᱚᱦᱚ ᱟᱠᱟᱫ ᱞᱮᱭᱟ᱾ ᱵᱟᱵᱟ, ᱛᱮᱦᱮᱧ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱵᱷᱚᱨᱚᱢ ᱟᱞᱮ ᱢᱮ, ᱡᱮᱢᱚᱱ ᱡᱚᱛᱚ ᱠᱚ ᱢᱚᱡᱽ ᱛᱮᱞᱮ ᱵᱩᱡᱷᱟᱹᱣ ᱫᱟᱲᱮᱭᱟᱜ ᱟᱨ ᱚᱱᱠᱟ ᱞᱮᱠᱟ ᱟᱢᱟᱜ ᱠᱟᱛᱷᱟ ᱠᱚ ᱮᱴᱟᱜ ᱠᱚᱦᱚᱸ ᱞᱮ ᱡᱟᱹᱦᱤᱨ ᱫᱟᱲᱮᱭᱟᱠᱚ᱾ ᱛᱮᱦᱮᱧᱟᱜ ᱫᱤᱱ ᱟᱞᱮ ᱥᱟᱶᱛᱮᱢ ᱦᱩᱭᱩᱜᱼᱟ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱟ, ᱫᱟᱭᱟ ᱠᱟᱛᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟ ᱠᱟᱱᱟ ᱠᱟᱭᱤᱱ ᱟᱨ ᱩᱱᱤᱭᱟᱜ ᱟᱹᱭᱫᱟᱹᱨᱤ ᱦᱚᱠ᱾ ᱫᱤᱥᱟᱹ ᱠᱟᱹᱞᱤ ᱧᱟᱢᱚᱜ ᱠᱟᱱᱟ ᱡᱮᱱᱮᱥᱤᱥ 4 ᱨᱮᱭᱟᱜ 7 ᱨᱮ᱾ ᱱᱚᱰᱮᱧ ᱯᱟᱲᱦᱟᱣ ᱛᱟᱵᱚᱱᱟ᱾ ᱵᱷᱟᱜᱮ ᱞᱮᱠᱷᱟᱱᱮᱢ ᱪᱮᱫ ᱵᱟᱝ ᱠᱷᱟᱨᱥᱟᱞᱟᱜᱼᱟ ᱢᱮᱫᱦᱟ ᱫᱚ? ᱢᱮᱱᱠᱷᱟᱱ ᱵᱟᱢ ᱵᱷᱟᱜᱮ ᱞᱮᱠᱷᱟᱱ, ᱮᱸᱰᱮᱠᱷᱟᱱ ᱠᱟᱹᱭ ᱫᱚ ᱫᱩᱣᱟᱹᱨ ᱴᱷᱮᱱ ᱪᱷᱟᱯᱠᱟᱜ ᱠᱟᱱᱟ ᱟᱨ ᱟᱢ ᱞᱟᱹᱜᱤᱫ ᱚᱱᱟ ᱨᱮᱭᱟᱜ ᱜᱟᱜᱚᱡᱽ ᱫᱚ, ᱢᱮᱱᱠᱷᱟᱱ ᱟᱢ ᱫᱚ ᱚᱱᱟ ᱠᱚᱵᱽᱡᱟᱣ ᱡᱟᱹᱨᱩᱲ ᱛᱟᱢᱟ᱾ ᱚᱱᱟ ᱯᱟᱴ ᱥᱮᱫ ᱵᱚᱱ ᱪᱟᱞᱟᱜᱼᱟ᱾ ᱨᱚᱵᱤᱵᱟᱨ ᱦᱤᱞᱳᱜ ᱵᱚᱦᱚᱜ ᱠᱟᱛᱷᱟᱭ ᱢᱮᱱᱮᱫ ᱠᱟᱱᱟ ᱠᱟᱭᱤᱱ ᱟᱨ ᱦᱟᱹᱵᱤᱞ᱾ ᱟᱫᱚ ᱯᱟᱥᱴᱚᱨᱤᱧ ᱥᱚᱢᱚᱭ ᱤᱧ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ, ᱱᱚᱣᱟ ᱦᱟᱯᱛᱟ ᱵᱚᱱ ᱪᱮᱫᱟ ᱠᱟᱭᱤᱱ ᱟᱨ ᱩᱱᱤᱭᱟᱜ ᱟᱹᱭᱫᱟᱹᱨᱤ ᱦᱚᱠ ᱵᱟᱵᱚᱛ ᱨᱮ᱾ ᱟᱨ ᱚᱱᱟ ᱭᱟᱫ ᱠᱟᱹᱞᱤ ᱦᱚᱸᱵᱚᱱ ᱧᱮᱞ ᱠᱮᱫᱟ, ᱡᱮᱱᱮᱥᱤᱥ 4 ᱨᱮᱭᱟᱜ 7 ᱢᱮᱱᱮᱫ ᱠᱟᱱᱟ, "ᱵᱷᱟᱹᱜᱤ ᱞᱮᱠᱷᱟᱱᱮᱢ ᱪᱮᱫ ᱵᱟᱝ ᱠᱷᱟᱨᱥᱟᱞᱟᱜᱼᱟ ᱢᱮᱫᱦᱟ ᱫᱚ? ᱢᱮᱱᱠᱷᱟᱱ ᱵᱟᱢ ᱵᱷᱟᱹᱜᱤ ᱞᱮᱠᱷᱟᱱ, ᱮᱸᱰᱮᱠᱷᱟᱱ ᱠᱟᱹᱭ ᱫᱚ ᱫᱩᱣᱟᱹᱨ ᱴᱷᱮᱱ ᱪᱷᱟᱯᱠᱟᱣ ᱟᱠᱟᱱᱟ ᱟᱨ ᱟᱢ ᱞᱟᱹᱜᱤᱫ ᱜᱮ ᱚᱱᱟ ᱨᱮᱭᱟᱜ ᱜᱟᱜᱚᱡᱽ ᱫᱚ, ᱢᱮᱱᱠᱷᱟᱱ ᱟᱢ ᱫᱚ ᱚᱱᱟ ᱠᱚᱵᱽᱡᱟᱣ ᱡᱟᱹᱨᱩᱲ ᱛᱟᱢᱟ᱾" ᱱᱚᱰᱮ ᱵᱚᱱ ᱧᱮᱞ ᱞᱮᱠᱷᱟᱱ ᱡᱮᱱᱮᱥᱤᱥ ᱯᱩᱛᱷᱤ ᱨᱮ ᱪᱟᱨ ᱦᱟᱹᱴᱤᱧ ᱨᱮ ᱠᱟᱭᱤᱱ ᱟᱨ ᱦᱟᱹᱵᱤᱞ ᱵᱟᱵᱚᱛ ᱨᱮ, ᱚᱱᱟ ᱠᱷᱚᱱ ᱢᱟᱲᱟᱝ ᱨᱮ ᱢᱮᱱᱮᱫ ᱠᱟᱱᱟ, ᱱᱚᱣᱟ ᱡᱮᱱᱮᱥᱤᱥ ᱨᱮ ᱧᱩᱨᱩᱜ ᱛᱟᱭᱚᱢ ᱠᱷᱚᱱ ᱜᱮ ᱚᱠᱟᱴᱟᱜ ᱯᱟᱸᱡᱟᱭᱮᱫ ᱠᱟᱱ, ᱟᱨ ᱤᱱᱟᱹ ᱠᱟᱛᱮ ᱟᱫᱟᱢ ᱟᱨ ᱦᱟᱣᱟ ᱮᱫᱮᱱ ᱠᱷᱚᱱ ᱞᱟᱜᱟ ᱧᱤᱨ ᱦᱚᱪᱚ ᱠᱟᱛᱮ ᱫᱚ ᱡᱟᱹᱥᱛᱤ ᱠᱟᱭᱛᱮ ᱡᱟᱱᱟᱢᱚᱜ ᱟᱨ ᱜᱩᱡᱩᱜ ᱜᱮ ᱡᱚᱛᱚ ᱫᱚ ᱞᱟᱦᱟ ᱛᱮᱱᱟᱜ ᱦᱟᱹᱴᱤᱧ ᱨᱮ ᱤᱥᱚᱨ ᱱᱟᱹᱵᱤ ᱨᱮᱭᱟᱜ ᱠᱟᱛᱷᱟ ᱨᱮᱭᱟᱜ ᱪᱤᱠᱟᱹᱜ ᱠᱟᱱᱟ, ᱯᱩᱨᱟᱹᱜ ᱠᱟᱱᱟ᱾ ᱟᱵᱚ ᱧᱮᱞ ᱞᱮᱠᱷᱟᱡ ᱡᱮᱱᱮᱥᱤᱥ 3 ᱟᱨ 4 ᱦᱟᱹᱴᱤᱧ ᱫᱚ ᱚᱱᱠᱟᱱᱟᱜ ᱟᱭᱢᱟ ᱠᱟᱛᱷᱟ ᱧᱟᱢᱚᱜ ᱠᱟᱱ, ᱚᱱᱟ ᱠᱟᱹᱭ ᱨᱮᱭᱟᱜ ᱵᱤᱵᱚᱨᱚᱱ ᱵᱟᱵᱚᱛ ᱨᱮ ᱡᱮᱱᱮᱥᱤᱥ 3 ᱨᱮᱭᱟᱜ 6 ᱠᱷᱚᱱ 8 ᱵᱚᱱ ᱧᱮᱞ ᱞᱮᱠᱷᱟᱱ ᱚᱱᱟ ᱦᱚᱸᱵᱚᱱ ᱧᱟᱢᱮᱫ ᱠᱟᱱ, ᱚᱠᱟ ᱞᱮᱠᱟᱛᱮ ᱱᱚᱣᱟ ᱫᱷᱟᱹᱨᱛᱤ ᱨᱮᱫᱚ ᱠᱟᱹᱭ ᱥᱮ ᱧᱩᱨᱩᱜ ᱦᱩᱭᱮᱱ, ᱚᱱᱮ ᱵᱚᱱ ᱪᱮᱫ ᱟᱠᱟᱫ ᱞᱟᱦᱟᱛᱮ᱾ ᱢᱮᱱᱠᱷᱟᱱ ᱤᱱᱟᱹ ᱠᱷᱚᱱ ᱢᱟᱲᱟᱝ ᱮ ᱢᱮᱱᱮᱫ ᱠᱟᱱᱟ, ᱧᱩᱨᱩᱜ ᱠᱷᱚᱱ ᱢᱟᱲᱟᱝ ᱫᱚ ᱱᱚᱣᱟ ᱠᱟᱱᱟ ᱡᱮ ᱤᱥᱥᱚᱨᱟᱜ ᱵᱟᱧᱪᱟᱣ ᱨᱮᱭᱟᱜ ᱯᱚᱱᱛᱷᱟ ᱦᱚᱸ ᱢᱮᱱᱟᱜᱼᱟ ᱢᱟᱱᱣᱟ ᱠᱚ ᱞᱟᱹᱜᱤᱫ᱾ ᱢᱮᱱᱮᱫ ᱠᱟᱱᱟ ᱱᱚᱰᱮ ᱞᱟᱦᱟ ᱥᱮᱫ, ᱟᱫᱟᱢᱮ ᱞᱟᱜᱟ ᱧᱤᱨ ᱚᱪᱚᱜ ᱨᱮᱭᱟᱜ ᱯᱟᱹᱦᱤᱞ ᱜᱷᱚᱴᱚᱱᱟ ᱫᱚ ᱟᱸᱥ ᱛᱮ ᱯᱮᱨᱮᱡ ᱜᱮᱭᱟ᱾ ᱚᱱᱟ ᱫᱚ ᱯᱟᱹᱦᱤᱞ ᱦᱚᱯᱚᱱᱟᱜ ᱡᱟᱱᱟᱢᱚᱜ, ᱚᱠᱟ ᱦᱟᱣᱟ ᱫᱚ ᱢᱟᱹᱥᱤᱭᱟᱜ ᱱᱟᱹᱵᱤ ᱠᱟᱛᱷᱟ ᱨᱮᱭᱟᱜ ᱟᱸᱡᱚᱢ ᱞᱮᱫ, ᱚᱱᱟ ᱯᱩᱨᱟᱹᱣᱟ ᱢᱮᱱᱛᱮ ᱧᱮᱞ ᱞᱮ ᱢᱮᱱ ᱞᱮᱫᱟ᱾ ᱢᱮᱛᱟᱜ ᱢᱮ ᱡᱮᱱᱮᱥᱤᱥ 3 ᱨᱮᱭᱟᱜ 15 ᱵᱚᱱ ᱧᱟᱢᱮᱫ ᱠᱟᱱ, ᱛᱤᱱᱨᱮ ᱟᱫᱟᱢ ᱟᱨ ᱦᱟᱣᱟ ᱚᱱᱮ ᱠᱤᱱ ᱞᱟᱜᱟ ᱧᱤᱨ ᱚᱪᱚᱜ ᱠᱟᱱ ᱮᱫᱮᱱ ᱠᱷᱚᱱ, ᱤᱱᱟᱹ ᱠᱟᱛᱮ ᱱᱚᱣᱟ ᱠᱤᱱ ᱵᱟᱰᱟᱭ ᱟᱠᱟᱫ ᱛᱟᱦᱮᱱ ᱵᱟᱝᱢᱟ ᱡᱮ ᱢᱤᱫ ᱫᱤᱱ ᱢᱤᱫᱴᱮᱱ ᱱᱚᱝᱠᱟᱱᱤᱡ ᱮ ᱦᱤᱡᱩᱜᱼᱟ, ᱚᱠᱚᱭ ᱫᱚ ᱢᱤᱫᱴᱮᱱ ᱵᱟᱵᱟᱧᱪᱟᱣᱤᱡ ᱢᱮᱱᱛᱮ, ᱚᱱᱮ ᱡᱮᱱᱮᱥᱤᱥ 3 ᱨᱮᱭᱟᱜ 15 ᱨᱮ ᱧᱟᱢᱚᱜ ᱠᱟᱱ᱾ ᱟᱨ ᱛᱤᱱᱨᱮ ᱯᱟᱹᱦᱤᱞ ᱠᱚᱲᱟ ᱩᱱᱤ ᱡᱚᱱᱢᱚᱜ ᱠᱟᱱ, ᱩᱱᱤ ᱫᱚᱭ ᱟᱸᱥ ᱟᱠᱟᱱ ᱛᱟᱦᱮᱸ, ᱯᱟᱥᱮᱡ ᱱᱩᱭ ᱠᱟᱱ ᱜᱮᱭᱟᱭ ᱩᱱᱤ ᱜᱚᱜ ᱤᱡ ᱫᱚ᱾ ᱚᱱᱟᱛᱮ ᱢᱮᱱᱮᱫ ᱠᱟᱱ, ᱦᱩᱫᱤᱥ ᱠᱮᱫᱟᱭ ᱡᱮ ᱩᱱᱤ ᱜᱮ ᱜᱚᱜ ᱫᱚᱦᱚ ᱟᱠᱟᱱᱤᱡ ᱢᱟᱹᱥᱤ ᱫᱚᱭ ᱦᱩᱭᱩᱜᱼᱟ, ᱩᱱᱤ ᱚᱠᱚᱭ ᱫᱚ ᱡᱟᱱᱟᱢᱮᱱ ᱠᱚᱲᱟ᱾ ᱚᱱᱟ ᱵᱚᱱ ᱧᱮᱞᱮᱫ ᱠᱟᱱ ᱱᱚᱰᱮ, ᱢᱮᱱᱠᱷᱟᱡ ᱚᱱᱟ ᱫᱚ ᱚᱱᱟ ᱚᱠᱛᱮ ᱨᱮᱭᱟᱜ ᱠᱟᱛᱷᱟ ᱫᱚ ᱵᱟᱝ ᱠᱟᱱᱟ, ᱢᱮᱱᱠᱷᱟᱱ ᱛᱟᱭᱚᱢ ᱛᱮ ᱚᱱᱟ ᱫᱚ ᱪᱤᱠᱟᱹᱜ ᱠᱟᱱᱟ, ᱯᱩᱨᱟᱹᱜ ᱠᱟᱱᱟ᱾ ᱟᱫᱚ ᱵᱚᱱ ᱧᱮᱞᱮᱫ ᱠᱟᱱᱟ ᱱᱚᱣᱟ ᱵᱚᱦᱚᱜ ᱠᱟᱛᱷᱟ ᱱᱚᱰᱮ ᱠᱟᱭᱤᱱᱟᱜ ᱚᱠᱟᱴᱟᱜ ᱦᱚᱠ ᱵᱚᱱ ᱢᱮᱱ ᱠᱮ ᱥᱮ ᱚᱫᱷᱤᱠᱟᱨ, ᱚᱱᱟ ᱵᱟᱵᱚᱫ ᱛᱮ ᱵᱚᱱ ᱧᱮᱞ ᱤᱫᱤᱭᱮᱫ ᱠᱟᱱ ᱱᱚᱰᱮ᱾ ᱟᱨ ᱞᱟᱦᱟ ᱵᱚᱱ ᱪᱟᱞᱟᱜᱼᱟ ᱨᱳᱵᱵᱟᱨ ᱥᱮᱫ, ᱠᱟᱭᱤᱱ ᱟᱨ ᱦᱟᱵᱮᱞ, ᱚᱱᱟ ᱵᱚᱱ ᱧᱮᱞᱟ ᱡᱮᱱᱮᱥᱤᱥ 4 ᱨᱮᱭᱟᱜ 1-2 ᱨᱮᱧ ᱯᱟᱲᱦᱟᱣ ᱟᱸᱡᱚᱢ ᱵᱚᱱᱟ᱾ ᱢᱮᱱᱫᱟᱭ, ᱟᱨ ᱟᱫᱟᱢ ᱨᱤᱱᱤᱡ ᱦᱟᱣᱟᱭ ᱡᱟᱜ ᱡᱚᱴᱮᱫ ᱠᱮᱫᱮᱭᱟ, ᱟᱨ ᱩᱱᱤ ᱫᱚ ᱵᱷᱟᱹᱲᱛᱤ ᱦᱚᱲᱢᱚᱭᱮᱱ ᱛᱮ ᱠᱟᱭᱤᱱᱮ ᱡᱟᱱᱟᱢ ᱠᱮᱫᱮᱭᱟ᱾ ᱟᱨᱮ ᱢᱮᱱ ᱠᱮᱫᱟ, ᱢᱤᱫᱴᱮᱱ ᱦᱚᱲᱤᱧ ᱧᱟᱢ ᱟᱠᱟᱫᱮᱭᱟ ᱯᱨᱚᱵᱷᱩ ᱦᱚᱛᱮᱛᱮ᱾ ᱟᱫᱚ ᱟᱨᱦᱚᱸ ᱩᱱᱤ ᱨᱮᱱ ᱵᱚᱠᱚᱛ ᱟᱵᱮᱞᱮ ᱡᱟᱱᱟᱢ ᱠᱮᱫᱮᱭᱟ᱾ ᱟᱵᱮᱞ ᱫᱚ ᱵᱷᱤᱰᱤ ᱜᱩᱯᱤᱭᱤᱡ ᱮ ᱦᱩᱭᱱᱟ, ᱢᱮᱱᱠᱷᱟᱱ ᱠᱟᱭᱤᱱ ᱫᱚ ᱚᱛ ᱪᱟᱥ ᱟᱵᱟᱫᱤᱡ ᱮ ᱦᱩᱭᱱᱟ᱾ ᱱᱚᱜᱼᱚ ᱱᱚᱰᱮ ᱵᱚᱱ ᱧᱮᱞᱮᱫ ᱠᱟᱱ ᱠᱟᱭᱤᱱ ᱟᱨ ᱟᱵᱮᱞ ᱵᱟᱵᱚᱫ ᱛᱮ, ᱚᱠᱚᱭ ᱫᱚ ᱢᱤᱫᱴᱮᱱ ᱫᱚᱭ ᱦᱩᱭᱮᱱ ᱵᱷᱤᱰᱤ ᱜᱩᱯᱤᱭᱤᱡ ᱟᱨ ᱢᱤᱫᱴᱮᱱ ᱫᱚ ᱪᱟᱥ ᱟᱵᱟᱫᱤᱡ᱾ ᱟᱫᱚ ᱯᱟᱹᱦᱤᱞ ᱜᱷᱚᱴᱚᱱᱟ ᱵᱟᱭᱵᱮᱞ ᱨᱮ ᱱᱚᱰᱮ ᱚᱞᱚᱜ ᱠᱟᱱ ᱵᱚᱱ ᱧᱟᱢ ᱠᱮᱭᱟ, ᱟᱫᱟᱢ ᱚᱱᱮ ᱮᱫᱮᱱ ᱵᱟᱜᱽᱣᱟᱱ ᱠᱷᱚᱱ ᱞᱟᱜᱟ ᱛᱩᱫ ᱦᱚᱪᱚ ᱠᱟᱛᱮ, ᱤᱱᱟᱹ ᱛᱟᱭᱚᱢ ᱵᱚᱱ ᱧᱮᱞᱮᱫ ᱠᱟᱱ ᱢᱤᱫᱴᱮᱱ ᱠᱚᱲᱟ ᱜᱤᱫᱽᱨᱟᱹ ᱡᱚᱱᱚᱢᱚᱜ ᱠᱟᱱ ᱛᱟᱭ, ᱡᱮᱱᱮᱥᱤᱥ 4 ᱨᱮᱭᱟᱜ 1 ᱨᱮ, ᱚᱱᱮ ᱠᱟᱭᱤᱱ ᱢᱮᱱᱛᱮ, ᱚᱱᱮ ᱚᱠᱟᱴᱟᱜ ᱨᱮᱭᱟᱜ ᱤᱵᱨᱤ ᱵᱷᱟᱥᱟ ᱛᱮᱫᱚ ᱢᱮᱱᱮᱫ ᱠᱟᱱ ᱯᱨᱚᱵᱷᱩ ᱠᱟᱛᱷᱟ, ᱢᱤᱫᱴᱮᱱ ᱦᱚᱲ, ᱚᱱᱟ ᱫᱚ ᱵᱚᱱ ᱧᱟᱢᱮᱫ ᱠᱟᱱ, ᱢᱤᱫᱴᱮᱱ ᱡᱚᱲᱟᱜ ᱠᱟᱱ ᱱᱚᱣᱟ ᱫᱚ ᱥᱚᱡᱷᱮ ᱞᱮᱠᱟ ᱛᱮᱜᱮ᱾ ᱚᱱᱟ ᱠᱟᱛᱮ ᱞᱟᱛᱟᱨ ᱨᱮᱭᱟᱜ ᱛᱚᱨᱡᱚᱢᱟ ᱛᱮᱵᱚᱱ ᱫᱤᱥᱟᱹᱭᱮᱫ ᱠᱟᱱ ᱠᱷᱟᱱ ᱥᱮᱵᱚᱱ ᱧᱮᱞ ᱠᱮᱭᱟ, ᱢᱤᱫᱴᱮᱱ ᱦᱚᱲᱤᱧ ᱧᱟᱢ ᱟᱠᱟᱫᱮᱭᱟ ᱢᱮᱱᱮᱫ ᱠᱟᱱ ᱱᱚᱰᱮ ᱱᱩᱭ ᱦᱟᱣᱟᱭ ᱢᱮᱱᱮᱫ ᱠᱟᱱ, ᱢᱤᱫᱴᱮᱱ ᱪᱤᱞᱤ ᱧᱟᱢ ᱠᱟᱫᱮᱭᱟ? ᱦᱚᱲᱤᱧ ᱧᱟᱢ ᱠᱟᱫᱮᱭᱟ᱾ ᱟᱨ ᱵᱚᱱ ᱧᱮᱞᱮᱫ ᱠᱟᱱ ᱱᱚᱣᱟ ᱫᱚ ᱠᱟᱭᱤᱱ ᱮ ᱩᱫᱩᱜ ᱮᱫ ᱠᱟᱱ, ᱚᱠᱚᱭ ᱫᱚ ᱢᱤᱫᱴᱮᱱ ᱪᱟᱥ ᱟᱵᱟᱫᱤᱡ ᱮ ᱦᱩᱭᱩᱜ ᱠᱟᱱ ᱱᱚᱰᱮ᱾ ᱱᱚᱰᱮ ᱢᱮᱱᱮᱫ ᱠᱟᱱ, ᱤᱧ ᱫᱚ ᱢᱤᱫᱴᱮᱱ ᱠᱚᱲᱟ ᱜᱤᱫᱽᱨᱟᱹᱧ ᱡᱟᱱᱟᱢ ᱟᱠᱟᱫᱮᱭᱟ᱾ ᱩᱱᱤ ᱫᱚ ᱯᱨᱚᱵᱷᱩ ᱢᱮᱱᱮᱫ ᱠᱟᱱᱟ᱾ ᱱᱚᱣᱟ ᱥᱟᱹᱨᱤ ᱛᱚᱨᱡᱚᱢᱟ ᱛᱮ ᱢᱮᱱᱮᱫ ᱠᱟᱱᱟ ᱡᱮ ᱦᱟᱣᱟ ᱫᱚ ᱢᱟᱹᱥᱤᱭᱟᱜ ᱱᱟᱹᱵᱤ ᱠᱟᱛᱷᱟᱭ ᱫᱤᱥᱟᱹᱭᱮᱫ ᱠᱟᱱᱟ᱾ ᱚᱱᱮ ᱡᱮᱱᱮᱥᱤᱥ 3 ᱨᱮᱭᱟᱜ 15 ᱨᱮ ᱚᱱᱮ ᱵᱟᱰᱟᱭ ᱞᱟᱦᱟᱣ ᱟᱠᱟᱱ ᱛᱟᱦᱮᱸᱫ᱾ ᱱᱩᱭ ᱠᱚᱲᱟ ᱛᱤᱱᱨᱮ ᱡᱚᱱᱚᱢᱚᱜ ᱠᱟᱱ ᱠᱟᱭᱤᱱ, ᱩᱱᱤ ᱫᱚ ᱦᱩᱫᱤᱥ ᱜᱚᱫ ᱠᱮᱫᱟ, ᱱᱩᱭ ᱜᱮ ᱚᱱᱮ ᱜᱚᱜ ᱟᱠᱟᱱᱤᱡ ᱠᱚᱲᱟ ᱫᱚ ᱦᱩᱭᱩᱜᱼᱟ ᱢᱮᱱᱛᱮ᱾ ᱚᱱᱟᱭ ᱵᱩᱡᱷᱟᱹᱣ ᱦᱩᱫᱤᱥ ᱠᱮᱫᱟ ᱩᱱᱤ ᱫᱚ᱾ ᱢᱮᱱᱮᱫ ᱠᱟᱱᱟ, ᱯᱨᱚᱵᱷᱩᱭ ᱡᱟᱱᱟᱢ ᱟᱠᱟᱫᱮᱭᱟ᱾ ᱵᱟᱵᱟᱧᱪᱟᱣᱤᱡ ᱦᱤᱡᱩᱜ ᱫᱚ ᱮᱫᱮᱱ ᱨᱮ ᱞᱟᱹᱭ ᱞᱟᱦᱟ ᱞᱮᱱᱟ᱾ ᱛᱤᱱᱨᱮ ᱟᱫᱟᱢ ᱟᱨ ᱦᱟᱣᱟ ᱫᱚᱠᱤᱱ ᱟᱸᱡᱚᱢ ᱠᱮᱫᱟ ᱚᱱᱟ ᱜᱚᱜ ᱠᱟᱛᱷᱟ, ᱤᱱᱠᱤᱱ ᱫᱚ ᱚᱱᱟ ᱨᱮᱭᱟᱜ ᱟᱹᱰᱤ ᱩᱥᱟᱹᱨᱟ ᱯᱩᱨᱟᱹᱜ ᱠᱤᱱ ᱟᱥᱚᱜ ᱠᱟᱱ ᱛᱟᱦᱮᱸ ᱠᱟᱱᱟ᱾ ᱢᱮᱱᱠᱷᱟᱱ ᱩᱱᱠᱤᱱ ᱛᱟᱦᱮᱱ ᱨᱮᱫᱚ ᱱᱚᱣᱟ ᱠᱟᱛᱷᱟ ᱫᱚ ᱵᱟᱝ ᱯᱩᱨᱟᱹᱣ ᱞᱮᱱᱟ᱾ ᱢᱮᱱᱠᱷᱟᱱ ᱩᱱᱠᱤᱱ ᱫᱚ ᱟᱹᱰᱤ ᱨᱟᱹᱥᱠᱟᱹ ᱠᱟᱛᱮ ᱟᱹᱠᱤᱱ ᱯᱟᱹᱦᱤᱞ ᱡᱟᱱᱟᱢᱤᱡ ᱠᱚᱲᱟ ᱠᱤᱱ ᱪᱮᱠᱟ ᱠᱮᱫᱮᱭᱟ, ᱟᱛᱟᱝ ᱫᱟᱨᱟᱢ ᱠᱮᱫᱮᱭᱟ᱾ ᱮᱱᱛᱮ ᱩᱱᱠᱤᱱ ᱦᱩᱫᱤᱥᱮᱫ ᱠᱟᱱᱟ, ᱱᱩᱭ ᱠᱟᱱ ᱜᱮᱭᱟ ᱪᱮᱫ ᱢᱤᱫᱴᱮᱡ ᱜᱚᱜ ᱟᱠᱟᱱᱤᱡ ᱦᱚᱯᱚᱱ ᱫᱚ᱾ ᱟᱥᱚᱜ ᱠᱟᱱ ᱛᱩᱞᱩᱡ ᱡᱮ ᱩᱱᱤ ᱜᱮ ᱪᱷᱟᱰᱟᱣᱤᱡ ᱫᱚᱭ ᱦᱩᱭᱩᱜᱼᱟ ᱢᱮᱱᱛᱮ᱾ ᱧᱮᱞ ᱫᱟᱵᱚᱱ, ᱟᱫᱚ ᱯᱟᱹᱦᱤᱞᱤᱡ ᱚᱠᱚᱭ ᱠᱚᱲᱟᱭ ᱡᱚᱱᱚᱢᱮᱱ ᱠᱟᱭᱤᱱ, ᱩᱱᱠᱤᱱᱟᱜ ᱱᱚᱣᱟ ᱟᱥ ᱛᱟᱦᱮᱸ ᱠᱟᱱᱟ ᱵᱟᱝᱢᱟ ᱡᱮ ᱱᱩᱭ ᱠᱟᱱ ᱜᱮᱭᱟ ᱜᱚᱜ ᱤᱡ ᱫᱚ᱾ ᱤᱱᱟᱹ ᱠᱟᱛᱮ ᱵᱚᱱ ᱧᱮᱞ ᱞᱮᱠᱷᱟᱱ ᱞᱟᱦᱟ ᱥᱮᱫ, ᱛᱤᱱᱨᱮ ᱦᱟᱣᱟ ᱫᱚ ᱠᱟᱭᱤᱱᱮ ᱡᱟᱱᱟᱢ ᱨᱮ ᱨᱟᱜᱽ ᱵᱟᱜᱮ ᱨᱚᱲᱮᱫ ᱠᱟᱱᱟ, ᱩᱱᱤ ᱫᱚ ᱟᱵᱮᱞᱟᱜ ᱡᱟᱱᱟᱢᱚᱜ ᱨᱮᱫᱚ ᱪᱮᱫ ᱦᱚᱸ ᱵᱟᱝ ᱮ ᱨᱚᱲᱮᱫ ᱠᱟᱱᱟ᱾ ᱧᱮᱞ ᱫᱟᱵᱚᱱ ᱱᱚᱰᱮ ᱯᱟᱹᱦᱤᱞᱟᱜ ᱚᱠᱟᱴᱟᱜ ᱡᱟᱱᱟᱢ ᱦᱩᱭᱮᱱ, ᱩᱱᱤ ᱫᱚ ᱟᱥᱚᱜ ᱠᱟᱱᱟ ᱱᱩᱭ ᱠᱟᱱ ᱦᱚᱯᱚᱱ, ᱢᱮᱱᱠᱷᱟᱱ ᱫᱚᱥᱟᱨᱤᱡ ᱚᱠᱚᱭᱴᱟᱜ ᱵᱤᱵᱚᱨᱚᱱ ᱨᱮ ᱫᱚᱵᱚᱱ ᱧᱮᱞᱮᱫ ᱠᱟᱱ, ᱩᱱᱤ ᱫᱚ ᱟᱨᱦᱚᱸᱭ ᱡᱟᱱᱟᱢ ᱠᱮᱫᱮᱭᱟ ᱢᱤᱫᱴᱮᱱ ᱫᱚᱥᱟᱨᱤᱡ, ᱢᱮᱛᱟᱜ ᱡᱮᱱᱮᱥᱤᱥ 4 ᱨᱮᱭᱟᱜ 2 ᱨᱮ᱾ ᱟᱫᱚ ᱱᱚᱰᱮ ᱵᱚᱱ ᱧᱮᱞᱟ, ᱠᱟᱭᱤᱱ ᱚᱠᱟᱴᱟᱜ ᱧᱩᱛᱩᱢ ᱵᱚᱱ ᱧᱟᱢᱮᱫ ᱠᱟᱱ, ᱚᱱᱟ ᱫᱚ ᱢᱮᱱᱮᱫ ᱠᱟᱱᱟ ᱠᱷᱟᱱᱟ ᱠᱷᱚᱱ ᱦᱩᱭᱩᱜ ᱠᱟᱱᱟ, ᱚᱠᱟᱴᱟᱜ ᱨᱮᱭᱟᱜ ᱢᱟᱱᱮ ᱫᱚ ᱠᱟᱱᱟ ᱪᱮᱫ? ᱦᱟᱢᱮᱴ, ᱥᱮ ᱦᱟᱢᱮᱴ ᱡᱚᱝ, ᱥᱮ ᱡᱟᱦᱟᱱ ᱫᱟᱲᱮᱭᱟᱱᱟᱜ ᱥᱮ ᱫᱟᱢᱟᱱᱟᱜ ᱦᱟᱢᱮᱴ ᱡᱚᱝ ᱨᱮᱭᱟᱜ ᱩᱫᱩᱜ ᱮᱫ ᱠᱟᱱᱟ᱾ ᱟᱨ ᱫᱚᱥᱟᱨ ᱠᱟᱛᱮ ᱤᱵᱨᱤ ᱧᱩᱛᱩᱢ ᱛᱮ ᱦᱟᱵᱮᱞ, ᱚᱱᱟ ᱫᱚ ᱟᱵᱮᱞ ᱠᱟᱱ, ᱢᱟᱱᱮ ᱫᱚ ᱨᱟᱣᱟᱞ, ᱥᱮ ᱦᱚᱭ ᱵᱚᱱ ᱢᱮᱱ ᱠᱮ, ᱥᱮᱨᱮᱧ ᱠᱚ 144 ᱨᱮᱭᱟᱜ 4 ᱨᱮᱦᱚᱸ ᱚᱱᱟ ᱵᱚᱱ ᱧᱟᱢ ᱫᱟᱲᱮᱭᱟᱜ ᱠᱟᱱᱟ᱾ ᱟᱫᱚ ᱚᱸᱰᱮ ᱵᱟᱨᱭᱟ ᱞᱮᱠᱟ ᱵᱚᱱ ᱧᱮᱞᱮᱫ ᱠᱟᱱᱟ ᱚᱸᱰᱮ, ᱢᱟᱱᱮ ᱠᱟᱭᱤᱱ ᱢᱮᱛᱟᱜ ᱢᱮ ᱦᱟᱢᱮᱴ ᱡᱚᱝ, ᱟᱨ ᱦᱟᱵᱮᱞ ᱫᱚ ᱢᱤᱫᱴᱮᱱ ᱨᱟᱣᱟᱞ ᱥᱮ ᱦᱚᱭ ᱞᱮᱠᱟᱱᱟᱜ, ᱚᱱᱟ ᱵᱟᱨᱭᱟ ᱢᱟᱱᱮ ᱵᱚᱱ ᱧᱮᱞᱮᱫ ᱠᱟᱱ᱾ ᱟᱫᱚ ᱱᱚᱰᱮ ᱵᱚᱱ ᱵᱟᱰᱟᱭ ᱜᱮᱭᱟ ᱱᱚᱣᱟ ᱠᱟᱭᱤᱱ ᱟᱨ ᱦᱟᱵᱮᱞᱟᱜ ᱠᱟᱹᱦᱱᱤ ᱪᱮᱫ ᱞᱮᱠᱟᱛᱮ ᱥᱮ ᱜᱷᱚᱴᱚᱱᱟ ᱦᱩᱭ ᱤᱫᱤᱜ ᱠᱟᱱ ᱞᱟᱦᱟᱛᱮ᱾ ᱫᱚ ᱵᱚᱱ ᱧᱮᱞ ᱞᱮᱠᱷᱟᱱ, ᱱᱚᱰᱮ ᱯᱟᱲᱦᱟᱣ ᱞᱮᱠᱷᱟᱱ ᱵᱚᱱ ᱡᱮᱱᱮᱥᱤᱥ 4 ᱨᱮᱭᱟᱜ 3 ᱠᱷᱚᱡ ᱢᱮᱱᱮᱫ ᱠᱟᱱᱟ, ᱟᱨ ᱱᱚᱝᱠᱟ ᱦᱩᱭᱱᱟ ᱛᱤᱱ ᱩᱰᱤ ᱫᱤᱱ ᱛᱟᱭᱚᱢ ᱪᱚᱝ ᱠᱟᱭᱤᱱ ᱫᱚ ᱚᱛ ᱨᱮᱭᱟᱜ ᱯᱷᱚᱥᱚᱞ ᱨᱮᱭᱟᱜ ᱯᱨᱚᱵᱷᱩ ᱥᱟᱢᱟᱝ ᱮ ᱥᱟᱢᱟᱝ ᱠᱮᱫᱟ᱾ ᱟᱨ ᱟᱵᱮᱞ ᱦᱚᱸᱭ ᱥᱟᱢᱟᱝ ᱠᱮᱫᱟ ᱟᱡ ᱯᱟᱞ ᱨᱮᱱ ᱯᱟᱹᱦᱤᱞᱟᱣᱴᱟ ᱢᱚᱫ ᱨᱮᱱ ᱟᱨ ᱩᱱᱠᱩᱣᱟᱜ ᱤᱛᱤᱞ ᱨᱮᱭᱟᱜ ᱜᱮ, ᱟᱨ ᱯᱨᱚᱵᱷᱩ ᱫᱚ ᱟᱵᱮᱞᱮ ᱵᱚᱥᱩᱛ ᱟᱫᱮᱭᱟ ᱟᱨ ᱩᱱᱤᱭᱟᱜ ᱥᱟᱢᱟᱝ ᱦᱚᱸ᱾ ᱧᱮᱞ ᱫᱟᱵᱚᱱ ᱱᱚᱰᱮ ᱱᱚᱣᱟ ᱠᱟᱭᱤᱱ ᱟᱨ ᱟᱵᱮᱞ ᱚᱠᱚᱭ ᱵᱚᱱ ᱜᱟᱞᱢᱟᱨᱟᱜ ᱠᱟᱱ, ᱱᱩᱠᱤᱱ ᱢᱤᱫᱴᱮᱱ ᱫᱚ ᱚᱱᱮ ᱜᱩᱯᱤ, ᱢᱤᱫᱴᱮᱱ ᱫᱚ ᱪᱟᱥ ᱟᱵᱟᱫᱤ᱾ ᱟᱨ ᱱᱩᱠᱤᱱ ᱫᱚ ᱟᱹᱠᱤᱱᱟᱜ ᱚᱱᱟ ᱯᱷᱚᱥᱚᱞ ᱥᱮ ᱟᱹᱠᱤᱱᱟᱜ ᱪᱟᱥ ᱥᱮ ᱠᱟᱹᱢᱤ ᱠᱷᱚᱱ ᱜᱮ ᱪᱮᱫ ᱠᱤᱱ ᱪᱤᱠᱟ ᱠᱮᱫᱟ? ᱠᱤᱱ ᱫᱟᱲᱮ ᱠᱤᱱ ᱥᱟᱢᱟᱝ ᱠᱮᱫᱟ ᱤᱥᱚᱨ ᱴᱷᱮᱱ᱾ ᱟᱨ ᱚᱱᱟ ᱵᱚᱱ ᱵᱟᱲᱟᱭ ᱜᱮᱭᱟ ᱵᱷᱟᱹᱜᱤ ᱞᱮᱠᱟᱛᱮ ᱪᱮᱫ ᱦᱩᱭᱩᱜ ᱠᱟᱱᱟ ᱱᱚᱣᱟ ᱜᱷᱚᱴᱚᱱᱟ ᱨᱮ᱾ ᱦᱟᱵᱤᱞᱟᱜ ᱚᱠᱟ ᱥᱟᱢᱟᱝ ᱟᱜ ᱫᱚ ᱪᱤᱠᱟ ᱤᱥᱚᱨ ᱫᱚᱭ ᱵᱚᱥᱩᱛ ᱟᱫᱟ ᱟᱨ ᱠᱟᱭᱤᱱᱟᱜ ᱫᱚ ᱵᱟᱭ ᱵᱚᱥᱩᱛ ᱟᱫᱟ᱾ ᱤᱱᱟᱹ ᱠᱟᱛᱮ ᱞᱟᱦᱟ ᱥᱮᱫ ᱜᱷᱚᱴᱚᱱᱟ ᱠᱚ ᱪᱮᱫ ᱦᱩᱭ ᱤᱫᱤᱜ ᱠᱟᱱ, ᱚᱱᱟ ᱫᱚᱵᱚᱱ ᱪᱮᱫ ᱤᱫᱤᱭᱟ ᱱᱟᱦᱟᱜ ᱞᱟᱦᱟ ᱥᱮᱫ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱡᱮ ᱱᱩᱭ ᱠᱚᱲᱟ ᱚᱠᱚᱭ ᱡᱚᱱᱚᱢᱮᱱ ᱟᱫᱟᱢ ᱟᱨ ᱦᱟᱣᱟᱜ ᱜᱷᱟᱨᱚᱸᱡᱽ ᱨᱮ ᱯᱟᱹᱦᱤᱞᱤᱡ, ᱢᱮᱛᱟᱜ ᱢᱮ ᱠᱷᱟᱭᱤᱱ, ᱱᱩᱠᱤᱱ ᱫᱚᱠᱤᱱ ᱦᱩᱫᱤᱥᱮᱫ ᱠᱟᱱᱟ ᱱᱩᱭ ᱠᱟᱱ ᱜᱮᱭᱟᱭ ᱢᱤᱫᱴᱮᱱ ᱪᱤᱞᱤ ᱵᱟᱵᱟᱧᱪᱟᱣᱤᱡ ᱢᱮᱱᱛᱮ᱾ ᱢᱮᱱᱠᱷᱟᱱ ᱩᱱᱠᱤᱱᱟᱜ ᱥᱚᱢᱚᱭ ᱨᱮᱫᱚ ᱩᱱᱤ ᱵᱟᱵᱟᱧᱪᱟᱣᱤᱡ ᱫᱚ ᱵᱟᱭ ᱦᱮᱡ ᱞᱮᱱᱟ᱾ ᱧᱮᱞ ᱫᱟᱵᱚᱱ, ᱢᱮᱱᱠᱷᱟᱱ ᱱᱤᱛ ᱵᱚᱱ ᱧᱮᱞᱮᱫ ᱠᱟᱱ ᱥᱚᱥᱛᱚᱨ ᱨᱮ ᱚᱠᱟ ᱜᱚᱜ ᱟᱜ ᱠᱟᱱ, ᱦᱩᱭ ᱫᱟᱲᱮᱭᱟᱜᱼᱟ ᱟᱵᱚᱣᱟᱜ ᱥᱚᱢᱚᱭ ᱨᱮ ᱚᱱᱟ ᱵᱟᱝ ᱯᱩᱨᱟᱹᱜ, ᱚᱱᱟ ᱨᱮᱭᱟᱜ ᱢᱚᱛᱞᱚᱵ ᱫᱚ ᱵᱟᱝ ᱠᱟᱱᱟ ᱡᱮ ᱚᱱᱟ ᱫᱚ ᱛᱤᱥ ᱦᱚᱸ ᱵᱟᱝ ᱦᱩᱭᱩᱜᱼᱟ, ᱢᱮᱱᱠᱷᱟᱱ ᱚᱱᱟ ᱫᱚ ᱟᱭᱟᱜ ᱥᱚᱢᱚᱭ ᱨᱮ ᱪᱤᱠᱟ ᱚᱱᱟ ᱫᱚ ᱯᱩᱨᱟᱹᱜᱼᱟ, ᱚᱱᱟ ᱛᱤᱱᱟᱹᱜ ᱜᱚᱜ ᱟᱜ ᱠᱚ ᱢᱮᱱᱟᱜ ᱫᱚ᱾ ᱟᱫᱚ ᱢᱟᱱᱚᱛᱟᱱ ᱠᱚ, ᱱᱚᱰᱮ ᱵᱚᱱ ᱧᱮᱞᱮᱫ ᱠᱟᱱ ᱠᱟᱭᱤᱱ ᱟᱨ ᱦᱟᱵᱤᱞᱟᱜ ᱡᱤᱭᱚᱱ ᱨᱮ ᱢᱤᱫᱴᱮᱱ ᱫᱚ ᱚᱱᱮ ᱫᱟᱲᱮ ᱥᱟᱢᱟᱝ ᱮᱫ ᱠᱟᱱ ᱟᱭᱟᱜ ᱪᱟᱥ ᱟᱵᱟᱫ ᱠᱷᱚᱡ, ᱮᱴᱟᱜ ᱫᱚ ᱜᱩᱯᱤ ᱠᱚ ᱯᱟᱞ ᱠᱷᱚᱡ, ᱟᱨ ᱤᱥᱚᱨ ᱫᱚ ᱦᱟᱵᱤᱞᱟᱜ ᱮ ᱵᱚᱥᱩᱛ ᱟᱫᱟ, ᱪᱮᱫᱟᱜ ᱡᱮ ᱤᱥᱚᱨᱟᱜ ᱦᱩᱠᱩᱢ ᱞᱮᱠᱟ ᱩᱱᱤ ᱫᱚᱭ ᱠᱟᱹᱢᱤᱭᱮᱫ ᱠᱟᱱᱟ᱾ ᱟᱨ ᱵᱚᱱ ᱧᱮᱞᱮᱫ ᱠᱟᱱ ᱯᱟᱴ ᱠᱚᱵᱚᱱ ᱪᱮᱫ ᱟᱹᱜᱩᱭᱮᱫ ᱠᱟᱱ ᱛᱤᱱ ᱨᱮᱫᱚ ᱦᱩᱠᱩᱢ ᱵᱟᱛᱟᱣ ᱫᱚ ᱟᱹᱰᱤ ᱜᱮ ᱡᱟᱹᱨᱩᱲᱟ, ᱟᱨ ᱱᱚᱝᱠᱟ ᱦᱩᱠᱩᱢ ᱱᱤᱛ ᱦᱚᱸ ᱟᱵᱚ ᱞᱟᱹᱜᱤᱫ ᱫᱚ ᱡᱟᱹᱨᱩᱲ ᱜᱮᱭᱟ᱾ ᱱᱚᱰᱮ ᱢᱮᱱᱮᱫ ᱠᱟᱱ, ᱚᱱᱟᱛᱮ ᱫᱮ ᱵᱚᱱ ᱠᱩᱨᱩᱢᱩᱴᱩᱭᱟ ᱟᱵᱚᱣᱟᱜ ᱡᱤᱭᱚᱱ ᱨᱮᱦᱚᱸ ᱤᱥᱚᱨᱟᱜ ᱦᱩᱠᱩᱢ ᱵᱟᱛᱟᱣ, ᱚᱠᱟ ᱤᱥᱚᱨᱮ ᱠᱩᱥᱤᱜ ᱚᱱᱟ ᱞᱮᱠᱟ ᱵᱚᱱ ᱠᱟᱹᱢᱤ, ᱟᱨ ᱚᱱᱠᱟ ᱞᱮᱠᱟᱛᱮ ᱡᱮᱢᱚᱱ ᱟᱵᱚ ᱫᱚ ᱤᱥᱚᱨ ᱜᱮᱵᱚᱱ ᱥᱟᱨᱦᱟᱣ ᱫᱟᱲᱮᱭᱟᱭ᱾ ᱫᱮᱞᱟ ᱵᱚᱱ ᱞᱟᱦᱟ ᱥᱮᱫ ᱥᱳᱢᱵᱟᱨ ᱦᱤᱞᱳᱜ ᱯᱟᱴ ᱛᱮ᱾ ᱵᱚᱦᱚᱜ ᱠᱟᱛᱷᱟᱭ ᱢᱮᱱᱮᱫ ᱠᱟᱱᱟ ᱵᱟᱨᱭᱟ ᱫᱟᱲᱮ᱾ ᱢᱟᱦᱟᱥᱚᱭ ᱥᱤᱝᱨᱟᱹᱭ ᱦᱮᱱᱟᱭ, ᱱᱚᱣᱟᱧ ᱥᱚᱢᱚᱭ ᱮᱢᱟᱭ ᱠᱟᱱᱟ, ᱩᱱᱤ ᱯᱩᱥᱴᱟᱹᱣ ᱟᱵᱚᱱᱟ᱾ ᱴᱷᱤᱠ ᱜᱮᱭᱟ, ᱟᱹᱰᱤ ᱢᱚᱡᱽ ᱵᱚᱱ ᱪᱮᱫ ᱤᱫᱤᱭᱮᱫᱟ᱾ ᱟᱫᱚ ᱫᱮᱞᱟ ᱟᱵᱚ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞᱟ᱾ ᱟᱫᱚ ᱵᱚᱦᱚᱜ ᱠᱟᱛᱷᱟ ᱫᱚ ᱵᱟᱨᱭᱟ ᱫᱟᱲᱮ᱾ ᱛᱤᱨᱮ ᱵᱟᱭᱵᱮᱞ ᱟᱵᱚ ᱵᱚᱱ ᱚᱴᱟᱜ ᱮᱫᱟ ᱟᱨ ᱵᱟᱨᱭᱟ ᱫᱟᱲᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱠᱟᱭᱤᱱ ᱟᱨ ᱦᱟᱵᱤᱞ ᱜᱮᱠᱤᱱ ᱫᱟᱲᱮ ᱠᱤᱱ ᱥᱟᱢᱟᱝ ᱞᱮᱫᱟ᱾ ᱟᱫᱚ ᱛᱤᱨᱮ ᱯᱨᱚᱵᱷᱩ ᱤᱥᱥᱚᱨ ᱟᱫᱟᱢ ᱟᱨ ᱦᱟᱣᱟᱭ ᱵᱮᱱᱟᱣ ᱠᱮᱫ ᱠᱤᱱᱟ ᱟᱨ ᱩᱱᱠᱤᱱ ᱫᱚ ᱤᱫᱮᱱ ᱵᱟᱜᱟᱱ ᱨᱮᱭ ᱫᱚᱦᱚ ᱠᱮᱫ ᱠᱤᱱᱟ ᱟᱨᱮ ᱢᱮᱛᱟᱜ ᱠᱤᱱᱟ ᱡᱮ, ᱟᱵᱮᱱ ᱫᱚ ᱱᱚᱰᱮᱧ ᱫᱚᱦᱚ ᱵᱮᱱᱟ ᱟᱨ ᱛᱤᱱᱟᱹᱜ ᱟᱵᱮᱱ ᱯᱷᱮᱰ ᱨᱮ ᱛᱤᱱᱟᱹᱜ ᱡᱟᱱᱣᱟᱨ ᱠᱚ ᱢᱮᱱᱟᱜ ᱠᱚᱣᱟ, ᱛᱤᱱᱟᱹᱜ ᱫᱟᱨᱮ ᱥᱟᱠᱟᱢ ᱢᱮᱱᱟᱜᱼᱟ, ᱟᱨ ᱚᱱᱟ ᱫᱚ ᱟᱵᱮᱱ ᱞᱟᱹᱜᱤᱫ ᱠᱟᱱᱟ, ᱟᱨ ᱡᱟᱱᱣᱟᱨ ᱛᱤᱱᱟᱹᱜ ᱢᱮᱱᱟᱜ ᱠᱚᱣᱟ, ᱟᱨ ᱩᱱᱠᱩ ᱫᱚ ᱟᱵᱮᱱ ᱜᱮᱵᱮᱱ ᱧᱮᱞ ᱫᱟᱲᱮᱭᱟᱠᱚᱣᱟ᱾ ᱟᱨ ᱤᱥᱥᱚᱨ ᱱᱤᱭᱟᱹ ᱦᱚᱸᱭ ᱢᱮᱛᱟᱜ ᱠᱤᱱ ᱛᱟᱦᱮᱱᱟ ᱡᱮ, ᱤᱧ ᱚᱱᱟ ᱤᱫᱮᱱ ᱵᱟᱜᱟᱱ ᱨᱮ ᱡᱮ ᱛᱤᱱᱟᱹᱜ ᱫᱟᱨᱮ ᱤᱧᱤᱧ ᱵᱮᱱᱟᱣ ᱟᱠᱟᱫ, ᱚᱱᱟ ᱫᱚ ᱡᱚᱛᱚ ᱟᱵᱮᱱ ᱵᱮᱱ ᱡᱚᱢ ᱫᱟᱲᱮᱭᱟᱜᱼᱟ, ᱢᱮᱱᱠᱷᱟᱱ ᱟᱨ ᱚᱠᱟ ᱫᱚ ᱛᱟᱞᱟ ᱵᱟᱜᱟᱱ ᱨᱮᱱᱟᱜ ᱫᱟᱨᱮ ᱨᱮᱱᱟᱜ ᱡᱚ, ᱟᱨ ᱚᱱᱟ ᱫᱚ ᱵᱟᱵᱮᱱ ᱡᱚᱢ ᱢᱟ ᱢᱮᱱᱛᱮ, ᱟᱨ ᱡᱩᱫᱤ ᱵᱮᱱ ᱡᱚᱢ ᱞᱮᱠᱷᱟᱱ ᱟᱵᱮᱱ ᱫᱚᱵᱮᱱ ᱜᱚᱡᱚᱜᱼᱟ ᱢᱮᱱᱛᱮ᱾ ᱢᱮᱱᱠᱷᱟᱱ ᱛᱤᱨᱮ ᱤᱥᱥᱚᱨᱮ ᱢᱮᱛᱟᱜ ᱠᱤᱱᱟᱹ ᱟᱨ ᱩᱱᱠᱤᱱ ᱫᱚ ᱵᱟᱹᱠᱤᱱ ᱵᱩᱡᱷᱟᱹᱣ ᱞᱮᱫᱟ ᱥᱮ ᱠᱤᱱ ᱵᱮᱵᱟᱛᱟᱣ ᱠᱮᱫ ᱛᱮ ᱟᱨ ᱚᱱᱟ ᱫᱟᱨᱮ ᱨᱮᱱᱟᱜ ᱡᱚ ᱠᱤᱱ ᱡᱚᱢ ᱠᱮᱫᱟ᱾ ᱟᱨ ᱚᱱᱟ ᱱᱤᱭᱟᱹᱛᱮ ᱚᱸᱰᱮ ᱠᱷᱚᱡ ᱤᱥᱥᱚᱨ ᱫᱚ ᱩᱰᱩᱠ ᱠᱮᱫ ᱠᱤᱱᱟᱹᱭ᱾ ᱟᱨ ᱩᱱᱠᱤᱱ ᱫᱚ ᱟᱹᱠᱤᱱ ᱛᱮᱠᱤᱱ ᱦᱩᱫᱤᱥ ᱠᱮᱫᱟ ᱡᱮ, ᱦᱩᱫᱤᱥ ᱦᱮᱡ ᱟᱫ ᱠᱤᱱᱟ ᱡᱮ ᱟᱹᱞᱤᱧ ᱫᱚᱞᱤᱧ ᱪᱤᱠᱟ ᱜᱮᱭᱟ, ᱩᱞᱩᱝ ᱜᱮᱭᱟᱞᱤᱧ ᱟᱨ ᱟᱹᱞᱤᱧ ᱫᱚᱞᱤᱧ ᱞᱟᱡᱟᱜ ᱠᱟᱱᱟ᱾ ᱚᱱᱟ ᱦᱚᱛᱮ ᱛᱮ ᱟᱨ ᱤᱥᱥᱚᱨ ᱫᱚ ᱚᱸᱰᱮ ᱠᱷᱚᱡ ᱩᱰᱩᱠ ᱠᱮᱫ ᱠᱤᱱ ᱛᱮ ᱟᱨ ᱠᱮᱫ ᱠᱤᱱᱟᱹᱭ ᱟᱨ ᱩᱰᱩᱠ ᱠᱟᱛᱮ ᱟᱨ ᱩᱱᱠᱤᱱᱮ ᱢᱮᱛᱟᱜ ᱠᱤᱱᱟ, ᱟᱨ ᱱᱚᱰᱮ ᱠᱷᱚᱡ ᱟᱨ ᱤᱧ ᱫᱚᱧ ᱩᱰᱩᱠ ᱤᱫᱤ ᱵᱮᱱᱟ ᱟᱨ ᱤᱧ ᱫᱚ ᱱᱚᱰᱮ ᱫᱚ ᱵᱟᱹᱧ ᱫᱚᱦᱚ ᱵᱮᱱᱟ᱾ ᱪᱮᱫ ᱞᱮᱠᱟ ᱟᱵᱮᱱ ᱦᱟᱥᱟ ᱨᱮᱞᱤᱧ ᱵᱮᱱᱟᱣ ᱟᱠᱟᱫ ᱵᱮᱱᱟ ᱟᱨ ᱦᱟᱥᱟ ᱨᱮᱜᱮ ᱟᱨ ᱟᱵᱮᱱ ᱵᱮᱱ ᱠᱟᱹᱢᱤ ᱠᱟᱹᱥᱱᱤ ᱵᱟᱲᱟᱭᱟ᱾ ᱟᱨ ᱚᱱᱠᱟᱛᱮ ᱟᱨ ᱩᱱᱠᱤᱱ ᱫᱚ ᱛᱤᱨᱮ ᱟᱫᱟᱢ, ᱛᱤᱨᱮ ᱦᱟᱣᱟ ᱴᱷᱮᱡ ᱦᱮᱡ ᱮᱱᱟ ᱫᱚ, ᱟᱨ ᱚᱠᱚᱭ ᱫᱚ ᱢᱤᱫᱴᱮᱡ ᱜᱤᱫᱽᱨᱟᱹ ᱠᱤᱱ ᱧᱟᱢ ᱠᱮᱫᱮᱭᱟ ᱟᱨ ᱚᱠᱚᱭ ᱫᱚ ᱠᱟᱭᱤᱱ᱾ ᱟᱨ ᱚᱱᱟ ᱞᱮᱠᱟᱛᱮ ᱟᱨ ᱩᱱᱠᱤᱱ ᱠᱤᱱ ᱧᱮᱞ ᱠᱮᱫᱟ ᱡᱮ ᱢᱚᱡᱽ ᱜᱮᱭᱟ ᱢᱮᱱᱛᱮ᱾ ᱟᱨ ᱚᱱᱟ ᱞᱮᱠᱟ ᱟᱨᱦᱚᱸ ᱫᱚᱥᱟᱨ ᱫᱚᱢ ᱦᱟᱹᱵᱤᱞ ᱠᱤᱱ ᱧᱟᱢ ᱠᱮᱫᱮᱭᱟ᱾ ᱛᱚ ᱵᱟᱨᱭᱟ ᱠᱚᱲᱟ ᱠᱤᱱ ᱧᱟᱢ ᱠᱮᱫ ᱠᱤᱱᱟᱹ, ᱠᱟᱭᱤᱱ ᱟᱨ ᱦᱟᱹᱵᱤᱞ᱾ ᱟᱨ ᱩᱱᱠᱤᱱ ᱫᱚ ᱦᱟᱨᱟ ᱵᱩᱨᱩᱭ ᱱᱟᱹᱠᱤᱱ ᱟᱨ ᱩᱱᱠᱤᱱ ᱫᱚ ᱡᱮᱭᱥᱮ ᱥᱟᱨ ᱦᱚᱛᱮ ᱛᱮ ᱟᱵᱚ ᱵᱚᱱ ᱟᱸᱡᱚᱢ ᱠᱮᱫᱟ, ᱠᱟᱭᱤᱱ ᱫᱚ ᱛᱟᱦᱮᱸ ᱠᱟᱱᱟ ᱯᱷᱚᱥᱚᱞᱮ ᱧᱮᱞ ᱵᱟᱲᱟᱭᱮᱫ ᱠᱟᱱ ᱛᱟᱦᱮᱱᱟ ᱟᱨ ᱯᱷᱚᱥᱚᱞ ᱨᱮᱱ ᱢᱟᱹᱞᱤᱠᱮ ᱦᱩᱭᱱᱟ᱾ ᱟᱨ ᱟᱹᱵᱤᱞ ᱫᱚ ᱦᱩᱭᱱᱟ ᱵᱷᱤᱰᱤ ᱧᱮᱞ ᱪᱟᱞᱟᱣ ᱠᱚ ᱞᱟᱹᱜᱤᱫ ᱢᱟᱹᱞᱤᱠᱮ ᱦᱩᱭᱱᱟ᱾ ᱟᱨ ᱢᱤᱫ ᱫᱤᱱ ᱱᱚᱝᱠᱟ ᱦᱩᱭᱱᱟ ᱡᱮ ᱛᱤᱨᱮ ᱠᱤᱱ ᱪᱟᱥ ᱯᱷᱚᱥᱚᱞᱮᱫ ᱠᱟᱱ ᱛᱟᱦᱮᱱᱟ ᱟᱨ ᱦᱟᱹᱵᱤᱞ ᱦᱚᱸ, ᱟᱨ ᱛᱤᱨᱮ ᱠᱚᱠᱚ ᱥᱟᱸᱜᱮ ᱵᱟᱲᱟᱭᱮᱱᱟ ᱟᱨ ᱢᱤᱫ ᱫᱤᱱ ᱫᱚ ᱪᱤᱠᱟ ᱠᱮᱫᱟ ᱠᱤᱱ, ᱤᱥᱥᱚᱨ ᱴᱷᱮᱡ ᱠᱤᱱ ᱥᱟᱢᱟᱝ ᱠᱮᱫᱟ ᱫᱟᱲᱮ ᱟᱨ ᱥᱟᱨᱦᱟᱣ ᱠᱤᱱ ᱮᱢᱟᱣᱟᱫᱮᱭᱟ᱾ ᱟᱨ ᱦᱟᱹᱵᱤᱞ ᱛᱤᱨᱮ ᱥᱟᱢᱟᱝ ᱠᱮᱫᱟ ᱟᱨ ᱩᱱᱤ ᱫᱚ ᱤᱥᱥᱚᱨ ᱚᱠᱟ ᱫᱟᱲᱮ, ᱟᱨ ᱚᱱᱠᱟᱛᱮ ᱟᱨ ᱱᱩᱭ ᱟᱡ ᱫᱟᱫᱟ ᱟᱨ ᱚᱠᱚᱭ ᱫᱚ ᱠᱟᱭᱤᱱ, ᱟᱨ ᱩᱱᱤ ᱦᱚᱸ ᱛᱤᱱᱟᱹᱜ ᱪᱟᱥ ᱞᱮᱫ, ᱯᱷᱚᱥᱚᱞᱮ ᱧᱟᱢ ᱞᱮᱫ ᱟᱨᱮ ᱧᱮᱞ ᱠᱮᱫᱟ ᱟᱨ ᱩᱱᱤ ᱫᱚ ᱟᱹᱰᱤ ᱵᱷᱟᱹᱜᱤ ᱜᱮ ᱦᱩᱭ ᱠᱟᱱᱟ ᱚᱱᱟ ᱯᱷᱚᱥᱚᱞ᱾ ᱟᱨ ᱪᱮᱫ, ᱟᱨ ᱩᱱᱤ ᱦᱩᱫᱤᱥ ᱠᱮᱫᱟ ᱡᱮ ᱤᱱᱟᱹᱜ ᱰᱷᱮᱨ, ᱤᱱᱟᱹᱜ ᱢᱚᱡᱽ ᱦᱩᱭ ᱠᱟᱱ ᱛᱤᱧᱟᱹ ᱟᱨ ᱤᱧ ᱤᱥᱥᱚᱨ ᱴᱷᱮᱱ ᱥᱟᱢᱟᱝᱟ, ᱯᱩᱨᱟᱹ ᱢᱚᱱ ᱛᱮ ᱩᱱᱤ ᱫᱚ ᱵᱟᱭ ᱥᱟᱢᱟᱝ ᱞᱮᱫᱟ᱾ ᱟᱨᱮ ᱵᱩᱡᱷᱟᱹᱣ ᱠᱮᱫᱟ ᱡᱚᱛᱚ ᱤᱥᱥᱚᱨ ᱩᱱᱤᱭᱟᱜ ᱢᱚᱱ᱾ ᱟᱫᱚ ᱛᱤᱨᱮ ᱥᱟᱢᱟᱝ ᱠᱮᱫ ᱠᱷᱟᱡ ᱟᱨ ᱩᱱᱤᱭᱟᱜ ᱫᱟᱲᱮ ᱫᱚ ᱵᱟᱝ ᱞᱮᱫ ᱛᱟᱭ ᱠᱷᱟᱡ ᱩᱱᱤᱭᱟᱜ ᱫᱟᱲᱮ, ᱟᱨ ᱩᱱᱤ ᱫᱚᱭ ᱨᱟᱸᱜᱟᱣᱱᱟ᱾ ᱟᱫᱚ ᱱᱚᱰᱮ ᱱᱤᱭᱟᱹ ᱜᱮ ᱪᱮᱪᱮᱫ ᱡᱚᱝ ᱟᱵᱚᱭ ᱮᱢᱟᱵᱚᱱ ᱠᱟᱱᱟ ᱡᱮ ᱡᱟᱦᱟᱱᱟᱜ ᱡᱤᱱᱤᱥ ᱟᱵᱚ ᱵᱚᱱ ᱫᱟᱲᱮ ᱞᱮᱠᱷᱟᱡ, ᱛᱚ ᱟᱵᱚ ᱯᱩᱨᱟᱹ ᱢᱚᱱ ᱚᱱᱛᱚᱨ ᱛᱮ ᱟᱵᱚ ᱤᱥᱥᱚᱨ ᱴᱷᱮᱡ ᱵᱚᱱ ᱥᱟᱢᱟᱝᱚᱜᱼᱟ ᱟᱨ ᱵᱚᱱ ᱫᱟᱲᱮᱜ ᱡᱮᱢᱚᱱ, ᱟᱨ ᱱᱤᱭᱟᱹ ᱫᱟᱭᱟ ᱫᱩᱞᱟᱹᱲ ᱥᱮ ᱟᱨ ᱱᱚᱜᱼᱚᱭ ᱤᱥᱥᱚᱨ ᱴᱷᱮᱡ ᱦᱮᱡ ᱠᱟᱛᱮ ᱛᱤᱨᱮ ᱟᱸᱡᱚᱢ ᱛᱟᱵᱚᱱᱟ, ᱛᱤᱨᱮ ᱟᱵᱚ ᱟᱰᱮ ᱯᱟᱥᱮ ᱨᱮᱱ ᱛᱤᱨᱮ ᱟᱯᱱᱟᱨ ᱞᱮᱠᱟ ᱟᱵᱚ ᱵᱚᱱ ᱫᱩᱞᱟᱹᱲ ᱠᱚᱣᱟ, ᱟᱨ ᱚᱠᱟ ᱫᱚ ᱟᱵᱚ ᱮᱢ ᱠᱟᱜ ᱵᱚᱱ ᱡᱮ ᱜᱚᱜᱚ ᱵᱟᱵᱟ ᱫᱩᱞᱟᱹᱲ, ᱡᱩᱫᱤ ᱟᱵᱚ ᱵᱚᱱ ᱫᱩᱞᱟᱹᱲ ᱞᱮᱠᱚ ᱠᱷᱟᱡ ᱟᱨ ᱟᱵᱚ ᱟᱭᱢᱟ ᱫᱤᱱ ᱤᱥᱥᱚᱨᱮ ᱵᱷᱚᱨ ᱵᱚᱱᱟ ᱟᱨ ᱵᱚᱱ ᱛᱟᱦᱮᱱᱟ᱾ ᱟᱨ ᱚᱠᱟ ᱫᱚ ᱟᱵᱚ ᱵᱚᱱ ᱵᱟᱭᱵᱮᱞ ᱵᱚᱱ ᱚᱴᱟᱜ ᱞᱮᱠᱷᱟᱡ ᱜᱮ, ᱡᱮ ᱚᱠᱟᱴᱟᱜ 10 ᱦᱩᱠᱩᱢ ᱵᱚᱱ ᱧᱮᱞ, ᱟᱨ ᱚᱱᱟ ᱠᱚᱵᱚᱱ ᱡᱩᱫᱤ ᱟᱵᱚᱣᱟᱜ ᱢᱚᱱ ᱚᱱᱛᱚᱨ ᱨᱮᱵᱚᱱ ᱨᱮᱵᱮᱫ ᱞᱮᱠᱷᱟᱡ, ᱚᱱᱟ ᱞᱮᱠᱟ ᱵᱚᱱ ᱪᱟᱞᱟᱣ ᱞᱮᱱᱠᱷᱟᱡ, ᱟᱨ ᱤᱥᱥᱚᱨ ᱦᱚᱸ ᱟᱵᱚᱣᱟᱜ ᱨᱟᱜ ᱡᱚᱝ ᱥᱮ ᱟᱵᱚᱣᱟᱜ ᱫᱟᱲᱮ ᱟᱨ ᱩᱱᱤ ᱟᱸᱡᱚᱢ ᱛᱟᱵᱚᱱᱟ᱾ ᱟᱹᱰᱤ ᱢᱚᱡᱽ ᱵᱚᱱ ᱪᱮᱫ ᱠᱮᱫᱟ᱾ ᱢᱚᱝᱜᱚᱞ ᱵᱟᱨ ᱦᱤᱞᱳᱜ ᱯᱟᱴ ᱛᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱜᱷᱟᱹᱴ᱾ ᱟᱫᱚ ᱱᱚᱣᱟ ᱵᱟᱵᱚᱫ ᱛᱮᱵᱚᱱ ᱪᱮᱫᱟ ᱵᱤᱧᱡᱩ ᱢᱟᱦᱟᱥᱚᱭ ᱴᱷᱮᱡ ᱠᱷᱚᱡ᱾ ᱫᱮᱞᱟ ᱢᱚᱝᱜᱚᱞ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱰᱮ ᱢᱮᱱᱫᱟᱭ ᱜᱷᱟᱹᱴ᱾ ᱞᱟᱦᱟᱣᱟᱜ ᱥᱚᱢ ᱦᱤᱞᱳᱜ ᱨᱮᱭᱟᱜ ᱯᱟᱴ ᱵᱚᱱ ᱧᱮᱞ ᱠᱮᱫᱟ, ᱵᱟᱨᱭᱟ ᱞᱮᱠᱟᱱᱟᱜ ᱥᱮ ᱵᱟᱨᱭᱟ ᱫᱟᱲᱮ᱾ ᱟᱹᱠᱤᱱ ᱵᱚᱭᱦᱟ ᱠᱟᱭᱤᱱ ᱟᱨ ᱦᱟᱵᱮᱞ ᱱᱩᱠᱤᱱ ᱫᱟᱲᱮ ᱠᱤᱱ ᱥᱟᱢᱟᱝ ᱮᱫᱟ᱾ ᱟᱨ ᱱᱤᱭᱟᱹ ᱡᱮᱱᱮᱥᱤᱥ 4 ᱚᱫᱷᱭᱟᱭ ᱨᱮᱵᱚᱱ ᱧᱮᱞ ᱮᱫᱟ, ᱢᱤᱫ ᱦᱚᱲᱟᱜ ᱫᱚ ᱤᱥᱥᱚᱨ ᱵᱟᱵᱟᱭ ᱟᱸᱜᱚᱪ ᱫᱟᱭ ᱟᱨ ᱢᱤᱫ ᱦᱚᱲᱟᱜ ᱫᱚ ᱤᱥᱥᱚᱨ ᱵᱟᱵᱟ ᱵᱟᱭ ᱟᱸᱜᱚᱪ ᱫᱟᱭ᱾ ᱡᱮᱱᱮᱥᱤᱥ 4 ᱨᱮᱭᱟᱜ 3 ᱠᱷᱚᱱ 8 ᱫᱷᱟᱹᱵᱤᱡ ᱡᱩᱫᱤ ᱯᱟᱲᱦᱟᱣ ᱟᱵᱚᱱ, ᱱᱚᱰᱮ ᱚᱠᱟ ᱞᱮᱠᱟ ᱩᱱᱠᱤᱱ ᱠᱤᱱ ᱥᱟᱢᱟᱝ ᱮᱫᱟ ᱚᱱᱟ ᱨᱮᱭᱟᱜ ᱚᱞ ᱟᱠᱟᱱᱟ ᱱᱚᱰᱮ᱾ ᱟᱨ ᱡᱩᱫᱤ ᱵᱚᱱ ᱧᱮᱞᱟ ᱞᱟᱦᱟ ᱥᱮᱫ, ᱧᱮᱞ ᱫᱟᱵᱚᱱ ᱡᱮ ᱚᱸᱰᱮ ᱠᱟᱭᱤᱱ ᱫᱚ ᱦᱟᱵᱮᱞᱮ ᱜᱚᱡᱮ ᱠᱟᱱᱟᱭ᱾ ᱪᱮᱫᱟᱜ ᱡᱮ ᱠᱟᱭᱤᱱᱟᱜ ᱚᱠᱟ ᱫᱟᱲᱮ ᱥᱟᱢᱟᱝ ᱞᱮᱱᱟ, ᱚᱱᱟ ᱫᱟᱲᱮ ᱥᱟᱢᱟᱝ ᱫᱟᱲᱮ ᱫᱚ ᱵᱟᱝ ᱟᱸᱜᱚᱪ ᱞᱮᱱᱟ᱾ ᱤᱥᱥᱚᱨ ᱵᱟᱵᱟ ᱵᱟᱭ ᱟᱸᱜᱚᱪ ᱞᱮᱫᱟᱭ ᱚᱱᱟ᱾ ᱚᱱᱟ ᱚᱠᱟᱴᱟᱜ ᱦᱟᱹᱵᱤᱞ ᱫᱟᱲᱮ ᱥᱟᱢᱟᱝ ᱠᱮᱫᱟᱭ, ᱚᱱᱟ ᱨᱮᱭᱟᱜ ᱫᱷᱩᱣᱟᱹ ᱚᱠᱟᱴᱟᱜ ᱫᱚ ᱥᱮᱨᱢᱟ ᱛᱮ ᱪᱟᱞᱟᱣ ᱮᱱᱟ, ᱥᱤᱫᱷᱟᱹ ᱛᱮ ᱪᱟᱞᱟᱣ ᱨᱟᱠᱟᱵ ᱮᱱᱟ᱾ ᱟᱨ ᱠᱟᱭᱤᱱ ᱚᱠᱟᱭ ᱥᱟᱢᱟᱝ ᱞᱮᱫᱟᱭ, ᱚᱠᱟᱴᱟᱜ ᱯᱷᱚᱥᱚᱞ ᱠᱚ ᱥᱮ ᱵᱚᱱ ᱡᱚ ᱠᱚᱵᱚᱱ ᱢᱮᱱ ᱠᱮᱭᱟ, ᱚᱱᱟ ᱫᱚ ᱵᱟᱝ ᱟᱸᱜᱚᱪ ᱞᱮᱱ ᱛᱟᱭᱟ᱾ ᱚᱱᱟ ᱨᱮᱭᱟᱜ ᱫᱷᱩᱣᱟᱹ ᱫᱚ ᱵᱟᱝ ᱨᱟᱠᱟᱵ ᱪᱟᱞᱟᱣ ᱞᱮᱱᱟ᱾ ᱟᱨ ᱠᱟᱭᱤᱱ ᱫᱚᱭ ᱠᱨᱳᱫᱷ ᱮᱱᱟᱭ, ᱠᱨᱳᱫᱷ ᱮᱱᱟᱭ ᱟᱨ ᱟᱡ ᱵᱚᱭᱦᱟ ᱦᱟᱹᱵᱤᱞᱮ ᱠᱨᱳᱫᱷ ᱟᱫᱮᱭᱟᱭ᱾ ᱟᱨ ᱚᱱᱟ ᱛᱟᱭᱚᱢ ᱵᱚᱱ ᱧᱮᱞ ᱮᱫᱟ, ᱩᱱᱤ ᱫᱚ ᱦᱟᱹᱵᱤᱞᱮ ᱜᱷᱟᱹᱴᱮ ᱠᱟᱱᱟᱭ ᱥᱮ ᱩᱱᱤ ᱜᱚᱡᱮ ᱠᱟᱱᱟᱭ᱾ ᱟᱫᱚ ᱤᱥᱥᱚᱨ ᱵᱟᱵᱟᱭ ᱢᱮᱛᱟᱭ ᱠᱟᱱᱟᱭ, ᱪᱮᱫ ᱡᱩᱫᱤ ᱟᱢ ᱤᱧᱟᱹᱜ ᱤᱪᱪᱷᱟᱹ ᱞᱮᱠᱟ ᱡᱩᱫᱤ ᱟᱢ ᱫᱟᱲᱮᱢ ᱥᱟᱢᱟᱝ ᱠᱮᱭᱟ ᱠᱷᱟᱡ, ᱪᱮᱫᱟᱜ ᱵᱟᱹᱧ ᱟᱛᱟᱝ ᱠᱮᱛᱟᱢᱟ? ᱥᱮ ᱵᱟᱹᱧ ᱟᱸᱜᱚᱪ ᱠᱮᱛᱟᱢ ᱠᱮᱭᱟ?" ᱟᱨ ᱩᱱᱤ ᱫᱚᱭ ᱨᱟᱸᱜᱟᱜ ᱠᱟᱱᱟᱭ ᱚᱸᱰᱮ, ᱠᱟᱭᱤᱱ ᱫᱚᱭ ᱨᱟᱸᱜᱟᱜ ᱠᱟᱱᱟᱭ᱾ ᱪᱮᱫᱟᱜ ᱡᱮ ᱠᱟᱭᱤᱱ ᱫᱚᱭ ᱠᱷᱚᱡᱽ ᱠᱟᱱᱟ ᱛᱟᱦᱮᱸᱫ ᱟᱭᱟᱜ ᱤᱪᱪᱷᱟ ᱞᱮᱠᱟ ᱥᱮ ᱟᱭᱟᱜ ᱥᱟᱱᱟ ᱞᱮᱠᱟ ᱫᱟᱲᱮ ᱥᱟᱢᱟᱝ ᱢᱮᱱᱛᱮ᱾ ᱱᱚᱰᱮ ᱠᱷᱚᱱ ᱟᱵᱚ ᱪᱤᱪᱤᱫ ᱟᱫ ᱵᱚᱱ ᱧᱟᱢ ᱫᱟᱲᱮᱭᱟᱜᱼᱟ ᱡᱮ ᱤᱥᱚᱨ ᱵᱟᱵᱟ ᱟᱵᱚ ᱚᱠᱟᱭ ᱠᱷᱚᱡᱽ ᱟᱵᱚᱱ ᱠᱟᱱᱟᱭ, ᱚᱱᱟ ᱵᱟᱝ ᱪᱤᱠᱟᱹ ᱠᱟᱛᱮ ᱡᱩᱫᱤ ᱟᱵᱚ ᱟᱵᱚᱣᱟᱜ ᱤᱪᱪᱷᱟᱹ ᱞᱮᱠᱟ ᱵᱚᱱ ᱪᱤᱠᱟᱹᱭ, ᱛᱚᱵᱮ ᱠᱷᱟᱱ ᱛᱤᱥ ᱦᱚᱸ ᱵᱟᱝ ᱟᱸᱜᱚᱪᱚᱜᱼᱟ᱾ ᱥᱚᱢᱚᱭ ᱨᱮᱫᱚ ᱟᱭᱢᱟ ᱦᱚᱲ ᱵᱚᱱ ᱧᱮᱞ ᱠᱟᱜᱼᱟ, ᱵᱟᱝ, ᱚᱱᱠᱟ ᱫᱚ ᱵᱟᱝ, ᱱᱤᱝᱠᱟᱹ ᱵᱚᱱ ᱪᱤᱠᱟᱹᱭ, ᱢᱮᱱᱠᱷᱟᱱ ᱚᱱᱟ ᱫᱚ ᱵᱟᱝ᱾ ᱤᱥᱚᱨ ᱵᱟᱵᱟ ᱪᱮᱫ ᱮ ᱢᱮᱱ ᱮᱫᱟᱭ, ᱚᱱᱟ ᱪᱤᱠᱟᱹᱭ ᱦᱩᱭᱩᱜᱼᱟ᱾ ᱚᱱᱟ ᱛᱟᱭᱚᱢ ᱵᱚᱱ ᱧᱮᱞ ᱮᱫᱟ ᱡᱮ ᱤᱥᱚᱨ ᱵᱟᱵᱟ ᱫᱚ ᱩᱱᱤᱭᱮ ᱠᱩᱞᱤᱭᱮ ᱠᱟᱱᱟᱭ᱾ ᱤᱥᱚᱨ ᱵᱟᱵᱟ ᱵᱟᱨᱭᱟ ᱠᱩᱠᱞᱤᱭᱮ ᱱᱚᱰᱮ ᱠᱩᱞᱤᱭᱮ ᱠᱟᱱᱟᱭ ᱱᱩᱭ ᱠᱟᱭᱤᱱ ᱠᱮ᱾ ᱟᱨ ᱠᱟᱭᱤᱱ ᱫᱚ ᱚᱠᱟ ᱞᱮᱠᱟ ᱨᱚᱲ ᱨᱩᱣᱟᱹᱲ ᱫᱟᱭ, ᱚᱱᱟ ᱦᱚᱸᱵᱚᱱ ᱧᱮᱞ ᱧᱟᱢ ᱫᱟᱲᱮᱭᱟᱜ ᱠᱟᱱᱟ᱾ ᱠᱟᱭᱤᱱᱮ ᱠᱩᱞᱤᱭᱮ ᱠᱟᱱᱟ, "ᱟᱢᱨᱮᱱ ᱵᱚᱭᱦᱟ ᱫᱚ ᱚᱠᱟᱭᱮᱱᱟᱭ?" ᱟᱫᱚᱭ ᱠᱩᱞᱤᱭᱮ ᱠᱟᱱᱟᱭ, ᱮᱸᱰᱮᱠᱷᱟᱱ ᱩᱱᱤ ᱫᱚᱭ ᱨᱚᱲ ᱨᱩᱣᱟᱹᱲᱟᱭ ᱠᱟᱱᱟ, "ᱪᱮᱫ ᱤᱧ ᱵᱚᱭᱦᱟ ᱨᱮᱱ ᱜᱩᱯᱤᱭᱤᱡ ᱠᱟᱹᱱᱟᱹᱧ ᱤᱧ ᱫᱚ?" ᱟᱫᱚ ᱱᱚᱰᱮ ᱩᱱᱤᱭᱟᱜ ᱚᱠᱟᱴᱟᱜ ᱵᱚᱱ ᱢᱮᱱ ᱠᱮᱭᱟ ᱪᱚᱞᱚᱱ, ᱚᱱᱟ ᱪᱚᱞᱚᱱ ᱵᱚᱱ ᱵᱩᱡᱷᱟᱹᱣ ᱫᱟᱲᱮᱭᱟᱜ ᱠᱟᱱᱟ᱾ ᱩᱱᱤᱭᱟᱜ ᱟᱯᱱᱟᱨ ᱠᱷᱚᱱ ᱪᱮᱫ ᱞᱮᱠᱟᱱ ᱪᱚᱞᱚᱱ, ᱠᱨᱳᱫᱷᱟᱱ ᱪᱚᱞᱚᱱ ᱥᱚᱫᱚᱨᱚᱜ ᱠᱟᱱ ᱛᱟᱭᱟ᱾ ᱥᱟᱹᱨᱤᱜᱮ ᱤᱥᱚᱨ ᱵᱟᱵᱟ ᱫᱚ ᱵᱟᱲᱟᱭ ᱫᱟᱭ, ᱢᱮᱛᱟᱭ ᱠᱟᱱᱟᱭ, "ᱟᱢ ᱡᱩᱫᱤ ᱤᱧᱟᱹᱜ ᱤᱪᱪᱷᱟ ᱞᱮᱠᱟ ᱫᱟᱲᱮᱢ ᱥᱟᱢᱟᱝ ᱠᱮᱭᱟ ᱠᱷᱟᱡ, ᱪᱮᱫᱟᱜ ᱟᱢᱟᱜ ᱫᱟᱲᱮ ᱫᱚ ᱵᱟᱹᱧ ᱟᱸᱜᱚᱪ ᱠᱮᱭᱟ?" ᱟᱨ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱤᱥᱚᱨᱟᱜ ᱵᱤᱨᱩᱫᱽ ᱨᱮ ᱩᱱᱤ ᱫᱚᱭ ᱠᱟᱹᱭ ᱮᱫᱟᱭ᱾ ᱤᱥᱚᱨᱟᱜ ᱵᱤᱨᱩᱫᱽ ᱨᱮ ᱠᱟᱹᱭ ᱫᱟᱭ, ᱢᱮᱱᱫᱟᱭ, "ᱟᱢ ᱡᱩᱫᱤ ᱢᱚᱡᱽ ᱞᱮᱠᱟᱛᱮᱢ ᱪᱤᱠᱟᱹ ᱠᱮᱭᱟ, ᱪᱮᱫᱟᱜ ᱵᱟᱝ ᱦᱩᱭ ᱠᱚᱜᱼᱟ?" ᱤᱥᱚᱨ ᱵᱟᱵᱟᱣᱟᱜ ᱤᱪᱪᱷᱟ ᱞᱮᱠᱟᱛᱮ ᱡᱩᱫᱤ ᱟᱵᱚ ᱵᱚᱱ ᱪᱤᱠᱟᱹᱭ, ᱟᱹᱰᱤ ᱢᱚᱡᱽ ᱞᱮᱠᱟᱛᱮ ᱦᱩᱭᱩᱜ ᱛᱟᱵᱚᱱᱟ ᱟᱨ ᱟᱸᱜᱚᱪ ᱛᱟᱵᱚᱱᱟᱭ᱾ ᱦᱟᱵᱮᱞ ᱵᱚᱱ ᱧᱮᱞ ᱧᱟᱢᱮ ᱠᱟᱱᱟ, ᱤᱥᱚᱨᱟᱜ ᱚᱠᱟᱴᱟᱜ ᱥᱟᱱᱟ, ᱚᱱᱟ ᱞᱮᱠᱟᱭ ᱪᱤᱠᱟᱹ ᱠᱮᱫᱟᱭ ᱟᱨ ᱩᱱᱤᱭᱟᱜ ᱫᱟᱲᱮ ᱫᱚ ᱟᱸᱜᱚᱪᱮᱱ ᱛᱟᱭᱟ᱾ ᱟᱨᱦᱚᱸ ᱱᱚᱰᱮ ᱠᱷᱚᱱ ᱢᱤᱫᱴᱮᱱ ᱪᱤᱪᱤᱫᱟᱜ ᱟᱵᱚ ᱵᱚᱱ ᱧᱟᱢ ᱫᱟᱲᱮᱭᱟᱜᱼᱟ᱾ ᱱᱤᱭᱟᱹ ᱥᱟᱵᱟᱫ ᱯᱟᱴ ᱠᱷᱚᱱ ᱟᱨᱚ ᱢᱤᱫᱴᱮᱱ ᱪᱤᱪᱤᱫᱟᱜ ᱵᱚᱱ ᱧᱟᱢ ᱫᱟᱲᱮᱭᱟᱜᱼᱟ ᱡᱮ ᱩᱱᱤᱭᱟᱜ ᱥᱟᱱᱟ ᱞᱮᱠᱟ ᱵᱚᱱ ᱪᱟᱞᱟᱜ, ᱮᱸᱰᱮᱠᱷᱟᱱ ᱟᱵᱚᱨᱮᱱ ᱵᱟᱹᱭᱨᱤ ᱠᱚᱠᱚ ᱵᱟᱹᱲᱛᱤᱜᱼᱟ᱾ ᱱᱚᱰᱮ ᱵᱚᱱ ᱧᱟᱢ ᱮᱫᱟ ᱡᱮ ᱟᱯᱱᱟᱨ ᱵᱚᱭᱦᱟ ᱚᱠᱚᱭᱴᱟᱜ ᱟᱡᱨᱮᱱ ᱵᱟᱹᱭᱨᱤ ᱦᱩᱭᱱᱟᱭ᱾ ᱤᱱᱠᱟᱹᱜᱮ ᱡᱩᱫᱤ ᱟᱵᱚ ᱤᱥᱚᱨᱟᱜ ᱤᱪᱪᱷᱟᱹ ᱨᱮᱵᱚᱱ ᱪᱟᱞᱟᱜ ᱵᱚᱱ ᱥᱮ ᱛᱟᱲᱟᱢ ᱵᱚᱱ ᱠᱩᱨᱩᱢᱩᱴᱩᱭ ᱠᱷᱟᱱ, ᱱᱚᱜᱼᱚ ᱱᱤᱝᱠᱟᱹ ᱵᱟᱹᱭᱨᱤ ᱠᱚᱵᱚᱱ ᱧᱟᱢ ᱠᱚᱣᱟ᱾ ᱥᱚᱢᱚᱭ ᱨᱮᱫᱚ ᱟᱵᱚᱣᱟᱜ ᱡᱤᱣᱤ ᱦᱚᱸ ᱟᱞᱟᱭ ᱦᱩᱭᱩᱜ ᱛᱟᱵᱚᱱᱟ᱾ ᱡᱩᱫᱤ ᱟᱵᱚ ᱤᱥᱥᱚᱨᱟᱜ ᱤᱪᱪᱷᱟᱹ ᱵᱚᱱ ᱞᱮᱠᱟ ᱵᱚᱱ ᱪᱟᱞᱟᱜ ᱠᱷᱟᱱ, ᱥᱚᱢᱚᱭ ᱨᱮᱫᱚ ᱱᱚᱜᱼᱚ ᱱᱤᱝᱠᱟᱹ ᱟᱵᱚᱨᱮᱱ ᱵᱟᱹᱭᱨᱤ ᱠᱚ ᱦᱩᱭᱩᱜ ᱟᱠᱚ, ᱮᱴᱟᱜ ᱠᱷᱚᱱ ᱫᱚ ᱵᱟᱝ, ᱢᱮᱱᱫᱟᱭ ᱟᱯᱱᱟᱨ ᱠᱷᱚᱱ ᱜᱮ ᱵᱟᱹᱭᱨᱤ ᱱᱚᱜᱼᱚ ᱱᱤᱝᱠᱟᱹ ᱟᱵᱚ ᱫᱚᱵᱚᱱ ᱧᱟᱢ ᱫᱟᱲᱮᱭᱟᱠᱚᱣᱟ, ᱟᱵᱚᱨᱮᱱ ᱵᱟᱹᱭᱨᱤ ᱠᱚ ᱦᱩᱭᱩᱜᱼᱟ᱾ ᱟᱨ ᱱᱤᱝᱠᱟᱹᱱᱟᱜ ᱥᱚᱢᱚᱭ ᱦᱤᱡᱩᱜᱼᱟ, ᱚᱠᱟ ᱨᱮᱫᱚ ᱟᱵᱚ ᱠᱚ ᱰᱟᱱᱴᱟ ᱵᱚᱱᱟ᱾ ᱥᱟᱹᱨᱤᱜᱮ ᱛᱤᱦᱤᱧ ᱟᱵᱚ ᱚᱱᱟ ᱤᱭᱟᱹᱛᱮ ᱱᱚᱰᱮ ᱢᱮᱱᱫᱟᱭ, ᱠᱟᱭᱮᱱ ᱫᱚ ᱚᱠᱟᱴᱟᱜ ᱤᱥᱥᱚᱨᱟᱜ ᱥᱚᱞᱦᱟ, ᱚᱱᱟ ᱥᱚᱞᱦᱟ ᱞᱮᱠᱟᱛᱮ ᱵᱟᱭ ᱪᱟᱞᱟᱣ ᱮᱫᱟᱭ᱾ ᱢᱮᱱᱠᱷᱟᱱ ᱦᱟᱹᱵᱤᱞ ᱚᱠᱚᱭᱴᱟᱜ ᱫᱚ ᱤᱥᱥᱚᱨᱟᱜ ᱥᱚᱞᱦᱟ ᱚᱠᱟᱴᱟᱜ ᱛᱟᱦᱮᱸ ᱞᱮᱱᱟ, ᱚᱱᱟ ᱥᱚᱞᱦᱟ ᱞᱮᱠᱟᱛᱮ ᱩᱱᱤ ᱫᱚᱭ ᱪᱟᱞᱟᱣ ᱮᱫᱟᱭ᱾ ᱟᱨ ᱚᱱᱟ ᱤᱭᱟᱹᱛᱮ ᱩᱱᱤᱭᱟᱜ ᱥᱚᱵᱷᱟᱵᱽ ᱚᱠᱟᱴᱟᱜ ᱛᱟᱦᱮᱸ ᱞᱮᱱᱟ, ᱚᱱᱟ ᱫᱚ ᱟᱹᱰᱤ ᱱᱤᱫᱷᱟᱹᱱ, ᱟᱹᱰᱤ ᱱᱤᱫᱷᱟᱹᱱ ᱥᱚᱵᱷᱟᱵᱽ ᱛᱟᱦᱮᱸ ᱞᱮᱱᱟ᱾ ᱚᱱᱟ ᱤᱭᱟᱹᱛᱮ ᱛᱤᱦᱤᱧ ᱟᱵᱚ ᱤᱥᱥᱚᱨ ᱵᱟᱭ ᱢᱮᱱᱫᱟᱭ ᱡᱮ ᱟᱵᱚ ᱠᱷᱚᱡᱽ ᱫᱟᱭ ᱡᱮ ᱟᱵᱚ ᱡᱮᱢᱚᱱ ᱟᱯᱱᱟᱨ ᱵᱚᱱ ᱥᱟᱢᱵᱲᱟᱣ, ᱟᱵᱚᱣᱟᱜ ᱢᱚᱱᱮ ᱥᱮ ᱨᱟᱸᱜᱟᱣ ᱵᱚᱱ ᱥᱟᱢᱵᱲᱟᱣ, ᱡᱮᱢᱚᱱ ᱟᱵᱚᱣᱟᱜ ᱚᱠᱟᱴᱟᱜ ᱨᱟᱸᱜᱟᱣ ᱢᱮᱱᱟᱜ ᱚᱱᱟ ᱵᱚᱱ ᱥᱟᱢᱵᱲᱟᱣ ᱟᱨ ᱤᱥᱥᱚᱨᱟᱜ ᱥᱚᱞᱦᱟ ᱞᱮᱠᱟᱛᱮ ᱟᱵᱚ ᱵᱚᱱ ᱪᱟᱞᱟᱜᱼᱟ᱾ ᱡᱩᱫᱤ ᱟᱵᱚ 1 ᱡᱚᱱ 3 ᱨᱮᱭᱟᱜ 12 ᱨᱮᱵᱚᱱ ᱧᱮᱞ, ᱢᱮᱱᱫᱟᱭ, "ᱟᱯᱮ ᱫᱚ ᱠᱮᱱ ᱞᱮᱠᱟ ᱟᱞᱚᱯᱮ ᱦᱩᱭᱩᱜᱼᱟ, ᱚᱠᱚᱭ ᱫᱚ ᱟᱡ ᱨᱮᱱ ᱵᱚᱭᱦᱟᱭ ᱜᱷᱟᱹᱴ ᱠᱮᱫᱮᱭᱟᱭ᱾" ᱥᱟᱹᱨᱤᱜᱮ ᱛᱤᱦᱤᱧ ᱤᱥᱥᱚᱨ ᱵᱟ ᱟᱵᱚᱭ ᱡᱤᱥᱩ ᱢᱟᱹᱥᱤ ᱟᱵᱚᱭ ᱫᱤᱥᱟᱹ ᱨᱩᱣᱟᱹᱲ ᱦᱚᱪᱚᱭᱮᱫ ᱵᱚᱱᱟᱭ ᱡᱮ ᱟᱵᱚ ᱫᱚ ᱠᱟᱹᱭᱤᱱ ᱞᱮᱠᱟ ᱟᱞᱚᱵᱚᱱ ᱦᱩᱭᱩᱜ, ᱵᱤᱪᱠᱚᱢ ᱦᱟᱹᱵᱤᱞ ᱞᱮᱠᱟ ᱵᱚᱱ ᱦᱩᱭᱩᱜ, ᱱᱤᱫᱷᱟᱹᱱ ᱵᱚᱱ ᱛᱟᱦᱮᱱ, ᱡᱮᱢᱚᱱ ᱟᱵᱚᱣᱟᱜ ᱡᱤᱣᱤ ᱮᱢᱚᱜ ᱦᱟᱹᱵᱤᱡ ᱟᱵᱚ ᱯᱟᱹᱛᱭᱟᱹᱣ ᱵᱚᱱ ᱛᱟᱦᱮᱱ ᱟᱨ ᱚᱱᱟ ᱥᱟᱹᱨᱤᱭᱟᱜ ᱨᱮ ᱡᱮᱢᱚᱱ ᱵᱚᱱ ᱛᱟᱲᱟᱢ᱾ ᱟᱵᱚ ᱵᱚᱱ ᱜᱷᱟᱹᱴ ᱦᱚᱪᱚᱜᱼᱟ, ᱢᱮᱱᱠᱷᱟᱱ ᱡᱟᱭᱡᱩᱜᱽ ᱡᱤᱭᱚᱱ ᱵᱚᱱ ᱮᱢ ᱦᱚᱪᱚᱜᱼᱟ᱾ ᱥᱟᱹᱨᱤᱜᱮ ᱱᱤᱭᱟᱹ ᱜᱷᱟᱹᱴ ᱫᱚ ᱟᱹᱰᱤ ᱟᱸᱴ ᱜᱮ ᱟᱵᱚᱣᱟᱜ ᱵᱟᱧᱪᱟᱣ ᱞᱟᱹᱜᱤᱫ ᱵᱤᱨᱳᱫᱷ ᱠᱟᱹᱢᱤ ᱠᱟᱱᱟ᱾ ᱫᱮᱞᱟ, ᱚᱱᱟ ᱤᱭᱟᱹᱛᱮ ᱢᱮᱱᱫᱟᱭ, ᱟᱵᱚ ᱫᱚ ᱡᱮᱢᱚᱱ ᱵᱚᱱ ᱤᱯᱤᱠᱟᱹᱜ, ᱡᱟᱦᱟᱸᱭ ᱫᱚ ᱵᱟᱵᱚᱱ ᱫᱚᱥ ᱠᱚᱣᱟ, ᱵᱤᱪᱠᱚᱢ ᱵᱚᱱ ᱤᱠᱟᱹ ᱠᱚᱣᱟ᱾ ᱟᱨ ᱠᱟᱭᱤᱱ ᱫᱚ ᱟᱯᱱᱟᱨ ᱴᱷᱮᱱ ᱜᱮ ᱱᱤᱭᱟᱹ ᱚᱠᱟᱴᱟᱜ ᱵᱤᱨᱳᱫᱷ, ᱱᱤᱭᱟᱹ ᱫᱚ ᱦᱩᱭ ᱞᱮᱱ ᱛᱟᱭᱟ᱾ ᱟᱨ ᱟᱭᱟᱜ ᱵᱤᱨᱳᱫᱷ ᱠᱷᱟᱹᱛᱤᱨ ᱛᱮᱜᱮ ᱩᱱᱤ ᱫᱚ ᱤᱥᱥᱚᱨᱟᱜ ᱵᱤᱨᱳᱫᱷ ᱮ ᱠᱟᱹᱢᱤ ᱠᱮᱫᱟᱭ᱾ ᱛᱮᱦᱮᱧ ᱟᱵᱚ ᱫᱚ ᱩᱱᱤ ᱤᱥᱥᱚᱨᱟᱜ ᱵᱤᱨᱳᱫᱷ ᱵᱟᱝ, ᱵᱤᱪᱠᱚᱢ ᱤᱥᱥᱚᱨᱟᱜ ᱥᱟᱱᱟ ᱵᱚᱱ ᱯᱩᱨᱟᱹᱣ ᱟᱨ ᱩᱱᱤᱭᱟᱜ ᱵᱚᱨᱫᱟᱱ ᱵᱚᱱ ᱧᱟᱢ ᱡᱚᱝ ᱟᱨ ᱡᱟᱭᱡᱩᱜᱽ ᱡᱤᱭᱚᱱ ᱨᱮᱵᱚᱱ ᱵᱚᱞᱚᱜ᱾ ᱟᱹᱰᱤ ᱢᱚᱡᱽ ᱵᱚᱱ ᱪᱮᱫ ᱠᱮᱫᱟ᱾ ᱫᱮᱞᱟ ᱵᱚᱱ ᱵᱩᱫᱷᱵᱟᱨ ᱦᱤᱞᱳᱜ ᱯᱟᱴ ᱛᱮ᱾ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱠᱟᱭᱱᱟᱜ ᱥᱟᱹᱡᱟᱹᱭ᱾ ᱟᱫᱚ ᱥᱤᱝᱨᱟᱹᱭ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱮᱫᱟ᱾ ᱟᱫᱚ ᱫᱮᱞᱟ ᱱᱤᱛ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞᱟ᱾ ᱟᱨ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱠᱟᱱᱟ ᱠᱟᱭᱤᱱᱟᱜ ᱥᱟᱹᱡᱟᱹᱭ᱾ ᱟᱫᱚ ᱠᱟᱭᱤᱱᱟᱜ ᱥᱟᱹᱡᱟᱹᱭ ᱵᱟᱵᱚᱫ ᱛᱮ ᱟᱵᱚ ᱵᱚᱱ ᱧᱮᱞᱟ, ᱟᱨ ᱤᱥᱥᱚᱨ ᱪᱮᱫ ᱚᱠᱟᱴᱟᱜ ᱥᱟᱹᱡᱟᱹᱭᱮ ᱮᱢᱟᱣᱟᱫᱮ ᱛᱟᱦᱮᱱᱟ ᱠᱟᱭᱤᱱ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮᱱᱮᱥᱤᱥ 3 ᱨᱮᱱᱟᱜ 9, ᱟᱨ ᱛᱤᱨᱮ ᱟᱫᱟᱢᱮ ᱯᱟᱯ ᱠᱮᱫᱟ, ᱩᱱᱨᱮ ᱯᱟᱹᱦᱤᱞ ᱫᱚᱢ ᱤᱥᱥᱚᱨᱮ ᱦᱚᱦᱚᱣᱟᱫᱮ ᱛᱟᱦᱮᱱᱟ᱾ ᱛᱤᱨᱮ ᱯᱟᱯ ᱠᱮᱫᱟ ᱩᱱᱨᱮ᱾ ᱟᱨ ᱱᱚᱰᱮ ᱫᱚᱥᱟᱨ ᱫᱚᱢ ᱟᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱚᱭ ᱫᱚ ᱠᱟᱭᱤᱱᱮ ᱯᱟᱯ ᱠᱮᱫ, ᱦᱟᱹᱵᱤᱞᱮ ᱜᱚᱡ ᱞᱮᱫᱮ, ᱟᱨᱮ ᱜᱷᱟᱹᱴ ᱞᱮᱫ, ᱟᱨ ᱩᱱ ᱥᱚᱢᱚᱭ ᱩᱱᱤ ᱢᱮᱛᱟᱣ ᱫᱮᱭᱟ ᱟᱨ ᱩᱱᱤ ᱥᱟᱶᱛᱮ ᱜᱟᱞᱢᱟᱨᱟᱣ ᱠᱮᱫᱟ, ᱦᱟᱹᱵᱤᱞ ᱫᱚᱢ ᱜᱚᱡ ᱠᱮᱫᱮᱭᱟ ᱢᱮᱱᱛᱮ᱾ ᱟᱫᱚ ᱱᱚᱰᱮ ᱟᱵᱚ ᱵᱚᱱ ᱧᱮᱞ ᱫᱟ ᱥᱚᱨᱟᱥᱚᱨᱤ, ᱮᱸᱰᱮᱠᱷᱟᱱ ᱯᱨᱚᱵᱷᱩ ᱤᱥᱥᱚᱨ ᱫᱚ ᱠᱟᱭᱤᱱᱮ ᱢᱮᱛᱟᱣ ᱫᱮᱭᱟ ᱡᱮ, "ᱟᱢᱨᱮᱱ ᱵᱚᱠᱚᱢ ᱫᱚᱢ ᱚᱠᱟ ᱠᱮᱫᱮᱭᱟ?" ᱟᱨ ᱩᱱᱤ ᱢᱮᱛᱟᱣ ᱫᱮᱭᱟ ᱡᱮ, "ᱟᱨ ᱤᱧᱨᱮᱱ ᱵᱚᱠᱚᱢ ᱫᱚ ᱤᱧ ᱫᱚ ᱵᱟᱹᱧ ᱵᱟᱰᱟᱭᱟ, ᱟᱨ ᱪᱮᱫ ᱤᱧ ᱩᱱᱤᱜᱤᱧ ᱧᱮᱞ ᱵᱟᱲᱟᱭᱮᱫᱮᱭᱟ?" ᱟᱨ ᱯᱨᱚᱵᱷᱩ ᱤᱥᱥᱚᱨ ᱛᱤᱨᱮ ᱚᱱᱟ ᱠᱟᱛᱷᱟ ᱩᱱᱤ ᱢᱮᱛᱟᱣ ᱫᱮᱭᱟ, ᱟᱨ ᱢᱮᱱ ᱠᱮᱫ ᱠᱷᱟᱡ, ᱟᱨ ᱩᱱᱤ ᱫᱚ, ᱟᱨ ᱟᱢ ᱫᱚᱢ ᱜᱚᱡ ᱠᱮᱫᱮᱭᱟ, ᱟᱨ ᱚᱠᱟ ᱫᱚ ᱟᱢ ᱴᱷᱮᱡ ᱮ ᱛᱟᱦᱮᱸ ᱠᱟᱱ ᱦᱟᱹᱵᱤᱞ, ᱟᱨ ᱩᱱᱤ ᱫᱚ ᱡᱟᱭᱡᱩᱜᱽ ᱦᱟᱹᱵᱤᱡ, ᱟᱨ ᱟᱢ ᱫᱚᱢ ᱪᱤᱠᱟ ᱠᱮᱫᱮᱭᱟ? ᱜᱚᱡ ᱠᱮᱫᱮᱭᱟᱢ᱾ ᱚᱱᱟ ᱱᱤᱭᱟᱹᱛᱮ ᱟᱨ ᱩᱱᱤ ᱫᱚ ᱯᱟᱯ ᱠᱮᱫ ᱠᱷᱟᱡ, ᱟᱨ ᱩᱱᱤ ᱫᱚ ᱤᱥᱥᱚᱨ ᱵᱤᱨᱩᱫᱷ, ᱤᱥᱥᱚᱨ ᱴᱷᱮᱡ ᱠᱷᱚᱡ ᱟᱨ ᱥᱟᱺᱜᱤᱧ ᱫᱤᱥᱚᱢᱮ ᱪᱟᱞᱟᱣ ᱤᱫᱤᱭᱮᱱᱟ᱾ ᱟᱨ ᱪᱟᱞᱟᱣᱮᱱ ᱠᱷᱟᱡ, ᱟᱨ ᱚᱠᱟ ᱫᱚ ᱟᱡ ᱛᱮᱜᱮ, ᱚᱠᱟ ᱫᱚ ᱯᱟᱯ ᱞᱮ ᱚᱠᱚᱭ ᱠᱟᱭᱤᱱ ᱦᱟᱹᱵᱤᱞᱮ ᱜᱚᱡ ᱞᱮᱫᱮ, ᱟᱨ ᱚᱱᱟ ᱯᱟᱯ ᱫᱚ ᱟᱡ ᱛᱮᱜᱮ ᱵᱩᱡᱷᱟᱹᱣ ᱫᱟᱲᱮᱭᱟᱫᱟᱭ ᱡᱮ ᱟᱨ ᱤᱧᱤᱧ ᱯᱟᱯ ᱠᱟᱜᱼᱟ, ᱡᱮ ᱤᱧ ᱠᱷᱚᱡ ᱠᱟᱹᱴᱤᱡ ᱤᱡ ᱟᱨ ᱤᱧᱤᱧ ᱜᱚᱡ ᱠᱮᱫᱮᱭᱟ ᱢᱮᱱᱛᱮ᱾ ᱟᱨ ᱚᱱᱟ ᱥᱟᱹᱡᱟᱹᱭ ᱟᱨ ᱚᱠᱟ ᱤᱧᱤᱧ ᱧᱮᱞ ᱧᱟᱢᱮᱫ ᱠᱟᱱ, ᱟᱨ ᱤᱧᱟᱹᱜ ᱠᱷᱚᱡ ᱦᱚᱸ ᱟᱨ ᱤᱧᱟᱹᱜ ᱦᱚᱲᱢᱚ ᱠᱷᱚᱡ ᱦᱚᱸ ᱟᱨ ᱟᱹᱰᱤ ᱢᱟᱨᱟᱝ ᱜᱮᱭᱟ ᱚᱱᱟ ᱥᱟᱹᱡᱟᱹᱭ ᱫᱚ, ᱟᱨ ᱚᱱᱟ ᱥᱟᱹᱡᱟᱹᱭ ᱫᱚ ᱤᱧ ᱤᱢᱟᱹᱧ ᱢᱮ, ᱚᱱᱟ ᱥᱟᱹᱡᱟᱹᱭ ᱫᱚ ᱟᱨ ᱤᱧ ᱤᱢᱟᱹᱧ ᱢᱮ᱾ ᱟᱨ ᱚᱠᱚᱭ ᱠᱚ ᱤᱧ ᱠᱚ ᱧᱟᱢᱮᱧᱟ, ᱟᱨ ᱩᱱᱠᱩ ᱫᱚ ᱡᱮᱢᱚᱱ ᱠᱚ ᱜᱚᱡᱮᱱ, ᱟᱨ ᱩᱱᱤ ᱫᱚ ᱚᱱᱟ ᱠᱚ ᱟᱸᱡᱚᱢ ᱠᱮᱫ ᱠᱷᱟᱡ, ᱟᱨ ᱩᱱᱤ ᱫᱚ ᱛᱤᱨᱮ ᱯᱟᱯ ᱠᱮᱫᱟ, ᱟᱨ ᱩᱱᱤ ᱫᱚ ᱤᱥᱥᱚᱨ ᱴᱷᱮᱡ ᱠᱷᱚᱡ ᱟᱨ ᱩᱱᱤ ᱫᱚᱭ ᱪᱟᱞᱟᱣᱱᱟ, ᱟᱨ ᱚᱱᱟ ᱦᱚᱸᱭ ᱢᱮᱱ ᱞᱮᱫᱟ, ᱚᱱᱟ ᱦᱚᱸᱭ ᱢᱮᱱ ᱠᱮᱫᱟ ᱡᱮ, ᱟᱨ ᱡᱮᱢᱚᱱ ᱟᱨ ᱤᱧ ᱠᱚ ᱜᱚᱡᱮᱧ᱾ ᱟᱨ ᱤᱥᱥᱚᱨ ᱚᱱᱟ ᱦᱚᱸᱭ ᱢᱮᱛᱟᱜ ᱠᱚ ᱛᱟᱦᱮᱱᱟ ᱡᱮ ᱚᱠᱚᱭ ᱠᱟᱭᱤᱱ ᱠᱚ ᱧᱟᱢᱮᱭᱟ, ᱟᱨ ᱩᱱᱠᱩ ᱫᱚ ᱡᱮᱢᱚᱱ ᱵᱟᱠᱚ ᱜᱚᱡᱮ, ᱟᱨ ᱩᱱᱤ ᱫᱚ ᱡᱤᱣᱮᱫ ᱠᱚ ᱫᱚᱦᱚᱭᱮ᱾ ᱟᱨ ᱚᱠᱚᱭ ᱠᱟᱭᱤᱱ ᱠᱚ ᱜᱚᱡᱮᱭᱟ ᱟᱨ ᱩᱱᱤ ᱫᱚ ᱮᱭᱟᱭ ᱫᱚᱵᱲᱟ ᱦᱟᱞᱟᱣ ᱠᱚᱣᱟ᱾ ᱟᱫᱚ ᱚᱱᱠᱟᱛᱮ ᱟᱨ ᱩᱱᱤ ᱫᱚ ᱯᱟᱯ ᱠᱮᱫᱟᱭ ᱟᱨ ᱤᱥᱚᱨ ᱴᱷᱮᱡ ᱠᱷᱚᱡ ᱟᱨ ᱩᱱᱤ ᱫᱚ ᱯᱷᱟᱨᱟᱠ ᱟᱨ ᱯᱷᱟᱨᱟᱠ ᱮ ᱪᱟᱞᱟᱣᱱᱟ ᱟᱨ ᱩᱱᱤ ᱫᱚ ᱚᱱᱛᱮ ᱨᱮ ᱩᱱᱤ ᱫᱚᱭ ᱛᱟᱦᱮᱸ ᱩᱛᱟᱹᱨ ᱮᱱᱟ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱫᱟ ᱡᱮ ᱟᱨ ᱟᱵᱚᱣᱟᱜ ᱡᱤᱭᱚᱱ ᱨᱮᱦᱚᱸ ᱟᱵᱚ ᱵᱚᱱ ᱯᱟᱯ ᱠᱟᱜᱼᱟ᱾ ᱟᱨ ᱛᱤᱨᱮ ᱟᱵᱚ ᱵᱚᱱ ᱯᱟᱯᱟ ᱟᱨ ᱟᱵᱚ ᱵᱚᱱ ᱦᱩᱫᱤᱥᱟ ᱡᱮ ᱤᱧ ᱤᱥᱚᱨ ᱵᱤᱨᱩᱫᱷ ᱤᱧ ᱯᱟᱯ ᱠᱟᱜᱼᱟ ᱟᱨ ᱤᱧ ᱫᱚ ᱚᱱᱟ ᱯᱟᱯ ᱫᱚᱧ ᱩᱠᱩᱭᱟ ᱟᱨ ᱮᱴᱟᱜ ᱡᱟᱭᱜᱟ ᱤᱧᱤᱧ ᱪᱟᱞᱟᱣ ᱞᱮᱱᱠᱷᱟᱱ ᱤᱧ ᱫᱚᱧ ᱵᱟᱧᱪᱟᱜᱼᱟ᱾ ᱢᱮᱱᱠᱷᱟᱱ ᱤᱥᱚᱨ ᱫᱚ ᱚᱱᱠᱟᱱᱤᱡ ᱤᱥᱚᱨ ᱠᱟᱱ ᱛᱟᱵᱚᱱᱟᱭ, ᱡᱩᱫᱤ ᱟᱵᱚ ᱵᱚᱱ ᱯᱟᱯ ᱞᱮᱠᱷᱟᱡ ᱟᱨ ᱚᱱᱟ ᱯᱟᱯ ᱫᱚ ᱩᱱᱤ ᱢᱤᱫ ᱫᱤᱱ ᱵᱟᱝ ᱢᱤᱫ ᱫᱤᱱ ᱟᱵᱚᱭ ᱫᱤᱥᱟᱹ ᱵᱚᱱᱟ ᱟᱨ ᱚᱱᱟ ᱯᱟᱯ ᱨᱮᱱᱟᱜ ᱯᱷᱚᱞ ᱫᱚ ᱟᱵᱚ ᱮᱢᱟ ᱵᱚᱱᱟ᱾ ᱟᱨ ᱚᱱᱟ ᱱᱤᱭᱟᱹᱛᱮ ᱟᱨ ᱩᱱᱤ ᱫᱚ ᱚᱱᱟ ᱡᱟᱭᱜᱟᱭ ᱪᱟᱞᱟᱣᱱᱟ, ᱵᱚᱛᱚᱨ ᱱᱟᱭ, ᱟᱨ ᱚᱸᱰᱮ ᱩᱱᱤ ᱫᱚᱭ ᱩᱠᱩ ᱮᱦᱚᱵ ᱱᱟ ᱟᱨ ᱩᱱᱤ ᱫᱚᱭ ᱩᱠᱩᱭᱱᱟ᱾ ᱟᱨ ᱚᱱᱟ ᱱᱤᱭᱟᱹᱛᱮ ᱟᱵᱚᱭ ᱢᱮᱛᱟ ᱵᱚᱱ ᱠᱟᱱᱟ, ᱟᱨ ᱤᱥᱚᱨ ᱴᱷᱮᱡ ᱠᱷᱚᱡ ᱫᱚ ᱟᱨ ᱟᱵᱚ ᱛᱤᱥ ᱦᱚᱸ ᱵᱟᱵᱚᱱ ᱩᱠᱩ ᱫᱟᱲᱮᱭᱟᱜᱼᱟ᱾ ᱟᱨ ᱚᱱᱟᱛᱮ ᱟᱵᱚ ᱦᱚᱸ ᱟᱨ ᱡᱮᱢᱚᱱ ᱠᱟᱭᱤᱱ ᱞᱮᱠᱟ ᱫᱚ ᱟᱨ ᱟᱵᱚ ᱵᱟᱵᱚᱱ ᱪᱟᱞᱟᱜ᱾ ᱟᱨ ᱡᱮᱢᱚᱱ ᱚᱱᱟ ᱚᱠᱟ ᱠᱟᱭᱤᱱᱮ ᱧᱟᱢ ᱞᱮᱫ ᱥᱟᱹᱡᱟᱹᱭ, ᱚᱱᱟ ᱥᱟᱹᱡᱟᱹᱭ ᱫᱚ ᱡᱮᱢᱚᱱ ᱟᱵᱚ ᱨᱮ ᱵᱟᱝ ᱦᱮᱡ ᱯᱟᱲᱟᱜ᱾ ᱞᱚᱠᱠᱷᱤᱵᱟᱨ ᱦᱤᱞᱳᱜ ᱯᱟᱴ ᱵᱚᱱ ᱪᱮᱫᱟ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱟᱱᱣᱟᱣᱟᱜ ᱫᱩᱥᱴᱟᱹᱢᱤ᱾ ᱟᱫᱚ ᱵᱤᱧᱡᱩ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ᱾ ᱟᱨ ᱱᱚᱜᱼᱚᱭ ᱛᱮᱦᱮᱧ ᱞᱚᱠᱠᱷᱤᱵᱟᱨ ᱨᱮᱭᱟᱜ ᱯᱟᱴ ᱵᱚᱱ ᱧᱮᱞᱟ᱾ ᱱᱚᱰᱮ ᱵᱚᱱ ᱧᱮᱞ ᱮᱫᱟ ᱡᱮ ᱢᱟᱱᱣᱟ ᱠᱚᱣᱟᱜ ᱫᱩᱥᱴᱟᱹᱢᱤ, ᱢᱟᱱᱣᱟᱣᱟᱜ ᱫᱩᱥᱴᱟᱹᱢᱤ᱾ ᱧᱮᱞ ᱠᱮᱫᱟ ᱵᱚᱱ, ᱟᱫᱟᱢ ᱨᱮᱱ ᱵᱟᱨᱭᱟ ᱦᱚᱯᱚᱱ ᱠᱤᱱ ᱛᱟᱦᱮᱸ ᱞᱮᱱᱟ, ᱠᱟᱭᱤᱱ ᱟᱨ ᱦᱟᱵᱮᱞ᱾ ᱢᱮᱱᱠᱷᱟᱱ ᱠᱟᱭᱤᱱ ᱫᱚ ᱦᱟᱵᱮᱞᱮ ᱜᱚᱡᱮ ᱠᱟᱱᱟᱭ, ᱟᱨ ᱚᱠᱟᱴᱟᱜ ᱟᱹᱭᱫᱟᱹᱨᱤ ᱥᱮ ᱫᱷᱟᱹᱨᱛᱤ ᱨᱮᱭᱟᱜ ᱦᱚᱠ ᱩᱱᱤ ᱦᱟᱛᱟᱣ ᱡᱚᱝ ᱠᱟᱱᱟᱭ᱾ ᱢᱮᱱᱠᱷᱟᱱ ᱤᱥᱚᱨ ᱵᱟᱵᱟᱣᱟᱜ ᱯᱚᱱᱛᱷᱟ ᱞᱮᱠᱟ ᱛᱮᱫᱚ ᱵᱟᱝ᱾ ᱱᱚᱰᱮ ᱵᱚᱱ ᱧᱮᱞ ᱫᱟᱲᱮᱭᱟᱜᱼᱟ, ᱱᱤᱭᱟᱹ ᱥᱟᱵᱟᱫ ᱯᱟᱴ ᱨᱮ ᱠᱟᱭᱤᱱ ᱨᱮᱱ ᱚᱠᱚᱭᱴᱟᱜ ᱫᱚ ᱢᱮᱱ ᱠᱮᱭᱟᱵᱚᱱ ᱦᱚᱯᱚᱱ, ᱩᱱᱤ ᱨᱮᱱ ᱦᱚᱯᱚᱱ ᱠᱚ ᱤᱱᱠᱟᱹ ᱠᱚ ᱩᱱᱤ ᱨᱮᱱ ᱵᱚᱝᱥᱚ ᱠᱚ ᱵᱟᱹᱲᱛᱤᱜ ᱠᱟᱱᱟ᱾ ᱟᱨ ᱚᱱᱟ ᱛᱟᱭᱚᱢ ᱛᱮᱵᱚᱱ ᱧᱮᱞᱮ ᱠᱟᱱᱟ ᱡᱮ ᱞᱮᱢᱮᱠ, ᱚᱠᱚᱭ ᱫᱚ ᱠᱟᱭᱤᱱᱟᱜ ᱵᱚᱝᱥᱚ ᱠᱷᱚᱱᱮ ᱦᱤᱡᱩᱜ ᱠᱟᱱᱟᱭ᱾ ᱟᱨ ᱠᱟᱭᱤᱱ ᱫᱚ ᱞᱟᱢᱮᱠ ᱨᱮᱱ ᱟᱹᱜᱤᱞ ᱦᱟᱯᱲᱟᱢ ᱫᱚ ᱠᱟᱭᱤᱱ ᱵᱚᱱ ᱧᱟᱢᱮ ᱠᱟᱱᱟ᱾ ᱢᱮᱱᱠᱷᱟᱱ ᱟᱨᱚ ᱡᱩᱫᱤ ᱟᱵᱚ ᱢᱚᱡᱽ ᱛᱮᱵᱚᱱ ᱧᱮᱞ ᱤᱫᱤᱭᱟ, ᱱᱤᱭᱟᱹ ᱡᱮᱱᱮᱥᱤᱥ ᱯᱩᱛᱷᱤ ᱨᱮ 5 ᱚᱫᱷᱭᱟᱭ ᱨᱮᱵᱚᱱ ᱧᱟᱢ ᱮᱫᱟ ᱡᱮ ᱤᱥᱥᱚᱨ ᱵᱟᱵᱟ ᱫᱚ ᱟᱫᱟᱢᱮ ᱵᱷᱚᱨᱟᱭ ᱠᱟᱱᱟᱭ ᱟᱨ ᱦᱟᱵᱤᱞᱟᱜ ᱵᱚᱫᱚᱞ ᱛᱮ ᱢᱤᱫᱴᱮᱱ ᱠᱚᱲᱟ ᱜᱤᱫᱟᱹᱨᱮ ᱦᱩᱭᱩᱜ ᱠᱟᱱ ᱛᱟᱭᱟᱭ ᱟᱨ ᱩᱱᱤᱭᱟᱜ ᱧᱩᱛᱩᱢ ᱫᱚ ᱥᱮᱛ ᱮ ᱫᱚᱦᱚᱭᱮᱫ ᱛᱟᱭᱟᱭ᱾ ᱦᱟᱵᱤᱞ ᱵᱚᱫᱚᱞ ᱛᱮ ᱢᱤᱫᱴᱮᱱ ᱠᱚᱲᱟ ᱜᱤᱫᱟᱹᱨ, ᱚᱠᱚᱭ ᱫᱚ ᱧᱩᱛᱩᱢ ᱛᱟᱦᱮᱸ ᱠᱟᱱ ᱛᱟᱭᱟ ᱥᱮᱛ᱾ ᱟᱨ ᱥᱮᱛ ᱦᱚᱛᱮ ᱛᱮ ᱦᱟᱵᱤᱞ ᱥᱮᱭᱟᱜ ᱵᱚᱝᱥᱚ ᱫᱚ ᱵᱟᱲᱦᱟᱜ ᱠᱟᱱᱟ᱾ ᱟᱨ ᱠᱟᱭᱤᱱ ᱥᱮᱭᱟᱜ ᱵᱚᱝᱥᱚ ᱵᱚᱱ ᱧᱮᱞ ᱮᱫᱟ, ᱟᱭᱢᱟ ᱠᱚ ᱵᱟᱹᱲᱛᱤ ᱤᱫᱤᱜ ᱠᱟᱱᱟ ᱟᱨ ᱩᱱᱠᱩᱣᱟᱜ ᱵᱚᱝᱥᱚ ᱫᱚ ᱢᱟᱱᱣᱟ ᱵᱚᱝᱥᱚ ᱢᱮᱱᱛᱮ ᱧᱩᱢᱩᱜᱚᱜ ᱠᱟᱱᱟ ᱵᱟᱭᱵᱮᱞ ᱨᱮ᱾ ᱟᱨ ᱦᱟᱵᱤᱞ ᱨᱮᱱ ᱵᱚᱝᱥᱚ, ᱦᱟᱵᱤᱞ ᱛᱟᱭᱚᱢ ᱚᱠᱚᱭ ᱥᱮᱛ ᱦᱩᱭᱩᱜ ᱠᱟᱱᱟᱭ, ᱥᱮᱛ ᱨᱮᱱ ᱵᱚᱝᱥᱚ ᱫᱚ ᱤᱥᱥᱚᱨ ᱨᱮᱱ ᱵᱚᱝᱥᱚ ᱢᱮᱱᱛᱮ ᱧᱩᱢᱩᱜᱚᱜ ᱠᱟᱱᱟ, ᱥᱮ ᱢᱮᱱ ᱠᱮᱭᱟ ᱵᱚᱱ ᱤᱥᱥᱚᱨ ᱨᱮᱱ ᱜᱤᱫᱽᱨᱟᱹ ᱠᱚ, ᱢᱟᱱᱣᱟ ᱨᱮᱱ ᱜᱤᱫᱽᱨᱟᱹ ᱠᱚ ᱟᱨ ᱤᱥᱥᱚᱨ ᱨᱮᱱ ᱜᱤᱫᱽᱨᱟᱹ ᱠᱚ ᱢᱮᱱᱛᱮ ᱧᱩᱢᱩᱜᱚᱜ ᱠᱟᱱᱟ᱾ ᱟᱫᱚ ᱱᱚᱰᱮ ᱧᱮᱞ ᱫᱟᱵᱚᱱ ᱵᱟᱨᱭᱟ ᱯᱟᱦᱴᱟ, ᱢᱟᱱᱣᱟ ᱡᱟᱹᱛᱤᱭᱟᱜ ᱵᱟᱨᱭᱟ ᱯᱟᱦᱴᱟ, ᱢᱤᱫᱴᱮᱱ ᱤᱥᱥᱚᱨ ᱥᱮᱫ ᱠᱷᱚᱱ ᱟᱨ ᱢᱤᱫᱴᱮᱱ ᱢᱟᱱᱣᱟ ᱥᱮᱫ ᱠᱷᱚᱱ᱾ ᱟᱫᱚ ᱡᱩᱫᱤ ᱟᱵᱚ ᱞᱟᱦᱟ ᱥᱮᱫ ᱵᱚᱱ ᱧᱮᱞ ᱤᱫᱤ, ᱢᱟᱱᱣᱟ ᱯᱟᱦᱴᱟ ᱥᱮᱫ ᱠᱷᱚᱱ ᱩᱱᱠᱩ ᱫᱚ ᱤᱥᱥᱚᱨ ᱵᱤᱨᱩᱫᱷ ᱛᱮ ᱠᱟᱹᱢᱤ ᱤᱫᱤ ᱠᱮᱫᱟ ᱠᱚ᱾ ᱡᱩᱫᱤ ᱞᱟᱦᱟ ᱥᱮᱫ ᱵᱚᱱ ᱧᱮᱞ ᱤᱫᱤ, ᱱᱩᱠᱩ ᱫᱚ ᱤᱥᱥᱚᱨᱟᱜ ᱵᱤᱨᱩᱫᱷ ᱠᱚ ᱠᱟᱹᱢᱤ ᱤᱫᱤ ᱠᱮᱫᱮ᱾ ᱤᱥᱥᱚᱨ ᱫᱚᱭ ᱢᱮᱱᱫᱟᱭ ᱛᱟᱦᱮᱸᱫ, ᱢᱤᱫᱴᱮᱱ ᱢᱟᱱᱣᱟ ᱥᱮ ᱢᱤᱫᱴᱮᱱ ᱦᱚᱲ ᱫᱚ ᱢᱤᱫᱴᱮᱱ ᱵᱟᱹᱦᱩ ᱜᱮ ᱫᱚᱦᱚᱭ ᱡᱟᱹᱨᱩᱲᱚᱜᱼᱟ᱾ ᱢᱮᱱᱠᱷᱟᱱ ᱠᱮᱱ ᱨᱮᱱ ᱵᱚᱝᱥᱚ ᱨᱮ ᱞᱟᱢᱮᱠ ᱮ ᱦᱤᱡᱩᱜ ᱠᱟᱱᱟᱭ᱾ ᱱᱩᱭ ᱞᱟᱢᱮᱠ ᱫᱚ ᱵᱟᱨᱭᱟ ᱵᱟᱨᱭᱟ ᱵᱟᱹᱦᱩᱭ ᱫᱚᱦᱚᱭᱮᱫ ᱠᱤᱱᱟᱭ᱾ ᱟᱨ ᱚᱱᱮ ᱚᱱᱠᱟᱛᱮ ᱤᱥᱥᱚᱨ ᱵᱤᱨᱩᱫᱷ ᱠᱟᱹᱢᱤ ᱞᱟᱦᱟ ᱤᱫᱤᱜ ᱠᱟᱱᱟ᱾ ᱟᱨ ᱛᱟᱭᱚᱢ ᱛᱮᱵᱚᱱ ᱧᱮᱞ ᱮᱫᱟ ᱡᱮ ᱤᱥᱥᱚᱨ ᱢᱟᱱᱣᱟ ᱠᱚ ᱛᱟᱞᱟᱨᱮ ᱢᱮᱱᱫᱟᱭ, ᱤᱥᱥᱚᱨ ᱨᱮᱱ ᱦᱚᱯᱚᱱ ᱠᱚ ᱟᱨ ᱦᱚᱯᱚᱱ ᱮᱨᱟ ᱠᱚ, ᱢᱟᱱᱣᱟ ᱨᱮᱱ ᱦᱚᱯᱚᱱ ᱠᱚ ᱟᱨ ᱦᱚᱯᱚᱱ ᱮᱨᱟ ᱠᱚ, ᱩᱱᱠᱩ ᱠᱚ ᱵᱟᱯᱞᱟᱜ ᱠᱚ ᱮᱦᱚᱵ ᱮᱱᱟ ᱟᱨ ᱵᱟᱹᱰᱚᱜ ᱠᱚ ᱮᱦᱚᱵ ᱮᱱᱟ᱾ ᱟᱨ ᱱᱤᱝᱠᱟᱹ ᱛᱮᱵᱚᱱ ᱧᱮᱞ ᱧᱟᱢ ᱮᱫᱟ ᱡᱮ ᱤᱥᱥᱚᱨᱟᱜ ᱵᱤᱨᱳᱫᱷ ᱨᱮ ᱠᱟᱹᱢᱤ ᱠᱚᱫᱚ ᱵᱟᱹᱲᱛᱤᱜ ᱠᱟᱱᱟ᱾ ᱢᱮᱱᱫᱟᱭ, ᱵᱟᱹᱲᱤᱡ ᱠᱟᱹᱢᱤ ᱠᱚ ᱞᱟᱦᱟ ᱤᱫᱤᱭᱮᱱᱟ, ᱵᱟᱨᱭᱟ, ᱯᱮᱭᱟ, ᱯᱩᱱᱭᱟ ᱵᱟᱹᱦᱩ ᱫᱚᱦᱚ ᱠᱚ ᱮᱦᱚᱵ ᱮᱱᱟ᱾ ᱚᱠᱚᱭ ᱫᱚ ᱤᱥᱥᱚᱨ ᱨᱮᱱ ᱡᱟᱹᱛ ᱠᱚ ᱛᱟᱦᱮᱸ ᱞᱮᱱᱟ ᱟᱨ ᱢᱟᱱᱣᱟ ᱡᱟᱹᱛ, ᱱᱩᱠᱩ ᱟᱠᱚ ᱟᱠᱚ ᱛᱟᱞᱟᱨᱮ ᱫᱚᱦᱚ ᱠᱚ ᱮᱦᱚᱵ ᱮᱱᱟ᱾ ᱟᱨ ᱚᱱᱮ ᱚᱱᱠᱟᱛᱮ ᱤᱥᱥᱚᱨᱟᱜ ᱱᱚᱡᱚᱨ ᱨᱮ ᱵᱟᱹᱲᱤᱡ ᱠᱟᱹᱢᱤ ᱫᱚ ᱞᱟᱦᱟ ᱤᱫᱤᱭᱮᱱᱟ᱾ ᱢᱟᱱᱣᱟ ᱠᱚ ᱵᱟᱹᱲᱤᱡ ᱠᱟᱹᱢᱤ ᱠᱚ ᱞᱟᱦᱟ ᱤᱫᱤ ᱠᱮᱫᱟ᱾ ᱟᱨ ᱢᱮᱱᱠᱷᱟᱱ ᱱᱚᱰᱮ ᱟᱵᱚ ᱧᱮᱞ ᱧᱟᱢ ᱫᱟᱵᱚᱱ ᱡᱮ ᱤᱥᱥᱚᱨ ᱨᱮᱱ ᱚᱠᱚᱭᱴᱟᱜ ᱫᱚ ᱦᱚᱯᱚᱱ ᱥᱮ ᱥᱮᱛᱟᱜ ᱵᱚᱝᱥᱚ ᱠᱷᱚᱱ ᱟᱵᱚ ᱟᱭᱢᱟ ᱵᱚᱱ ᱧᱟᱢᱮᱫ ᱠᱚᱣᱟ, ᱚᱠᱚᱭ ᱠᱚᱫᱚ ᱫᱷᱚᱨᱚᱢ ᱦᱚᱲ ᱠᱚᱠᱚ ᱛᱟᱦᱮᱸ ᱞᱮᱱᱟ᱾ ᱧᱮᱞ ᱠᱮᱭᱟ ᱵᱚᱱ, ᱢᱮᱛᱷᱩᱥᱮᱞᱟᱠ ᱛᱟᱦᱮᱸ ᱞᱮᱱᱟᱭ, ᱱᱩᱣᱟᱭ ᱛᱟᱦᱮᱸ ᱞᱮᱱᱟᱭ, ᱱᱚᱜᱼᱚ ᱱᱤᱝᱠᱟᱹᱱ ᱟᱨᱚ ᱵᱚᱱ ᱧᱮᱞ ᱠᱮᱭᱟ, ᱮᱱᱚᱠ ᱛᱟᱦᱮᱸ ᱞᱮᱱᱟᱭ᱾ ᱱᱚᱜᱼᱚ ᱱᱤᱝᱠᱟᱹᱱ ᱠᱚ ᱫᱷᱚᱨᱚᱢ ᱦᱚᱲ ᱠᱚ ᱤᱥᱥᱚᱨ ᱵᱟᱵᱟ ᱫᱚᱭ ᱵᱟᱪᱷᱟᱣ ᱞᱮᱫ ᱠᱚᱣᱟᱭ᱾ ᱟᱨ ᱱᱤᱭᱟᱹ ᱚᱠᱟᱴᱟᱜ ᱵᱚᱱ ᱢᱮᱱ ᱠᱮᱭᱟ ᱤᱥᱥᱚᱨᱟᱜ ᱠᱟᱛᱷᱟ, ᱤᱥᱥᱚᱨᱟᱜ ᱠᱟᱛᱷᱟ ᱛᱟᱦᱮᱸ ᱞᱮᱱᱟ ᱜᱚᱜ ᱟᱜ ᱚᱠᱟᱴᱟᱜ ᱩᱱᱠᱩᱣᱟᱜ ᱵᱟᱧᱪᱟᱣ ᱥᱮ ᱩᱱᱠᱩ ᱠᱚ ᱚᱱᱟ ᱵᱟᱹᱲᱤᱡ ᱠᱟᱹᱢᱤ ᱠᱷᱚᱱ ᱚᱰᱚᱝ ᱠᱚ ᱞᱟᱹᱜᱤᱫ ᱚᱸᱰᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱢᱮᱱᱠᱷᱟᱱ ᱩᱱᱠᱩ ᱫᱚ ᱤᱥᱥᱚᱨ ᱨᱮᱱ ᱦᱚᱲ ᱠᱚ, ᱩᱱᱠᱩ ᱚᱠᱚᱭ ᱫᱚ ᱢᱟᱱᱣᱟ ᱨᱮᱱ ᱦᱚᱲ ᱠᱚᱣᱟᱜ ᱚᱠᱟᱴᱟᱜ ᱵᱩᱞᱟᱹᱣ ᱛᱮ ᱠᱚ ᱵᱩᱞᱟᱹᱣ ᱚᱪᱚᱜ ᱠᱟᱱᱟ᱾ ᱢᱮᱱᱠᱷᱟᱱ ᱮᱱ ᱨᱮᱦᱚᱸ ᱟᱵᱚ ᱵᱚᱱ ᱧᱮᱞ ᱫᱟᱲᱮᱭᱟᱜᱼᱟ ᱤᱥᱥᱚᱨᱟᱜ ᱦᱟᱦᱟᱲᱟ ᱠᱟᱹᱢᱤ ᱚᱸᱰᱮ᱾ ᱥᱟᱹᱨᱤᱜᱮ ᱱᱚᱰᱮ ᱟᱹᱰᱤ ᱠᱷᱤᱱᱤ ᱦᱚᱲ ᱫᱚ ᱥᱮ ᱢᱟᱱᱣᱟ ᱠᱚᱨᱮᱱ ᱦᱚᱯᱚᱱ ᱠᱚᱫᱚ ᱵᱟᱹᱲᱤᱡᱟᱜ ᱠᱟᱹᱢᱤ ᱛᱮᱠᱚ ᱞᱟᱦᱟ ᱤᱫᱤᱭᱮᱱᱟ, ᱵᱟᱹᱲᱤᱡᱟᱜ ᱠᱟᱹᱢᱤ ᱛᱮᱠᱚ ᱞᱟᱦᱟ ᱤᱫᱤᱭᱮᱱᱟ᱾ ᱛᱤᱦᱤᱧ ᱟᱵᱚ ᱱᱤᱭᱟᱹ ᱥᱟᱵᱟᱫ ᱥᱠᱩᱞ ᱨᱮᱭᱟᱜ ᱯᱟᱴ ᱵᱚᱱ ᱧᱮᱞ ᱠᱮᱫᱟ ᱡᱮ ᱪᱮᱫ ᱞᱮᱠᱟ ᱢᱟᱱᱣᱟ ᱫᱚ ᱵᱟᱹᱲᱤᱡ ᱠᱟᱹᱢᱤ ᱛᱮᱠᱚ ᱞᱟᱦᱟ ᱤᱫᱤᱭᱮᱱᱟ᱾ ᱯᱟᱹᱦᱤᱞ ᱵᱟᱨᱭᱟ ᱦᱚᱯᱚᱱ ᱠᱤᱱ ᱛᱟᱦᱮᱸ ᱞᱮᱱᱟ, ᱠᱟᱭᱤᱱ ᱟᱨ ᱦᱟᱵᱤᱞ᱾ ᱦᱟᱵᱤᱞ ᱫᱚᱭ ᱜᱚᱡ ᱦᱚᱪᱚᱜ ᱠᱟᱱᱟᱭ᱾ ᱚᱱᱟ ᱛᱟᱭᱚᱢ ᱵᱚᱱ ᱧᱮᱞ ᱮᱫᱟ ᱠᱟᱭᱤᱱ ᱨᱮᱱ ᱵᱚᱝᱥᱚ ᱠᱚ ᱵᱟᱹᱲᱤᱡ ᱠᱟᱹᱢᱤ ᱛᱮᱠᱚ ᱞᱟᱦᱟ ᱤᱫᱤᱜ ᱠᱟᱱᱟ᱾ ᱢᱮᱱᱠᱷᱟᱱ ᱤᱥᱥᱚᱨ ᱵᱟᱵᱟ ᱢᱤᱫᱴᱮᱱ ᱚᱠᱟᱴᱟᱜ ᱢᱚᱡᱽ ᱵᱷᱟᱜᱮ ᱠᱟᱹᱢᱤ, ᱚᱱᱟ ᱫᱚ ᱞᱟᱦᱟ ᱤᱫᱤᱜ ᱠᱟᱱᱟ, ᱞᱟᱦᱟ ᱤᱫᱤᱜ ᱠᱟᱱᱟ᱾ ᱟᱨ ᱩᱱ ᱥᱚᱢᱚᱭ ᱨᱮ ᱟᱵᱚ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱟᱡ ᱨᱮᱱ ᱦᱚᱲ ᱠᱚᱭ ᱵᱟᱪᱷᱟᱣᱮᱫ ᱠᱚᱣᱟᱭ᱾ ᱪᱮᱫ ᱞᱮᱠᱟ? ᱩᱱᱤ ᱫᱚ ᱱᱩᱣᱟᱭ ᱵᱟᱪᱷᱟᱣ ᱞᱮᱫᱮᱭᱟᱭ, ᱱᱩᱣᱟ ᱦᱟᱲᱟᱢ ᱚᱠᱚᱭ ᱫᱚᱭ ᱵᱟᱪᱷᱟᱣ ᱞᱮᱫᱮᱭᱟᱭ᱾ ᱟᱨ ᱩᱱ ᱥᱚᱢᱚᱭ ᱨᱮ ᱤᱥᱥᱚᱨᱟᱜ ᱵᱷᱟᱜᱮ ᱥᱚᱢᱵᱟᱫ ᱩᱱᱤ ᱫᱚᱭ ᱮᱢᱮᱫ ᱠᱟᱱ ᱛᱟᱦᱮᱱᱟᱭ᱾ ᱪᱮᱫᱟᱜ ᱡᱮ ᱤᱥᱥᱚᱨ ᱵᱟᱵᱟ ᱨᱮᱱ ᱦᱚᱲ ᱠᱚᱫᱚ ᱦᱟᱨ ᱮᱠ ᱡᱚᱛᱚᱣᱟᱜ ᱯᱤᱲᱦᱤ ᱨᱮ ᱟᱭᱟᱜ ᱚᱠᱟᱴᱟᱜ ᱢᱩᱴᱷᱟᱹᱱ ᱥᱮ ᱩᱨᱜᱟᱹᱱ ᱵᱟᱧᱪᱟᱣ ᱫᱚᱦᱚ ᱞᱟᱹᱜᱤᱫ ᱩᱱᱤ ᱫᱚᱭ ᱵᱟᱪᱷᱟᱣ ᱟᱠᱟᱫ ᱠᱚᱣᱟᱭ᱾ ᱤᱥᱥᱚᱨ ᱵᱟᱵᱟᱣᱟᱜ ᱚᱠᱟᱴᱟᱜ ᱢᱩᱴᱷᱟᱹᱱ, ᱚᱱᱟ ᱫᱚ ᱵᱟᱧᱪᱟᱣ ᱟᱠᱟᱭ ᱜᱮ ᱛᱟᱦᱮᱱᱟ ᱫᱷᱟᱹᱨᱛᱤ ᱢᱩᱪᱟᱹᱫ ᱥᱮ ᱫᱷᱟᱹᱨᱛᱤ ᱥᱮᱥ ᱦᱟᱹᱵᱤᱡ᱾ ᱩᱱᱤᱭᱟᱜ ᱧᱩᱛᱩᱢ ᱛᱮ ᱢᱤᱫᱴᱮᱱ ᱥᱮ ᱢᱤᱫᱴᱮᱱ ᱡᱟᱹᱛ ᱫᱚᱠᱚ ᱛᱟᱦᱮᱱ ᱜᱮᱭᱟ᱾ ᱡᱟᱦᱟᱸ ᱛᱤᱱᱟᱹᱜ ᱜᱮ ᱵᱟᱹᱲᱤᱡ ᱱᱤᱭᱟᱹ ᱫᱷᱟᱹᱨᱛᱤ ᱨᱮ ᱵᱟᱹᱲᱛᱤ ᱤᱫᱤᱜ ᱢᱟ, ᱡᱟᱦᱟᱸ ᱛᱤᱱᱟᱹᱜ ᱜᱮ ᱱᱤᱭᱟᱹ ᱫᱷᱟᱹᱨᱛᱤ ᱨᱮ ᱵᱟᱹᱲᱤᱡ ᱠᱟᱹᱢᱤ ᱞᱟᱦᱟ ᱤᱫᱤᱜ ᱢᱟ, ᱮᱱ ᱨᱮᱦᱚᱸ ᱤᱥᱥᱚᱨ ᱨᱮᱱ ᱵᱟᱪᱷᱟᱣ ᱦᱚᱲ ᱫᱚᱠᱚ ᱛᱟᱦᱮᱱ ᱜᱮᱭᱟ᱾ ᱟᱫᱚ ᱱᱚᱰᱮ ᱡᱮᱱᱮᱥᱤᱥ ᱯᱩᱛᱷᱤ ᱨᱮᱵᱚᱱ ᱧᱮᱞ ᱫᱟᱲᱮᱭᱟᱜᱼᱟ, 6 ᱨᱮᱭᱟᱜ 2 ᱨᱮ ᱢᱮᱱᱫᱟᱭ, ᱢᱟᱱᱣᱟ ᱠᱚᱫᱚ ᱵᱟᱹᱲᱤᱡ ᱠᱟᱹᱢᱤ ᱟᱨ ᱵᱟᱹᱲᱤᱡ ᱠᱟᱹᱢᱤ ᱨᱮᱜᱮ ᱠᱚ ᱞᱟᱦᱟ ᱤᱫᱤᱭᱮᱱᱟ᱾ ᱫᱷᱟᱹᱨᱛᱤ ᱨᱮ ᱢᱮᱱᱫᱟᱭ, ᱠᱟᱹᱭ ᱟᱨ ᱠᱟᱹᱭ ᱜᱮ ᱯᱮᱨᱮᱡ ᱩᱛᱟᱹᱨᱮᱱᱟ᱾ ᱥᱟᱹᱨᱤᱜᱮ ᱛᱮᱦᱮᱧ ᱱᱤᱭᱟᱹ ᱯᱟᱴ ᱟᱵᱚᱭ ᱞᱟᱹᱭ ᱯᱩᱥᱴᱟᱹᱣ ᱟᱵᱚᱱ ᱠᱟᱱᱟᱭ ᱡᱮ ᱪᱮᱫ ᱞᱮᱠᱟ ᱢᱟᱱᱣᱟ ᱠᱚᱣᱟᱜ ᱵᱮᱫᱷᱚᱨᱚᱢ ᱫᱚ ᱞᱟᱦᱟ ᱤᱫᱤᱜ ᱠᱟᱱᱟ᱾ ᱛᱤᱦᱤᱧ ᱦᱚᱸ ᱡᱩᱫᱤ ᱟᱵᱚ ᱵᱚᱱ ᱧᱮᱞ, ᱛᱤᱦᱤᱧ ᱱᱤᱛᱚᱜᱟᱜ ᱥᱚᱢᱚᱭ ᱨᱮ ᱡᱩᱫᱤ ᱟᱵᱚ ᱵᱚᱱ ᱧᱮᱞ, ᱱᱤᱭᱟᱹ ᱫᱷᱟᱹᱨᱛᱤ ᱨᱮᱭᱟᱜ ᱟᱨ ᱩᱱ ᱥᱚᱢᱚᱭ ᱨᱮ ᱡᱟᱦᱟᱱ ᱛᱚᱯᱷᱟᱛ ᱵᱟᱹᱱᱩᱜᱼᱟ᱾ ᱛᱤᱦᱤᱧ ᱦᱚᱸ ᱟᱵᱚ ᱵᱚᱱ ᱧᱮᱞ, ᱟᱭᱢᱟ ᱠᱷᱤᱱᱤ ᱚᱱᱮ ᱚᱱᱠᱟ ᱡᱤᱱᱤᱥ ᱦᱩᱭᱩᱜ ᱠᱟᱱᱟ᱾ ᱩᱱ ᱥᱚᱢᱚᱭ ᱨᱮᱢᱟ ᱵᱟᱨᱭᱟ ᱯᱮᱭᱟ ᱯᱩᱱᱭᱟ ᱵᱟᱹᱦᱩ ᱠᱚ ᱫᱚᱦᱚᱭᱮᱫ ᱠᱚ ᱠᱟᱱ ᱛᱟᱦᱮᱱ᱾ ᱱᱤᱛ ᱱᱤᱭᱟᱹ ᱥᱚᱢᱚᱭ ᱨᱮ ᱟᱵᱚ ᱡᱩᱫᱤ ᱵᱚᱱ ᱧᱮᱞ, ᱢᱮᱱᱫᱟᱭ ᱵᱟᱵᱟ ᱦᱚᱲ ᱟᱨ ᱵᱟᱵᱟ ᱦᱚᱲ ᱠᱚ ᱵᱟᱯᱞᱟᱜ ᱠᱟᱱᱟ᱾ ᱱᱚᱜᱼᱚ ᱱᱤᱝᱠᱟᱱᱟᱜ ᱤᱥᱥᱚᱨ ᱵᱤᱨᱩᱫᱷ ᱠᱟᱹᱢᱤ ᱠᱚ ᱦᱩᱭᱩᱜ ᱠᱟᱱᱟ᱾ ᱛᱤᱦᱤᱧ ᱡᱩᱫᱤ ᱟᱵᱚ ᱱᱤᱛᱚᱜ ᱥᱚᱢᱚᱭ ᱨᱮᱵᱚᱱ ᱧᱮᱞ, ᱫᱤᱥᱚᱢ ᱫᱤᱥᱚᱢ ᱞᱟᱹᱲᱦᱟᱹᱭ, ᱢᱟᱱᱣᱟ ᱢᱤᱫ ᱢᱟᱱᱣᱟ ᱮᱴᱟᱜ ᱢᱟᱱᱣᱟᱭ ᱜᱚᱡᱮ ᱠᱟᱱᱟᱭ᱾ ᱠᱟᱭᱮᱱ ᱪᱮᱫ ᱞᱮᱠᱟ ᱦᱟᱵᱮᱞᱮ ᱜᱚᱡ ᱠᱮᱫᱮᱭᱟᱭ, ᱚᱱᱮ ᱚᱱᱠᱟ ᱢᱤᱫ ᱫᱤᱥᱚᱢ ᱨᱮᱱ ᱦᱚᱲ ᱮᱴᱟᱜ ᱫᱤᱥᱚᱢ ᱨᱮᱱ ᱠᱚ ᱜᱚᱡᱮᱫ ᱠᱚᱣᱟ, ᱚᱠᱟ ᱫᱚ ᱤᱥᱥᱚᱨ ᱵᱤᱨᱩᱫᱷ ᱠᱟᱱᱟ᱾ ᱛᱤᱦᱤᱧ ᱟᱵᱚ ᱪᱮᱫ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ? ᱱᱤᱭᱟᱹ ᱚᱠᱟᱴᱟᱜ ᱫᱚ ᱤᱛᱤᱦᱟᱥ ᱚᱞ ᱟᱠᱟᱱᱟ, ᱵᱟᱭᱵᱮᱞ ᱯᱩᱛᱷᱤ ᱨᱮ ᱤᱛᱤᱦᱟᱥ ᱚᱞ ᱟᱠᱟᱱᱟ, ᱱᱤᱭᱟᱹ ᱠᱷᱚᱱ ᱪᱮᱫ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ? ᱟᱵᱚ ᱡᱩᱫᱤ ᱠᱷᱚᱡᱽ ᱠᱟᱱᱟ ᱵᱚᱱ ᱚᱱᱮ ᱚᱱᱠᱟᱱ ᱵᱟᱪᱷᱟᱣ ᱦᱚᱲ ᱠᱚ ᱞᱮᱠᱟ, ᱚᱠᱟᱨᱮ ᱤᱥᱥᱚᱨ ᱵᱟᱵᱟ ᱫᱚᱭ ᱵᱟᱪᱷᱟᱣ ᱞᱮᱫ ᱠᱚ, ᱥᱮᱛ, ᱢᱮᱛᱷᱩᱥᱮᱞᱟ ᱟᱨ ᱱᱳᱣᱟ, ᱚᱱᱮ ᱚᱱᱠᱟᱱ ᱦᱚᱲ ᱡᱩᱫᱤ ᱟᱵᱚ ᱛᱮᱦᱮᱧ ᱵᱚᱱ ᱠᱷᱚᱡᱽ ᱠᱟᱱ ᱠᱷᱟᱱ, ᱤᱥᱥᱚᱨ ᱴᱷᱮᱱ ᱥᱚᱞᱦᱟ ᱦᱟᱛᱟᱣ ᱡᱚᱝ ᱡᱟᱹᱨᱩᱲ ᱛᱟᱵᱚᱱᱟ ᱟᱨ ᱤᱥᱥᱚᱨᱟᱜ ᱛᱟᱲᱟᱢ ᱯᱟᱸᱡᱟ ᱨᱮ ᱛᱟᱲᱟᱢ ᱦᱩᱭᱩᱜ ᱛᱟᱵᱚᱱᱟ, ᱛᱚᱵᱮ ᱦᱮᱸ ᱚᱱᱟ ᱡᱤᱛᱠᱟᱹᱨ ᱟᱵᱚ ᱫᱚᱵᱚᱱ ᱧᱟᱢᱟ᱾ ᱥᱟᱹᱨᱤᱜᱮ ᱟᱹᱰᱤ ᱢᱚᱡᱟᱜ ᱯᱟᱴ ᱛᱮᱦᱮᱧ ᱵᱚᱱ ᱪᱮᱫ ᱠᱮᱫᱟ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ ᱟᱨ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤ ᱱᱤᱭᱟᱹ ᱥᱚᱢᱚᱭ ᱤᱧ ᱮᱢᱟᱭ ᱠᱟᱱᱟ᱾ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱛᱮᱦᱮᱧᱟᱜ ᱱᱚᱣᱟ ᱯᱟᱴ ᱠᱷᱚᱱ, ᱠᱟᱭᱤᱱ ᱟᱨ ᱩᱱᱤᱭᱟᱜ ᱟᱹᱭᱫᱟᱹᱨᱤ ᱦᱚᱠ ᱵᱟᱵᱚᱛ ᱨᱮ᱾ ᱧᱮᱞ ᱟᱹᱜᱩ ᱠᱮᱫᱟ ᱵᱚᱱ 7 ᱠᱷᱚᱱ ᱮᱦᱚᱵ ᱠᱟᱛᱮ ᱚᱱᱮ ᱢᱮᱱᱮᱫ ᱠᱟᱱ, "ᱵᱷᱟᱹᱜᱤ ᱞᱮᱠᱷᱟᱱᱮᱢ ᱪᱮᱫ ᱵᱟᱢ ᱠᱷᱟᱨᱥᱟᱞᱟᱜᱼᱟ ᱢᱮᱫᱦᱟ ᱫᱚ? ᱢᱮᱱᱠᱷᱟᱱ ᱵᱟᱢ ᱵᱷᱟᱹᱜᱤ ᱞᱮᱠᱷᱟᱱ ᱮᱸᱰᱮᱠᱷᱟᱱ ᱠᱟᱹᱭ ᱫᱚ ᱫᱩᱣᱟᱹᱨ ᱴᱷᱮᱱ ᱪᱷᱟᱯᱠᱟᱣ ᱟᱠᱟᱱᱟ, ᱟᱨ ᱟᱢ ᱞᱟᱹᱜᱤᱫ ᱜᱮ ᱚᱱᱟ ᱨᱮᱭᱟᱜ ᱜᱟᱜᱚᱡᱽ ᱫᱚ, ᱢᱮᱱᱠᱷᱟᱱ ᱟᱢ ᱫᱚ ᱚᱱᱟ ᱠᱚᱵᱽᱡᱟᱣ ᱡᱟᱹᱨᱩᱲ ᱛᱟᱢᱟ᱾" ᱱᱚᱰᱮ ᱟᱵᱚᱣᱟᱜ ᱡᱤᱭᱚᱱ ᱨᱮ ᱛᱤᱱᱨᱮ ᱵᱷᱟᱹᱜᱤᱭᱟᱜ ᱵᱚᱱ ᱪᱤᱠᱟᱹᱭ ᱠᱷᱟᱱ ᱠᱷᱟᱹᱴᱤ ᱜᱮ ᱟᱵᱚᱣᱟᱜ ᱡᱤᱭᱚᱱ ᱨᱮ ᱠᱩᱥᱤ ᱟᱴᱠᱟᱨᱚᱜᱼᱟ᱾ ᱵᱷᱟᱹᱜᱤᱭᱟᱜ ᱚᱱᱟᱛᱮ ᱠᱟᱹᱢᱤ ᱞᱮᱠ ᱠᱟᱱ ᱛᱟᱵᱚᱱᱟ ᱡᱟᱣᱜᱮ᱾ ᱚᱱᱟ 7 ᱛᱮ ᱢᱮᱱᱮᱫ ᱠᱟᱱ ᱱᱚᱰᱮ ᱠᱟᱭᱤᱱ ᱵᱟᱵᱚᱫ ᱨᱮ ᱱᱚᱰᱮ ᱜᱟᱞᱢᱟᱨᱟᱜ ᱠᱟᱱ, ᱩᱱᱤ ᱵᱷᱟᱹᱜᱤᱭᱟᱜ ᱠᱟᱹᱢᱤ ᱞᱮᱠᱷᱟᱱ ᱚᱠᱟ ᱤᱥᱚᱨᱮ ᱠᱷᱚᱡᱚᱜ ᱠᱟᱱ, ᱤᱥᱚᱨᱮ ᱠᱩᱥᱤᱜ ᱠᱟᱱ, ᱛᱚ ᱪᱮᱫᱟᱜ ᱤᱥᱚᱨ ᱫᱚ ᱵᱟᱭ ᱠᱩᱥᱤᱜᱼᱟ, ᱦᱮᱸ ᱥᱮ ᱵᱟᱝ? ᱟᱫᱚ ᱚᱱᱮ ᱚᱱᱠᱟᱱᱟᱜ ᱠᱟᱛᱷᱟ ᱠᱟᱱᱟ ᱱᱚᱰᱮ, ᱚᱱᱮ ᱫᱟᱲᱮ ᱠᱤᱱ ᱥᱟᱢᱟᱝ ᱠᱮᱫ ᱠᱟᱭᱤᱱ ᱟᱨ ᱟᱵᱮᱞ, ᱟᱨ ᱠᱟᱭᱤᱱ ᱫᱚ ᱟᱭᱟᱜ ᱢᱚᱱᱮ ᱞᱮᱠᱟᱛᱮ ᱠᱟᱹᱢᱤ ᱠᱮᱫᱟ, ᱤᱥᱚᱨ ᱫᱚ ᱚᱱᱟ ᱵᱟᱭ ᱟᱸᱜᱚᱪ ᱞᱮᱫᱟ ᱥᱮ ᱵᱟᱭ ᱟᱛᱟᱝ ᱞᱮᱫ ᱛᱟᱭᱟ᱾ ᱤᱱᱟᱹ ᱠᱟᱛᱮ ᱵᱚᱱ ᱧᱮᱞ ᱤᱫᱤ ᱠᱮᱫᱟ ᱞᱟᱦᱟ ᱥᱮᱫ ᱠᱟᱭᱤᱱ ᱟᱨ ᱟᱵᱮᱞ ᱩᱱᱠᱤᱱᱟᱜ ᱡᱤᱭᱚᱱ ᱪᱮᱫ ᱞᱮᱠᱟᱛᱮ ᱱᱚᱣᱟ ᱫᱷᱟᱹᱨᱛᱤ ᱠᱤᱱ ᱦᱤᱡᱩᱜ ᱠᱟᱱ᱾ ᱢᱟᱱᱮ ᱟᱫᱟᱢ ᱟᱨ ᱦᱟᱣᱟ ᱠᱤᱱ ᱦᱩᱫᱤᱥ ᱡᱚᱝ ᱠᱟᱱ ᱛᱟᱦᱮᱸ ᱠᱟᱱᱟ, ᱱᱩᱭ ᱯᱟᱹᱦᱤᱞᱤᱡ ᱡᱚᱱᱚᱢᱮ ᱦᱩᱭᱮᱱ ᱠᱷᱟᱡ ᱜᱮ ᱢᱮᱱᱮᱫ ᱠᱟᱱᱟ ᱯᱟᱥᱮᱡ ᱱᱩᱭ ᱠᱟᱱ ᱜᱮᱭᱟᱭ ᱩᱱᱤ ᱜᱚᱜ ᱟᱜ ᱤᱡ ᱨᱮᱱ ᱦᱚᱯᱚᱱ ᱫᱚ, ᱥᱮ ᱵᱟᱵᱟᱧᱪᱮᱫ ᱚᱠᱟᱴᱟᱜ ᱦᱤᱡᱩᱜ, ᱢᱟᱱᱮ ᱡᱮᱱᱮᱥᱤᱥ 3 ᱨᱮᱭᱟᱜ 15 ᱨᱮ ᱮᱢ ᱟᱠᱟᱱ᱾ ᱢᱮᱱᱠᱷᱟᱱ ᱚᱱᱠᱟ ᱫᱚ ᱵᱟᱝ ᱦᱩᱭ ᱞᱮᱱᱟ᱾ ᱵᱤᱪᱠᱚᱢ ᱚᱱᱟ ᱫᱚ ᱛᱟᱭᱚᱢ ᱛᱮ ᱚᱱᱟ ᱫᱚ ᱦᱩᱭᱩᱜ ᱠᱟᱱᱟ, ᱯᱩᱨᱟᱹᱜ ᱠᱟᱱᱟ᱾ ᱚᱱᱟ ᱦᱚᱸ ᱟᱫᱟᱢ ᱟᱨ ᱦᱟᱣᱟ ᱠᱤᱱ ᱵᱟᱲᱟᱭ ᱟᱠᱟᱫ ᱛᱟᱦᱮᱱᱟ ᱡᱮ ᱢᱤᱫ ᱫᱤᱱ ᱦᱟᱯᱮᱱ ᱢᱤᱫᱴᱮᱡ ᱵᱟᱵᱟᱧᱪᱮᱫ ᱮ ᱦᱩᱭᱩᱜᱼᱟ ᱢᱮᱱᱛᱮ᱾ ᱚᱱᱟ ᱜᱚᱜ ᱟᱜ ᱠᱤᱱ ᱵᱟᱲᱟᱭ ᱟᱠᱟᱫ ᱛᱟᱦᱮᱱ ᱛᱮ ᱟᱹᱠᱤᱱ ᱨᱮᱱ ᱯᱟᱹᱦᱤᱞ ᱠᱚᱲᱟᱭ ᱡᱚᱱᱚᱢᱮᱱ ᱠᱷᱟᱡ ᱚᱱᱟ ᱠᱤᱱ ᱦᱩᱫᱤᱥ ᱠᱮᱫᱟ ᱵᱚᱞᱮ ᱱᱩᱭ ᱠᱟᱱ ᱜᱮᱭᱟᱭ ᱩᱱᱤ ᱜᱚᱜ ᱟᱡ ᱨᱮᱱ ᱦᱚᱯᱚᱱ ᱫᱚ, ᱢᱮᱱᱠᱷᱟᱱ ᱚᱱᱟ ᱫᱚ ᱵᱟᱝ ᱦᱩᱭ ᱞᱮᱱᱟ᱾ ᱞᱟᱦᱟ ᱥᱮᱫ ᱵᱚᱱ ᱧᱮᱞ ᱤᱫᱤ ᱠᱮᱫᱟ, ᱤᱱᱟᱹ ᱠᱟᱛᱮ ᱫᱟᱲᱮ ᱠᱚ ᱵᱟᱵᱚᱫ ᱨᱮᱦᱚᱸ ᱚᱱᱟ ᱟᱹᱰᱤ ᱢᱚᱡᱽ ᱛᱮᱵᱚᱱ ᱪᱮᱫ ᱠᱮᱫᱟ, ᱪᱮᱫ ᱞᱮᱠᱟᱱᱟᱜ ᱫᱟᱲᱮ ᱤᱥᱚᱨ ᱫᱚᱭ ᱠᱷᱚᱡᱚᱜ ᱠᱟᱱ᱾ ᱱᱚᱣᱟ ᱫᱚ ᱠᱷᱟᱹᱴᱤ ᱠᱟᱱ ᱜᱮᱭᱟ ᱡᱮ ᱤᱥᱚᱨ ᱫᱚᱭ ᱠᱷᱚᱡᱚᱜ ᱠᱟᱱᱟ ᱡᱮ ᱩᱱᱤ ᱟᱡ ᱚᱠᱟᱭ ᱠᱩᱥᱤᱜ ᱚᱱᱟᱴᱟᱜ ᱜᱮ᱾ ᱞᱟᱦᱟ ᱦᱚᱸᱵᱚᱱ ᱪᱮᱫ ᱵᱟᱲᱟ ᱟᱠᱟᱫ ᱜᱮᱭᱟ ᱡᱮ ᱤᱥᱚᱨ ᱫᱚ ᱩᱱᱤᱭᱟᱜ ᱦᱩᱠᱩᱢ ᱚᱠᱚᱭ ᱵᱟᱛᱟᱣ ᱩᱱᱤᱜᱮ ᱵᱷᱟᱜᱮ ᱫᱚ ᱦᱩᱭ ᱫᱟᱲᱮᱭᱟᱜᱼᱟ᱾ ᱚᱱᱟᱛᱮ ᱚᱠᱟᱴᱟᱜ ᱢᱮᱱᱮᱫ ᱠᱟᱱ ᱤᱥᱚᱨ ᱚᱱᱟ ᱵᱟᱛᱟᱣ ᱞᱮᱠ ᱠᱟᱱ ᱛᱟᱵᱚᱱ᱾ ᱱᱚᱰᱮ ᱢᱤᱠᱟ 6 ᱨᱮᱭᱟᱜ ᱱᱚᱰᱮ ᱢᱮᱱᱮᱫ ᱠᱟᱱᱟ 7 ᱠᱷᱚᱡ ᱫᱟᱲᱮ ᱵᱟᱵᱚᱫ ᱛᱮᱵᱚᱱ ᱜᱟᱞᱢᱟᱨᱟᱜ ᱠᱟᱱ ᱠᱷᱟᱡ, ᱱᱚᱰᱮ ᱵᱟᱨᱭᱟ ᱫᱟᱲᱮ, ᱚᱱᱮ ᱠᱟᱭᱤᱱ ᱟᱨ ᱟᱵᱮᱞ ᱠᱤᱱ ᱥᱟᱢᱟᱝ ᱠᱮᱫ᱾ ᱱᱚᱰᱮ ᱢᱮᱱᱮᱫ ᱠᱟᱱᱟ, ᱪᱮᱫ ᱯᱨᱚᱵᱷᱩ ᱫᱚ ᱦᱟᱡᱟᱨ ᱦᱟᱡᱟᱨ ᱵᱷᱮᱰᱟ ᱠᱚᱛᱮ ᱠᱩᱥᱤᱜᱼᱟ? ᱥᱩᱱᱩᱢ ᱨᱮᱭᱟᱜ ᱞᱟᱠᱷ ᱞᱟᱠᱷ ᱜᱟᱰᱟ ᱠᱚᱭ ᱵᱟᱹᱥᱩᱛᱟᱜᱼᱟ? ᱪᱮᱫ ᱤᱧᱟᱹᱜ ᱜᱷᱟᱹᱴ ᱠᱚ ᱧᱩᱛᱩᱢ ᱛᱮ ᱤᱧᱨᱮᱱ ᱯᱟᱹᱦᱤᱞ ᱡᱟᱱᱟᱢᱤᱡ ᱤᱧ ᱮᱢᱟᱭᱟ? ᱤᱧᱟᱹᱜ ᱠᱩᱠᱷᱤ ᱨᱮᱭᱟᱜ ᱡᱚ ᱜᱮ ᱤᱧᱟᱹᱜ ᱡᱤᱣᱤ ᱨᱮᱭᱟᱜ ᱠᱟᱹᱭ ᱧᱩᱛᱩᱢ ᱛᱮ? ᱩᱱᱤ ᱫᱚᱭ ᱩᱫᱩᱜ ᱟᱠᱟᱫ ᱢᱮᱭᱟ, ᱮ ᱢᱟᱱᱣᱟ, ᱚᱠᱟᱴᱟᱜ ᱫᱚ ᱵᱩᱜᱤ ᱠᱟᱱ, ᱟᱨ ᱯᱨᱚᱵᱷᱩ ᱫᱚ ᱟᱢ ᱴᱷᱮᱱ ᱠᱷᱚᱱ ᱪᱮᱫ ᱮ ᱠᱷᱚᱡᱽ ᱠᱟᱱᱟ? ᱦᱚᱠᱟᱜ ᱮᱢ ᱠᱟᱹᱢᱤ, ᱫᱟᱭᱟᱢ ᱫᱩᱞᱟᱹᱲ, ᱟᱨ ᱟᱢᱨᱮᱱ ᱤᱥᱚᱨ ᱛᱩᱞᱩᱡ ᱮᱢ ᱱᱤᱫᱷᱟᱹᱱ ᱛᱮᱢ ᱛᱟᱲᱟᱢ ᱪᱷᱟᱲ ᱫᱚ᱾ ᱤᱥᱚᱨ ᱛᱩᱞᱩᱡ ᱱᱤᱫᱷᱟᱹᱱ ᱛᱟᱲᱟᱢ ᱫᱚ ᱱᱚᱣᱟ ᱜᱮ ᱦᱩᱭᱩᱜ ᱠᱟᱱᱟ, ᱩᱱᱤ ᱚᱠᱟᱴᱟᱜ ᱮ ᱢᱮᱛᱟᱢ ᱠᱟᱱ, ᱩᱱᱤᱭᱟᱜ ᱦᱩᱠᱩᱢ ᱚᱠᱟᱴᱟᱜ, ᱚᱱᱟ ᱠᱟᱱ ᱜᱮᱭᱟ ᱩᱱᱤ ᱛᱩᱞᱩᱡ ᱛᱟᱲᱟᱢ ᱫᱚ᱾ ᱟᱨ ᱱᱚᱰᱮ ᱠᱟᱭᱤᱱᱟᱜ ᱡᱤᱭᱚᱱ ᱨᱮᱵᱚᱱ ᱧᱮᱞ ᱠᱮᱫ, ᱩᱱᱤ ᱫᱚ ᱟᱭᱟᱜ ᱢᱚᱱᱮ ᱞᱮᱠᱟ ᱚᱱᱮ ᱟᱨᱡᱟᱣ ᱟᱠᱟᱫ ᱛᱟᱦᱮᱱ ᱪᱟᱥ ᱠᱷᱚᱱ ᱮ ᱪᱮᱠᱟ ᱠᱮᱫᱟ, ᱩᱱᱤ ᱫᱚ ᱟᱡ ᱢᱚᱱᱮ ᱡᱚᱝ ᱞᱮᱠᱟ ᱥᱟᱢᱟᱝ ᱠᱮᱫᱟ, ᱚᱱᱟ ᱫᱚ ᱵᱟᱝ ᱟᱸᱜᱚᱪ ᱞᱮᱱ ᱛᱟᱭᱟ᱾ ᱟᱫᱚ ᱚᱱᱟ ᱦᱚᱸᱵᱚᱱ ᱧᱮᱞ ᱠᱮᱫᱟ ᱵᱟᱝᱢᱟ ᱥᱟᱹᱨᱤᱜᱮ ᱟᱵᱚᱣᱟᱜ ᱡᱤᱭᱚᱱ ᱨᱮ ᱢᱤᱢᱤᱫ ᱦᱩᱠᱩᱢ ᱫᱚ ᱵᱟᱛᱟᱣ ᱟᱹᱰᱤ ᱡᱟᱹᱨᱩᱲ ᱜᱮᱭᱟ, ᱤᱥᱥᱚᱨᱟᱜ ᱦᱩᱠᱩᱢ᱾ ᱥᱚᱥᱛᱚᱨ ᱨᱮᱦᱚᱸ ᱱᱚᱣᱟ ᱵᱚᱱ ᱧᱟᱢᱮᱫ ᱠᱟᱱᱟ ᱡᱮ ᱤᱥᱥᱚᱨ ᱥᱮ ᱡᱤᱥᱩ ᱢᱟᱹᱥᱤ ᱵᱚᱱ ᱫᱩᱞᱟᱹᱲ ᱫᱮ ᱠᱟᱱ ᱠᱷᱟᱱ ᱩᱱᱤᱭᱟᱜ ᱦᱩᱠᱩᱢ ᱪᱤᱠᱟ ᱵᱟᱛᱟᱣ ᱫᱚ ᱟᱹᱰᱤ ᱡᱟᱹᱨᱩᱲ ᱜᱮᱛᱟ ᱵᱚᱱᱟ᱾ ᱟᱨ ᱤᱱᱟᱹ ᱠᱟᱛᱮ ᱵᱚᱱ ᱧᱮᱞ ᱠᱮᱫᱟ ᱜᱷᱟᱹᱴ, ᱪᱮᱫ ᱞᱮᱠᱟᱛᱮ ᱱᱚᱣᱟ ᱫᱩᱥᱴᱟᱹᱢᱤ ᱥᱮ ᱜᱷᱟᱹᱴ ᱥᱮ ᱱᱚᱣᱟ ᱠᱚᱫᱚ ᱵᱚᱞᱚᱭᱮᱱᱟ ᱱᱚᱣᱟ ᱫᱷᱟᱹᱨᱛᱤ ᱨᱮ᱾ ᱚᱱᱮ ᱵᱚᱱ ᱯᱟᱲᱦᱟᱣ ᱟᱸᱡᱚᱢ ᱠᱮᱫ ᱠᱟᱭᱤᱱ, ᱱᱚᱰᱮ ᱡᱮᱱᱮᱥᱤᱥ ᱨᱮᱭᱟᱜ 4 ᱨᱮ ᱚᱱᱮ ᱵᱚᱱ ᱪᱮᱫ ᱠᱮᱫᱟ ᱟᱹᱰᱤ ᱢᱚᱡᱽ ᱛᱮ ᱪᱮᱫ ᱞᱮᱠᱟᱛᱮ ᱱᱚᱣᱟ ᱜᱷᱟᱹᱴ ᱫᱚ ᱦᱮᱡ ᱮᱱᱟ ᱱᱚᱰᱮ᱾ ᱚᱸᱰᱮ ᱧᱮᱞ ᱠᱮᱭᱟ ᱵᱚᱱ ᱛᱷᱚᱲᱟ ᱜᱟᱱ ᱱᱚᱰᱮ 4 ᱨᱮᱭᱟᱜ ᱚᱸᱰᱮ ᱢᱮᱱᱮᱫ ᱠᱟᱱ 4 ᱠᱷᱚᱱ ᱤᱧ ᱯᱟᱲᱦᱟᱣᱮᱫ ᱠᱟᱱ, ᱟᱨ ᱟᱵᱮᱞ ᱦᱚᱸᱭ ᱥᱟᱢᱟᱝ ᱠᱮᱫ ᱠᱚ ᱟᱡ ᱨᱮᱱ ᱯᱟᱞ ᱨᱮᱱ ᱯᱟᱹᱦᱤᱞᱟᱣᱴᱟ ᱢᱚᱫᱽ ᱨᱮᱱ ᱟᱨ ᱩᱱᱠᱩᱣᱟᱜ ᱤᱛᱤᱞ ᱨᱮᱭᱟᱜ ᱜᱮ, ᱟᱨ ᱯᱨᱚᱵᱷᱩ ᱫᱚ ᱟᱵᱮᱞᱮ ᱵᱚᱥᱩᱛ ᱟᱫᱮᱭᱟ ᱟᱨ ᱩᱱᱤᱭᱟᱜ ᱥᱟᱢᱟᱝᱟᱜ ᱦᱚᱸ᱾ ᱢᱮᱱᱠᱷᱟᱱ ᱠᱟᱭᱤᱱ ᱫᱚ ᱵᱟᱭ ᱵᱚᱥᱩᱛ ᱟᱫᱮᱭᱟ, ᱩᱱᱤᱭᱟᱜ ᱥᱟᱢᱟᱝᱟᱜ ᱦᱚᱸ ᱵᱟᱝ᱾ ᱠᱷᱟᱱ ᱜᱮ ᱠᱟᱭᱤᱱ ᱫᱚ ᱟᱹᱰᱤ ᱛᱮᱫ ᱮ ᱨᱟᱸᱜᱟᱣ ᱮᱱᱟ ᱟᱨ ᱢᱮᱫᱦᱟ ᱫᱚ ᱠᱩᱨᱠᱩᱸᱰᱩᱡ ᱮᱱ ᱛᱟᱭᱟ᱾ ᱧᱮᱞ ᱫᱟᱵᱚᱱ ᱱᱚᱜᱼᱚ ᱱᱚᱰᱮ ᱜᱮ ᱤᱥᱥᱚᱨ ᱚᱠᱟᱭ ᱦᱩᱠᱩᱢ ᱛᱟᱦᱮᱸ ᱚᱱᱟ ᱞᱮᱠᱟ ᱵᱟᱭ ᱠᱟᱹᱢᱤ ᱞᱮᱫᱟ, ᱩᱱᱤᱭᱟᱜ ᱫᱟᱲᱮ ᱫᱚ ᱵᱟᱝ ᱥᱟᱢᱟᱝ ᱟᱸᱜᱚᱪ ᱞᱮᱱ ᱛᱟᱭᱟ, ᱢᱮᱱᱠᱷᱟᱱ ᱩᱱᱤ ᱪᱤᱠᱟᱹᱭᱮᱱᱟ? ᱟᱡ ᱫᱚᱭ ᱮᱫᱽᱨᱮᱭᱮᱱᱟᱭ᱾ ᱟᱨ ᱚᱱᱟ ᱛᱮᱜᱮ ᱱᱚᱰᱮ ᱪᱮᱫ ᱦᱩᱭᱩᱜ ᱠᱟᱱᱟ 8 ᱨᱮᱫᱚ, 4:8 ᱨᱮ, ᱟᱨ ᱠᱟᱭᱤᱱ ᱫᱚ ᱟᱡ ᱵᱚᱠᱚᱛ ᱟᱵᱮᱞᱮ ᱜᱟᱞᱢᱟᱨᱟᱣ ᱟᱫᱮᱭᱟ᱾ ᱟᱨ ᱱᱚᱝᱠᱟ ᱦᱩᱭᱱᱟ, ᱴᱟᱺᱰᱤ ᱨᱮᱠᱤᱱ ᱛᱟᱦᱮᱸ ᱠᱟᱱ ᱨᱮ ᱠᱟᱭᱤᱱ ᱫᱚ ᱟᱡ ᱵᱚᱠᱚᱛ ᱟᱵᱮᱞ ᱩᱯᱚᱨ ᱛᱮ ᱞᱟᱸᱜᱟᱣᱮᱱ ᱛᱮ ᱜᱚᱡ ᱠᱮᱫᱮᱭᱟ᱾ ᱧᱮᱞ ᱫᱟᱵᱚᱱ, ᱜᱷᱟᱹᱴ ᱱᱚᱰᱮ ᱦᱤᱡᱩᱜ ᱠᱟᱱ, ᱜᱚᱡ ᱠᱮᱫᱮᱭᱟᱭ, ᱦᱩᱫᱤᱥ ᱢᱮ, ᱢᱟᱭᱟᱢᱮ ᱡᱚᱨᱚ ᱠᱮᱫᱟ᱾ ᱟᱨ ᱤᱱᱟᱹ ᱠᱟᱛᱮ ᱟᱹᱰᱤ ᱢᱚᱡᱽ ᱛᱮ ᱱᱚᱜᱼᱚᱭ ᱵᱚᱱ ᱪᱮᱫ ᱠᱮᱫᱟ, ᱤᱥᱥᱚᱨ ᱫᱚ ᱚᱸᱰᱮ ᱠᱷᱚᱡᱽ ᱮ ᱦᱟᱛᱟᱣᱮᱫ ᱠᱟᱱᱟ, ᱦᱮᱸ ᱥᱮ ᱵᱟᱝ? ᱠᱷᱚᱡᱽ ᱮ ᱦᱟᱛᱟᱣᱮᱫ ᱠᱟᱱᱟ, ᱚᱠᱟᱭᱮᱱᱟᱭ? ᱢᱮᱱᱠᱷᱟᱱ ᱱᱩᱭᱟᱜ ᱨᱚᱲ ᱨᱩᱣᱟᱹᱲ ᱟᱸᱡᱚᱢᱮᱫ ᱠᱟᱱ, ᱚᱱᱟ ᱦᱚᱸ ᱵᱟᱝ ᱴᱷᱤᱠ ᱛᱟᱦᱮᱸ ᱠᱟᱱ ᱛᱟᱭ᱾ ᱤᱥᱥᱚᱨ ᱥᱚᱸᱜᱮ ᱪᱮᱫ ᱞᱮᱠᱟ ᱨᱚᱲ ᱨᱩᱣᱟᱹᱲᱮᱫ ᱠᱟᱱᱟ, ᱱᱚᱰᱮ ᱢᱮᱱᱮᱫ ᱠᱟᱱᱟ, "ᱚᱠᱟᱨᱮ ᱢᱮᱱᱟᱭᱟ ᱵᱚᱠᱚᱢ ᱟᱵᱮᱞ ᱫᱚ?" ᱟᱫᱚᱭ ᱢᱮᱱ ᱠᱮᱫᱟ, "ᱵᱟᱹᱧ ᱵᱟᱰᱟᱭᱟ᱾ ᱵᱚᱠᱚᱧ ᱨᱮᱱ ᱤᱧ ᱫᱚ ᱦᱚᱨᱦᱚᱭᱤᱡ ᱠᱟᱹᱱᱟᱹᱧ ᱤᱧ ᱫᱚ?" ᱧᱮᱞ ᱫᱟᱵᱚᱱ, ᱤᱥᱥᱚᱨ ᱵᱟᱵᱟ ᱴᱷᱮᱱ ᱱᱚᱜᱼᱚ ᱱᱚᱝᱠᱟᱱᱟᱜ ᱨᱚᱲ ᱫᱚ ᱚᱠᱟ ᱞᱮᱠᱟ ᱛᱮᱜᱮ ᱵᱟᱝ ᱥᱟᱡᱟᱜᱼᱟ᱾ ᱱᱚᱣᱟ ᱫᱚ ᱢᱤᱫᱴᱮᱱ ᱵᱚᱱ ᱢᱮᱱ ᱠᱮᱭᱟ ᱵᱤᱨᱩᱫᱷ ᱜᱮ ᱠᱟᱹᱢᱤ ᱠᱟᱱᱟ᱾ ᱟᱨ ᱠᱟᱭᱤᱱ ᱫᱚ ᱚᱱᱮ ᱚᱱᱠᱟᱭ ᱨᱚᱲ ᱠᱮᱫᱟ᱾ ᱟᱨ ᱟᱵᱚ ᱞᱮᱠ ᱠᱟᱱᱟ ᱛᱮᱦᱮᱧ ᱫᱚ ᱟᱵᱚᱣᱟᱜ ᱱᱤᱫᱷᱟᱹᱱ ᱥᱮ ᱤᱥᱥᱚᱨ ᱴᱷᱮᱱ ᱱᱤᱫᱷᱟᱹᱱ ᱢᱚᱱᱛᱮ ᱦᱤᱡᱩᱜ, ᱟᱨ ᱡᱮᱢᱚᱱ ᱚᱱᱠᱟ ᱞᱮᱠᱟᱛᱮ ᱟᱵᱚ ᱫᱚ ᱤᱠᱟᱹ ᱵᱚᱱ ᱧᱟᱢ᱾ ᱵᱟᱰᱟᱭ ᱜᱮᱵᱚᱱ ᱟᱵᱚ ᱫᱚ ᱠᱟᱹᱭᱟᱱ ᱢᱟᱱᱣᱟ ᱠᱟᱱᱟ ᱵᱚᱱ᱾ ᱤᱱᱟᱹ ᱛᱟᱭᱚᱢ ᱵᱚᱱ ᱟᱸᱡᱚᱢ ᱠᱮᱫᱟ ᱱᱚᱣᱟ ᱦᱚᱸ ᱡᱮ ᱠᱟᱭᱤᱱᱟᱜ ᱥᱟᱹᱡᱟᱹᱭ ᱫᱚ ᱪᱮᱫ ᱦᱩᱭᱩᱜ ᱠᱟᱱᱟ ᱢᱮᱱᱛᱮ᱾ ᱠᱟᱭᱤᱱᱟᱜ ᱥᱟᱹᱡᱟᱹᱭ ᱵᱚᱱ ᱧᱮᱞᱮᱫ ᱠᱟᱱ ᱱᱚᱰᱮ, ᱚᱛᱮᱢ ᱪᱟᱥ ᱟᱵᱟᱫ ᱨᱮ ᱚᱱᱟ ᱫᱚ ᱟᱡᱟᱜ ᱡᱳᱨ ᱫᱚ ᱵᱟᱭ ᱮᱢᱟᱢᱟ, ᱩᱲᱟᱹᱪᱷᱟᱞ ᱟᱨ ᱫᱮᱥ ᱯᱚᱲᱟᱢ ᱦᱩᱭᱮᱱᱟ ᱫᱷᱟᱹᱨᱛᱤ ᱨᱮ᱾ ᱧᱮᱞ ᱫᱟᱵᱚᱱ? ᱱᱚᱜᱼᱚ ᱱᱚᱣᱟ ᱜᱮ ᱩᱱᱤ ᱞᱟᱹᱜᱤᱫ ᱫᱚ ᱢᱤᱫᱴᱮᱱ ᱥᱟᱨᱟᱯ ᱦᱩᱭᱩᱜ ᱠᱟᱱᱟ᱾ ᱠᱟᱭᱤᱱ ᱫᱚ ᱯᱨᱚᱵᱷᱩᱭᱮ ᱢᱮᱛᱟ ᱫᱮᱭᱟ, "ᱤᱧᱟᱹᱜ ᱥᱟᱹᱡᱟᱹᱭ ᱫᱚ ᱤᱧ ᱜᱚᱜ ᱫᱟᱲᱮᱭᱟᱜ ᱠᱷᱚᱱ ᱦᱚᱸ ᱢᱟᱨᱟᱝ ᱜᱮᱭᱟ", ᱢᱮᱱᱮᱫ ᱠᱟᱱᱟ᱾ ᱧᱮᱞ ᱢᱮ, ᱛᱮᱦᱮᱧ ᱫᱚᱢ ᱞᱟᱜᱟ ᱧᱤᱨ ᱠᱤᱫᱤᱧᱟ ᱚᱛ ᱠᱷᱚᱱ ᱟᱨ ᱟᱢ ᱥᱟᱢᱟᱝ ᱠᱷᱚᱱᱤᱧ ᱫᱟᱱᱟᱝ ᱮᱱᱟ᱾ ᱟᱨ ᱫᱷᱟᱹᱨᱛᱤ ᱛᱮ ᱩᱰᱟᱹᱪᱟᱞ ᱟᱨ ᱫᱮᱥ ᱯᱚᱸᱰᱟᱧ ᱦᱩᱭᱱᱟ᱾ ᱟᱨ ᱱᱚᱝᱠᱟ ᱦᱩᱭᱩᱜ, ᱡᱟᱦᱟᱸᱭ ᱜᱮᱭᱮ ᱧᱟᱢᱤᱧᱮ ᱜᱚᱡᱮᱧᱟ᱾ ᱟᱫᱚ ᱱᱚᱜᱼᱚ ᱱᱚᱝᱠᱟᱱᱟᱜ ᱥᱟᱹᱡᱟᱹᱭ ᱵᱚᱱ ᱧᱮᱞᱮᱫ ᱠᱟᱱ ᱱᱚᱰᱮ, ᱩᱱᱤ ᱚᱠᱟᱴᱟᱜ ᱮ ᱠᱟᱹᱭ ᱠᱮᱫ ᱚᱱᱟ ᱵᱤᱨᱩᱫᱽ ᱨᱮ᱾ ᱟᱨ ᱵᱚᱱ ᱪᱮᱫ ᱠᱮᱫᱟ ᱥᱟᱹᱨᱤᱜᱮ ᱟᱹᱰᱤ ᱢᱚᱡᱽ, ᱢᱟᱱᱣᱟᱣᱟᱜ ᱫᱩᱥᱴᱟᱹ ᱢᱟ ᱚᱱᱠᱟ ᱫᱚ ᱞᱮᱠ ᱵᱟᱝ ᱠᱟᱱᱟ ᱟᱵᱚᱣᱟᱜ ᱡᱤᱭᱚᱱ ᱨᱮ᱾ ᱛᱮᱦᱮᱧ ᱚᱱᱮ ᱵᱚᱭᱦᱟ ᱵᱤᱡᱩᱭ ᱞᱟᱹᱭᱟᱫ ᱵᱚᱱᱟ ᱟᱹᱰᱤ ᱯᱩᱥᱴᱟᱹᱣ ᱛᱮ ᱱᱤᱛᱟᱜ ᱚᱠᱛᱮ ᱟᱨ ᱚᱱᱟ ᱚᱠᱛᱮ ᱨᱮᱭᱟᱜ ᱫᱚᱥᱟ ᱪᱮᱫ ᱛᱟᱦᱮᱸ ᱠᱟᱱ᱾ ᱟᱨ ᱱᱤᱛ ᱦᱚᱸᱵᱚᱱ ᱧᱮᱞᱮᱫ ᱠᱟᱱ ᱚᱱᱠᱟ ᱜᱮᱵᱚᱱ ᱢᱚᱰᱷᱟᱣ ᱠᱟᱱᱟ᱾ ᱢᱮᱱᱠᱷᱟᱱ ᱱᱤᱭᱟᱹ ᱜᱮᱵᱚᱱ ᱪᱮᱫ ᱮᱫᱟ ᱥᱚᱥᱛᱚᱨ ᱠᱷᱚᱡ, ᱚᱱᱟ ᱠᱚ ᱫᱩᱥᱴᱟᱹᱢᱤ ᱠᱷᱚᱡ ᱫᱚᱵᱚᱱ ᱥᱟᱦᱟᱲᱚᱜ ᱟᱨ ᱟᱵᱚ ᱫᱚ ᱤᱥᱥᱚᱨ ᱜᱮᱵᱚᱱ ᱵᱟᱛᱟᱣ᱾ ᱦᱮᱸ ᱥᱮ ᱵᱟᱝ? ᱟᱭᱢᱟ ᱞᱮᱠᱟᱱᱟᱜ ᱚᱱᱠᱟ ᱵᱟᱹᱲᱤᱡᱟᱜ ᱠᱚ ᱠᱟᱹᱢᱤ ᱠᱮᱫᱟ᱾ ᱟᱨ ᱚᱱᱟᱛᱮ ᱚᱸᱰᱮ ᱵᱚᱱ ᱯᱟᱲᱦᱟᱣ ᱟᱸᱡᱚᱢ ᱠᱮᱫ ᱡᱮᱱᱮᱥᱤᱥ 6 ᱨᱮᱭᱟᱜ 1 ᱠᱷᱚᱱ 5 ᱨᱮ, ᱚᱸᱰᱮ ᱵᱚᱱ ᱧᱟᱢ ᱫᱟᱲᱮᱭᱟᱜ ᱠᱟᱱ ᱤᱥᱥᱚᱨ ᱫᱚᱭ ᱠᱟᱥᱛᱟᱜ ᱠᱟᱱᱟ ᱚᱸᱰᱮ ᱫᱚ᱾ ᱟᱨ ᱚᱱᱟ ᱛᱮᱜᱮ ᱱᱚᱣᱟ ᱫᱷᱟᱹᱨᱛᱤ ᱱᱚᱥᱴᱚᱭ ᱞᱟᱹᱜᱤᱫ ᱩᱱᱤ ᱫᱚ ᱪᱤᱠᱟᱹᱭᱮᱫ ᱠᱟᱱᱟᱭ? ᱜᱚᱴᱟᱭᱮᱫ ᱠᱟᱱᱟᱭ᱾ ᱟᱨ ᱵᱚᱱ ᱵᱟᱰᱟᱭᱟ ᱡᱮ ᱪᱮᱫ ᱞᱮᱠᱟ ᱛᱟᱭᱚᱢ ᱫᱟᱨᱟᱢ ᱚᱱᱮ ᱰᱩᱵᱟᱹ ᱫᱟᱜ ᱠᱚ ᱦᱤᱡᱩᱜ ᱠᱟᱱ ᱟᱨ ᱱᱚᱣᱟ ᱫᱷᱟᱹᱨᱛᱤ ᱨᱮᱠᱚ ᱪᱤᱠᱟ ᱢᱚᱦᱚᱨ ᱢᱮᱴᱟᱜ ᱠᱟᱱ ᱠᱚ᱾ ᱦᱮᱸ ᱥᱮ ᱵᱟᱝ? ᱢᱮᱱᱠᱷᱟᱱ ᱮᱱ ᱨᱮᱦᱚᱸ ᱤᱥᱥᱚᱨ ᱫᱚ ᱟᱡ ᱨᱮᱱ ᱛᱤᱱᱟᱹᱜ ᱠᱚ ᱵᱟᱛᱟᱣᱮᱫ ᱠᱟᱱ, ᱟᱡ ᱫᱩᱞᱟᱹᱲ ᱠᱚᱫᱚ ᱮᱱᱦᱚᱸᱭ ᱵᱟᱧᱪᱟᱣᱮᱫ ᱠᱚᱣᱟ᱾ ᱥᱟᱱᱟᱢ ᱚᱠᱛᱮ ᱨᱮᱜᱮ ᱡᱟᱦᱟᱸ ᱛᱤᱱᱟᱹᱜ ᱢᱩᱥᱠᱤᱞ ᱦᱤᱡᱩᱜ ᱠᱟᱱ ᱨᱮᱦᱚᱸ, ᱮᱱᱦᱚᱸ ᱤᱥᱥᱚᱨ ᱫᱚ ᱟᱡ ᱨᱮᱱ ᱢᱤᱢᱤᱫ ᱵᱟᱪᱷᱟᱣ ᱦᱚᱲ ᱫᱚ ᱪᱮᱠᱟ ᱨᱩᱠᱷᱤᱭᱟᱹᱮᱫ ᱠᱚᱣᱟᱭ᱾ ᱟᱫᱚ ᱡᱮᱱᱮᱥᱤᱥ 6 ᱨᱮᱭᱟᱜ 1 ᱠᱷᱚᱱ 5 ᱚᱱᱮ ᱞᱟᱹᱭᱟᱫ ᱵᱚᱱ ᱵᱚᱭᱦᱟ ᱵᱤᱡᱩ ᱟᱹᱰᱤ ᱢᱚᱡᱽ ᱛᱮ, ᱥᱟᱹᱨᱤᱜᱮ ᱤᱥᱥᱚᱨ ᱫᱚ ᱪᱮᱫ ᱞᱮᱠᱟ ᱦᱩᱠᱩᱢ ᱵᱟᱛᱟᱣ ᱦᱚᱲ ᱫᱚ ᱪᱮᱠᱟᱭᱮᱫ ᱠᱚᱣᱟᱭ? ᱵᱟᱧᱪᱟᱣᱮᱫ ᱠᱚᱣᱟᱭ, ᱨᱩᱠᱷᱤᱭᱟᱹᱮᱫ ᱠᱚᱣᱟᱭ᱾ ᱟᱵᱚ ᱛᱮᱦᱮᱧ ᱞᱮᱠ ᱠᱟᱱᱟ, ᱟᱵᱚ ᱫᱚ ᱩᱱᱤᱭᱟᱜ ᱦᱩᱠᱩᱢ ᱠᱚ ᱵᱟᱛᱟᱣ ᱡᱟᱹᱨᱩᱲ ᱠᱟᱱ ᱛᱟᱵᱚᱱᱟ᱾ ᱚᱱᱟᱛᱮ ᱫᱮᱞᱟ ᱵᱚᱱ ᱠᱩᱨᱩᱢᱩᱴᱩᱭᱟ, ᱟᱵᱚ ᱫᱚ ᱡᱟᱣᱜᱮ ᱤᱥᱥᱚᱨᱟᱜ ᱦᱩᱠᱩᱢ ᱛᱟᱵ ᱨᱮᱵᱚᱱ ᱛᱟᱦᱮᱱ, ᱟᱨ ᱚᱱᱠᱟ ᱞᱮᱠᱟᱛᱮ ᱡᱮᱢᱚᱱ ᱟᱵᱚᱣᱟᱜ ᱵᱟᱧᱪᱟᱣ ᱫᱚ ᱪᱤᱠᱟ ᱠᱷᱟᱹᱴᱤ ᱟᱠᱟᱱ ᱛᱟᱦᱮᱱ᱾ ᱟᱫᱚ ᱢᱟᱱᱚᱛᱟᱱ ᱠᱚ, ᱛᱮᱦᱮᱧᱟᱜ ᱯᱟᱴ ᱟᱥᱚᱜ ᱠᱟᱹᱱᱟᱹᱧ ᱯᱩᱥᱴᱟᱹᱣ ᱵᱟᱲᱟᱭᱮᱱᱟ ᱵᱚᱱ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱱᱚᱣᱟ ᱤᱭᱩᱴᱤᱭᱩᱵ ᱨᱮᱯᱮ ᱥᱚᱫᱚᱨᱟ, ᱡᱮᱢᱚᱱ ᱟᱞᱮ ᱠᱚ ᱱᱚᱰᱮ ᱠᱷᱚᱡ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩᱭ᱾ ᱤᱥᱥᱚᱨ ᱥᱟᱱᱟᱢ ᱠᱚ ᱜᱚᱲᱚ ᱟᱨᱮ ᱵᱚᱨ ᱯᱮ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ ᱤᱡ, ᱡᱚᱦᱟᱨᱟᱢ ᱠᱟᱱᱟ ᱱᱚᱣᱟ ᱛᱮᱦᱮᱧᱟᱜ ᱫᱤᱱ ᱨᱮ ᱱᱚᱝᱠᱟ ᱥᱚᱢᱚᱭ ᱠᱚᱢ ᱫᱟᱱ ᱠᱟᱜ ᱞᱮ ᱯᱨᱚᱵᱷᱩ᱾ ᱥᱟᱹᱨᱤᱜᱮ ᱟᱢ ᱫᱚᱢ ᱫᱩᱞᱟᱹᱲ ᱠᱟᱜ ᱞᱮᱭᱟ ᱥᱟᱢᱵᱷᱮᱲ, ᱟᱨ ᱟᱢ ᱫᱚᱢ ᱠᱷᱚᱡᱚᱜ ᱠᱟᱱᱟ ᱡᱮᱢᱚᱱ ᱡᱟᱣᱜᱮ ᱟᱢᱟᱜ ᱥᱚᱥᱛᱚᱨ ᱞᱮ ᱵᱟᱰᱟᱭ, ᱠᱟᱛᱷᱟ ᱠᱚ ᱟᱢᱟᱜ ᱯᱚᱱᱛᱷᱟ ᱠᱚᱞᱮ ᱪᱮᱫ ᱡᱚᱝ, ᱟᱨ ᱡᱟᱣᱜᱮ ᱟᱢᱟᱜ ᱦᱩᱠᱩᱢ ᱛᱟᱵ ᱨᱮᱞᱮ ᱛᱟᱦᱮᱱ ᱯᱨᱚᱵᱷᱩ᱾ ᱚᱱᱟ ᱞᱮ ᱪᱮᱫ ᱠᱮᱫᱟ ᱯᱨᱚᱵᱷᱩ, ᱟᱢ ᱫᱚᱢ ᱫᱩᱞᱟᱹᱲᱮᱫ ᱠᱚᱣᱟ ᱚᱱᱮ ᱚᱠᱚᱭ ᱟᱢᱟᱜ ᱦᱩᱠᱩᱢ ᱠᱚ ᱫᱚᱦᱚᱭᱮᱫ ᱠᱟᱱ᱾ ᱟᱨ ᱛᱮᱦᱮᱧ ᱫᱮ ᱟᱞᱮ ᱫᱤᱞ ᱟᱨ ᱫᱟᱲᱮ ᱥᱟᱦᱚᱥ ᱠᱚ ᱮᱢᱟ ᱞᱮ ᱢᱮ, ᱵᱩᱫ ᱟᱹᱠᱤᱞ ᱟᱢᱟᱜ ᱡᱤᱛᱟᱹ ᱟᱹᱨᱤ ᱞᱮ ᱢᱮ, ᱡᱮᱢᱚᱱ ᱡᱟᱣᱜᱮ ᱟᱢᱟᱜ ᱦᱩᱠᱩᱢ ᱞᱮ ᱵᱟᱛᱟᱣ ᱟᱨ ᱚᱱᱠᱟ ᱞᱮᱠᱟᱛᱮ ᱡᱟᱣᱜᱮ ᱟᱢ ᱥᱩᱨ ᱞᱮ ᱛᱟᱦᱮᱸ ᱫᱟᱲᱮᱭᱟᱜ ᱯᱨᱚᱵᱷᱩ ᱤᱥᱥᱚᱨ᱾ ᱛᱮᱦᱮᱧᱟᱜ ᱫᱤᱱ ᱨᱮ ᱥᱟᱺᱜᱤᱧ ᱠᱷᱚᱱ ᱛᱤᱱᱟᱹᱜ ᱱᱚᱣᱟ ᱯᱟᱴ ᱠᱚ ᱧᱮᱞᱮᱫ ᱟᱨ ᱠᱚ ᱟᱸᱡᱚᱢᱮᱫ ᱠᱟᱱ, ᱩᱱᱠᱩ ᱦᱚᱸ ᱟᱢ ᱦᱚᱨ ᱠᱚᱣᱟ ᱯᱨᱚᱵᱷᱩ᱾ ᱩᱱᱠᱩ ᱦᱚᱸ ᱟᱢᱟᱜ ᱠᱟᱛᱷᱟ ᱞᱮᱠᱟ ᱠᱚ ᱛᱟᱲᱟᱢ ᱟᱨ ᱚᱱᱠᱟ ᱞᱮᱠᱟᱛᱮ ᱡᱟᱣᱜᱮ ᱯᱨᱚᱵᱷᱩ ᱟᱢ ᱥᱩᱨ ᱨᱮᱠᱚ ᱛᱟᱦᱮᱸ ᱫᱟᱲᱮᱭᱟᱜ᱾ ᱤᱱᱟᱹ ᱢᱚᱛᱚ ᱫᱚ ᱵᱟᱝ ᱵᱤᱪᱠᱚᱢ, ᱩᱱᱠᱩ ᱦᱚᱸ ᱟᱠᱚᱨᱮᱱ ᱵᱚᱭᱦᱟ ᱢᱤᱥᱨᱟ ᱠᱚᱠᱚ ᱞᱟᱹᱭ ᱫᱟᱲᱮᱭᱟᱠᱚ, ᱟᱨ ᱚᱱᱠᱟ ᱞᱮᱠᱟᱛᱮ ᱩᱱᱠᱩ ᱦᱚᱸ ᱟᱢᱟᱜ ᱦᱚᱨ ᱨᱮᱠᱚ ᱦᱮᱡ ᱫᱟᱲᱮᱭᱟᱜ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱛᱮᱦᱮᱧᱟᱜ ᱯᱟᱴ ᱱᱚᱜᱼᱚᱭ ᱟᱹᱰᱤ ᱢᱚᱡᱽ ᱵᱚᱱ ᱪᱮᱫ ᱠᱮᱫ, ᱟᱥᱚᱜ ᱠᱟᱹᱱᱟᱹᱧ ᱯᱟᱴ ᱠᱚᱵᱚᱱ ᱵᱩᱡᱷᱟᱹᱣ ᱵᱟᱲᱟ ᱠᱮᱫᱟ᱾ ᱟᱨ ᱯᱟᱴ ᱠᱚ ᱪᱮᱫ ᱟᱵᱚᱱ ᱚᱱᱟ ᱵᱤᱥᱚᱭ ᱛᱮ ᱱᱩᱠᱩ ᱢᱟᱦᱟᱥᱚᱭ ᱱᱚᱰᱮ ᱢᱮᱱᱟᱜ ᱠᱚ, ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱯᱮ ᱦᱚᱸ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱡᱚᱛᱚ ᱠᱚ ᱡᱚᱦᱟᱨ᱾